नाच मेरे बुलबुल, ओ मेरे बुलबुल, तूने मेरे जाने क्या दुनिया है, तूने दिल का है। ᱞᱟᱹᱵᱤᱫ ᱠᱟᱜ ᱨᱮ ᱵᱟᱝ᱾ ᱤᱧ ᱦᱚᱸ ᱟᱫ ᱵᱮᱛᱨᱟ ᱠᱟᱛᱮᱧ ᱵᱟᱹᱜᱤ ᱠᱟᱜᱼᱟ ᱦᱟᱯᱮ᱾ ᱱᱤᱢ ᱯᱚᱠᱟ ᱫᱚ ᱵᱟᱢ ᱧᱟᱢᱟ ᱱᱚᱣᱟ ᱨᱮᱫᱚ᱾ ᱢᱤᱫᱴᱤᱡ ᱡᱚᱢ ᱦᱮᱡ ᱞᱮᱱᱟ, ᱱᱚᱝᱠᱟᱱᱟᱜ ᱫᱚ ᱮᱠᱟᱞ ᱵᱩᱜᱤ ᱫᱷᱚᱨᱟ ᱫᱚ᱾ ᱚᱱᱟᱴᱟᱜ ᱟᱹᱰᱤ ᱠᱚᱥᱴᱚ ᱛᱮ ᱨᱟᱠᱟᱵ ᱠᱤᱫᱤᱧᱟ᱾ ᱱᱤᱭᱟᱹ ᱚᱸᱰᱮ ᱦᱟᱯᱮ ᱜᱷᱮᱨᱟᱣ ᱜᱷᱮᱨᱟᱣ ᱢᱮᱱᱟᱜᱼᱟ, ᱦᱟᱯᱮ ᱟᱹᱰᱤ ᱪᱮᱦᱨᱟ᱾ ᱟᱫᱚ ᱱᱚᱛᱮ ᱜᱮ ᱚᱱᱟ ᱢᱟᱹᱨᱤᱪ ᱪᱟᱨᱟ ᱠᱚ ᱢᱮᱱᱟᱜ ᱠᱷᱟᱹᱛᱤᱨ᱾ ᱥᱚᱵ ᱥᱚᱢᱚᱭ ᱦᱮᱡ ᱥᱮᱱᱚᱜ ᱠᱟᱱ ᱛᱟᱦᱮᱸᱫ᱾ ᱡᱟᱦᱟᱱᱟᱜ ᱪᱟᱥ ᱨᱮᱱᱟᱜ ᱟᱹᱰᱤ ᱜᱷᱚᱱᱚ ᱵᱟᱹᱲᱛᱤ ᱠᱟᱛᱮ ᱱᱚᱛᱮ ᱫᱟᱜ ᱥᱮᱫ ᱫᱚ ᱧᱮᱞ ᱦᱮᱡ ᱠᱚᱜᱼᱟ᱾ ᱧᱮᱞ ᱠᱟᱜ ᱠᱚᱣᱟ᱾ ᱵᱟᱫᱚᱞ ᱵᱚᱞ 64 ᱵᱤᱴᱥ᱾ ᱵᱟᱞ ᱵᱚᱞ 64 ᱵᱤᱴ᱾ ᱦᱮᱞᱳ, ᱱᱚᱢᱚᱥᱛᱮ, ᱡᱚᱦᱟᱨ᱾ ᱞᱚᱜᱚᱲ ᱡᱷᱚᱜᱚᱲᱤᱧ ᱟᱹᱜᱩ ᱟᱠᱟᱫ ᱛᱟᱵᱚᱱᱟ, ᱦᱤᱡᱩᱜ ᱛᱟᱵᱚᱱ ᱯᱮ ᱫᱮᱞᱟ᱾ ᱧᱮᱞ ᱟᱠᱟᱫ ᱧᱮᱞ ᱫᱚ ᱵᱮᱠᱟᱨ ᱦᱚᱲ ᱠᱚ ᱵᱟᱝ? ᱟᱛᱷᱟᱢ ᱫᱩᱱᱤᱭᱟᱹ ᱨᱮ ᱟᱹᱰᱤ ᱨᱚᱠᱚᱢ ᱦᱚᱲ ᱢᱮᱱᱟᱜ ᱠᱚᱣᱟ᱾ ᱦᱮᱸ᱾ ᱵᱟᱠᱚ ᱧᱮᱞᱟ, ᱵᱟᱠᱚ ᱧᱮᱞᱟ, ᱟᱛᱷᱟᱢ ᱠᱚ ᱧᱮᱞᱟ᱾ ᱡᱚᱛᱚ ᱨᱚᱠᱚᱢ ᱟᱛᱮᱫ ᱜᱮ ᱫᱩᱱᱤᱭᱟᱹ᱾ ᱤᱧ ᱟᱢ ᱜᱮᱥᱮ ᱵᱟᱢ ᱧᱮᱞᱟ᱾ ᱦᱮᱸ, ᱦᱮᱸ᱾ ᱥᱚᱢᱚᱭ ᱵᱟᱹᱱᱩᱜ ᱛᱟᱢᱟ᱾ ᱦᱚᱲ ᱫᱚ, ᱠᱤᱪᱷᱩ ᱦᱚᱲ ᱫᱚ ᱥᱚᱢᱚᱭ ᱢᱮᱱᱟᱜ ᱛᱟᱠᱚᱣᱟ, ᱩᱱᱠᱩ ᱫᱚ ᱚᱱᱟ ᱠᱚᱜᱮ ᱠᱚ᱾ ᱦᱮᱸ᱾ ᱵᱤᱴᱥ᱾ ᱦᱮᱞᱳ᱾ Hello, hello. ᱵᱟᱞ ᱵᱳᱞ᱾ ᱵᱟᱞ ᱵᱳᱞ 64 ᱵᱤᱴᱥ᱾ ᱱᱚᱢᱚᱥᱛᱮ, ᱡᱚᱦᱟᱨ᱾ ᱞᱟ, ᱞᱟ, ᱞᱟ᱾ What is ᱟᱹᱰᱤ ᱥᱟᱺᱜᱤᱧ ᱪᱟᱞᱟᱜᱼᱟ, ᱦᱮᱸ? ᱟᱹᱰᱤ ᱥᱟᱺᱜᱤᱧ᱾ ᱞᱚᱥᱢᱤ ᱜᱟᱱᱮᱥ, ᱦᱟᱭ, ᱦᱮᱞᱳ᱾ ᱞᱚᱠᱥᱢᱤ ᱜᱟᱱᱮᱥ, हाय, हेलो। आप कहाँ से देख रहा है? सूर्या हिंदुस्तान चैनल, हाय, नमस्ते। सूर्या हिंदुस्तान चैनल, नमस्ते। সূর্যা হিন্দুস্তান চ্যানেল, কেকেআর, কি করছো নাকি? नमस्ते, नमस्ते। हेलो। और लाइक कीजिए, चैनल को सब्सक्राइब कीजिए। सूर्या हिंदुस्तान चैनल, चैनल पे जो नया है आप लोग प्लीज़ सब्सक्राइब कीजिए, हमको भी थोड़ा सपोर्ट दीजिए, सपोर्ट दीजिए। हेलो, हाय। ᱟᱹᱰᱤ ᱥᱟᱺᱜᱤᱧ ᱥᱟᱺᱜᱤᱧ ᱪᱟᱞᱟᱜᱼᱟ ᱵᱟᱭᱨᱮ, ᱟᱵᱚ ᱫᱤᱥᱚᱢ ᱵᱟᱭᱨᱮ ᱪᱟᱞᱟᱜᱼᱟ᱾ ᱤᱧ ᱨᱚᱲ ᱵᱟᱹᱧ ᱵᱩᱡᱽ ᱛᱟᱠᱚᱣᱟ, ᱦᱟᱭ ᱦᱮᱞᱳ ᱠᱟᱛᱮᱫ ᱜᱤᱧ ᱵᱩᱡᱷᱟᱹᱣ ᱦᱚᱪᱚ ᱠᱚᱣᱟ᱾ ᱟᱠᱚᱣᱟᱜ ᱦᱚᱸ ᱵᱟᱹᱧ ᱵᱩᱡᱟ, ᱤᱧᱟᱹᱜ ᱦᱚᱸ ᱵᱟᱠᱚ ᱵᱩᱡᱟ᱾ ᱚᱱᱠᱟ ᱠᱟᱛᱮᱫ ᱜᱮ ᱫᱤᱱ ᱫᱚ ᱯᱟᱨᱚᱢᱚᱜᱼᱟ᱾ ᱫᱚᱢᱮ ᱠᱚ ᱚᱞᱟ ᱦᱟᱱᱟ ᱱᱟᱣᱟ, ᱨᱟᱹᱜᱤ ᱜᱚᱫᱚᱜ ᱜᱮᱭᱟ ᱠᱚ ᱠᱟᱹᱴᱤᱡ ᱢᱟᱡᱷᱮ ᱨᱮ, ᱦᱟᱱᱟ ᱱᱟᱣᱟ ᱠᱚ ᱚᱞ ᱜᱚᱫᱟ᱾ ᱟᱡ ᱵᱟᱢ ᱵᱩᱡᱷᱟᱹᱣ ᱦᱚᱪᱚ ᱞᱮᱠᱷᱟᱱ ᱵᱮᱡᱟᱨᱚᱜ ᱠᱟᱱᱟ᱾ ᱱᱚᱣᱟ ᱫᱚ ᱥᱚᱨᱟᱥᱚᱨᱤ ᱟᱨᱠᱤ, ᱥᱚᱨᱟᱥᱚᱨᱤ ᱪᱮᱫ ᱮᱢ ᱨᱚᱲᱟ ᱟᱡ ᱴᱷᱮᱱ ᱥᱚᱨᱟᱥᱚᱨᱤ ᱟᱸᱡᱚᱢ ᱩᱛᱟᱹᱨᱟ, ᱚᱞ ᱥᱚᱸᱜᱮ ᱥᱚᱸᱜᱮ ᱦᱮᱡ ᱩᱛᱟᱹᱨᱚᱜᱼᱟ᱾ ᱟᱨ ᱵᱷᱤᱰᱤᱭᱳ ᱠᱟᱛᱮᱫ ᱫᱚ ᱚᱱᱟ ᱫᱚ ᱟᱲᱟᱜᱟᱢ, ᱚᱱᱟ ᱫᱚ ᱛᱤᱥ ᱨᱮᱪᱚᱢ ᱟᱲᱟᱜ ᱠᱟᱜᱼᱟ᱾ ᱞᱚᱠᱥᱢᱤ ᱜᱟᱱᱮᱥ, ᱵᱟᱭᱨᱮ ᱵᱟᱭᱨᱮ ᱫᱤᱥᱚᱢ ᱠᱚᱜᱮ ᱪᱟᱞᱟᱜᱼᱟ ᱟᱹᱰᱤ᱾ ᱢᱟᱡᱷᱮ ᱢᱟᱡᱷᱮ ᱱᱚᱣᱟ ᱫᱤᱥᱚᱢ ᱨᱮᱦᱚᱸ ᱛᱟᱦᱮᱱ ᱜᱮᱭᱟ, ᱦᱤᱱᱫᱤ ᱛᱮᱠᱚ ᱚᱞ ᱞᱮᱠᱷᱟᱱ ᱜᱮ ᱵᱩᱡᱽ ᱢᱮ ᱱᱚᱣᱟ ᱫᱤᱥᱚᱢ ᱨᱮᱱᱟᱜ ᱠᱟᱱᱟ᱾ ᱟᱨ ᱪᱮᱫ ᱦᱚᱸ ᱵᱟᱹᱧ ᱵᱩᱡᱽ ᱫᱟᱲᱮᱭᱟᱢᱟ, ᱢᱚᱱᱮ ᱠᱟᱜ ᱢᱮ ᱟᱹᱰᱤ ᱚᱠᱟ ᱫᱤᱥᱚᱢ ᱪᱚ ᱪᱟᱞᱟᱣ ᱠᱟᱱᱟ᱾ ᱮᱴᱟᱜ ᱫᱤᱥᱚᱢ ᱨᱮ᱾ ᱦᱮᱸ, ᱫᱚᱢᱮ ᱞᱟᱸᱫᱟ ᱢᱟᱸᱫᱟ ᱠᱚ ᱠᱳᱞᱟ, ᱦᱟᱱᱟ ᱱᱟᱣᱟ᱾ ᱟᱹᱰᱤ ᱨᱚᱠᱚᱢ, ᱢᱟᱱᱮ, ᱱᱚᱣᱟ ᱨᱮᱫᱚ ᱟᱲᱟᱜ ᱯᱷᱤᱠ ᱠᱷᱟᱱ ᱟᱹᱰᱤ ᱨᱚᱠᱚᱢ ᱦᱚᱲ ᱟᱨᱠᱤ, ᱢᱟᱱᱮ, ᱪᱤᱞᱤ ᱠᱚᱪᱚ, ᱡᱟᱦᱟᱸ ᱟᱢ ᱵᱟᱢ ᱵᱩᱡᱽ ᱫᱟᱲᱮᱭᱟᱜᱼᱟ ᱚᱱᱟ᱾ ᱱᱚᱣᱟ ᱫᱚ ᱮᱢ ᱦᱚᱲ ᱫᱮᱠᱷᱟᱣ ᱜᱮ ᱥᱮ ᱯᱚᱭᱥᱟ ᱢᱚᱭᱥᱟ ᱠᱚ ᱧᱟᱢᱚᱜ ᱜᱮᱭᱟ? ᱚᱱᱟᱜᱮ ᱵᱟᱹᱧ ᱵᱩᱡᱽ ᱫᱟᱲᱮᱭᱟᱜ ᱠᱟᱱᱟ ᱦᱟᱯᱮ, ᱟᱠᱚᱣᱟᱜ ᱡᱟᱦᱟᱸ ᱤᱭᱟᱹ ᱥᱚᱢᱚᱭ ᱥᱤᱢᱟᱹ ᱠᱚ ᱮᱢ ᱠᱟᱫᱟ, ᱚᱱᱟ ᱟᱹᱣᱨᱤᱧ ᱯᱩᱨᱚᱱᱟ ᱦᱟᱸᱜ᱾ ᱚᱱᱟ ᱯᱩᱨᱚᱱ ᱠᱟᱛᱮ ᱟᱱᱟ ᱵᱩᱡᱷᱟᱹᱜᱼᱟ ᱥᱟᱹᱨᱤ ᱥᱟᱹᱨᱤ ᱥᱮ ᱮᱠᱷᱚᱱ ᱠᱷᱟᱹᱞᱤ ᱠᱷᱟᱹᱞᱤ ᱦᱟᱸᱜ ᱠᱷᱟᱡ᱾ ᱱᱤᱛᱚᱜ ᱫᱷᱟᱹᱵᱤᱡ ᱛᱮᱫᱚ ᱟᱹᱣᱨᱤ ᱠᱚ ᱯᱩᱨᱚᱱᱚᱜᱼᱟ ᱠᱚ ᱟᱨᱠᱤ᱾ ᱟᱨ 150, 150 ᱠᱚ ᱯᱩᱨᱚᱱ ᱞᱮᱱᱠᱷᱟᱱ ᱟᱫᱚ ᱞᱟᱹᱭ ᱫᱟᱠᱚ ᱛᱚ ᱢᱮᱱᱟᱜ ᱢᱮᱱᱟᱜ ᱠᱚ ᱞᱟᱹᱭ ᱫᱟ, ᱦᱟᱯᱮ ᱵᱟᱢ ᱯᱩᱨᱚᱱ ᱞᱮᱠᱷᱟᱱ 1000 ᱦᱚᱲ ᱦᱚᱸ ᱟᱹᱣᱨᱤ ᱠᱚ ᱯᱩᱨᱚᱱᱚᱜᱼᱟ, ᱟᱨ 150 ᱵᱟᱹᱠᱤᱭᱟᱠᱚ᱾ ᱛᱟᱦᱚᱞᱮ ᱩᱱᱠᱩ ᱡᱩᱫᱤ ᱠᱚ ᱯᱩᱨᱚᱱ ᱞᱮᱱᱠᱷᱟᱱ, ᱛᱟᱦᱚᱞᱮ ᱥᱟᱹᱨᱤ ᱥᱟᱹᱨᱤ ᱧᱟᱢᱚᱜᱼᱟ ᱥᱮ ᱠᱷᱟᱹᱞᱤ ᱠᱷᱟᱹᱞᱤ ᱦᱟᱸᱜ, ᱛᱟᱦᱚᱞᱮ ᱵᱟᱲᱟᱭ ᱧᱟᱢᱚᱜᱼᱟ, ᱵᱟᱝ ᱱᱚᱣᱟ ᱠᱚᱫᱚ ᱮᱲᱮ ᱱᱚᱝᱠᱟ ᱜᱮᱠᱚ ᱵᱮᱱᱟᱣᱟ, ᱤᱧ ᱵᱮᱱᱟᱣ ᱠᱟᱛᱮ ᱤᱧ ᱧᱮᱞ ᱠᱟᱫᱟ, ᱛᱟᱦᱚᱞᱮᱢ ᱞᱟᱹᱭ ᱫᱟᱲᱮᱭᱟᱜᱼᱟ ᱵᱟᱝ, ᱤᱧ ᱢᱤᱫ ᱥᱮᱨᱢᱟ ᱫᱷᱩᱨᱤᱭᱟᱹᱧ ᱵᱮᱱᱟᱣ ᱞᱮᱫᱟ ᱱᱚᱝᱠᱟ, ᱛᱚ ᱵᱟᱹᱧ ᱧᱟᱢ ᱞᱮᱫᱟ, ᱡᱷᱚᱛᱚ ᱠᱤᱪᱷᱩᱧ ᱯᱩᱨᱚᱱ ᱞᱮᱫᱟ, ᱟᱠᱚᱣᱟᱜ ᱯᱷᱚᱨᱚᱢ ᱠᱚᱦᱚᱸ᱾ ᱟᱫᱚ ᱱᱚᱣᱟ ᱫᱚ ᱦᱟᱯᱮ ᱵᱟᱝ ᱯᱩᱨᱚᱱ, ᱩᱱᱠᱩ ᱦᱚᱲ ᱵᱟᱝ ᱠᱚ ᱵᱷᱮᱡᱟᱣ ᱟᱠᱟᱱᱟ᱾ ᱵᱷᱮᱡᱟᱣ ᱯᱚᱨᱮ ᱚᱱᱟ ᱥᱟᱹᱨᱤ ᱥᱮ ᱠᱷᱟᱹᱞᱤ ᱦᱟᱸᱜ ᱵᱟᱝ ᱵᱟᱲᱟᱭᱚᱜ ᱠᱟᱱᱟ᱾ ᱱᱤᱛᱚᱜ ᱫᱚ ᱢᱟᱱᱮ ᱧᱩᱛ ᱜᱮ ᱟᱨᱠᱤ, ᱱᱤᱛᱚᱜ ᱫᱚ ᱠᱷᱟᱹᱞᱤ ᱜᱮ ᱞᱟᱹᱭ ᱜᱟᱱᱚᱜᱼᱟ᱾ ᱧᱟᱢ ᱫᱚ ᱧᱟᱢᱚᱜᱼᱟ ᱪᱮᱫ ᱪᱚ, ᱢᱟᱱᱮ ᱤᱭᱟᱹ ᱪᱮᱫ ᱛᱟᱭ ᱧᱩᱛᱩᱢ, ᱩᱱᱤ ᱜᱚᱴᱟ ᱫᱟᱬᱟᱱ ᱫᱚ? ᱞᱚᱵᱚ᱾ ᱦᱳᱭ᱾ ᱩᱱᱠᱩ ᱠᱚᱫᱚ ᱠᱚ ᱧᱟᱢ ᱫᱟᱠᱚ ᱛᱚ, ᱱᱚᱝᱠᱟ ᱠᱟᱛᱮᱫ ᱜᱮ, ᱟᱹᱪᱩᱨ ᱵᱟᱲᱟ ᱠᱟᱛᱮᱫ ᱜᱮ ᱥᱟᱨᱟᱫᱤᱱ ᱱᱚᱝᱠᱟ᱾ ᱟᱫᱚ ᱚᱱᱟ ᱫᱚ ᱱᱤᱡᱮ ᱵᱟᱢ ᱤᱭᱟᱹ ᱞᱮᱠᱷᱟᱱ ᱛᱚ ᱵᱟᱢ ᱵᱩᱡᱽ ᱫᱟᱲᱮᱭᱟᱜᱼᱟ᱾ ᱡᱮᱢᱚᱱ ᱱᱚᱜᱼᱚᱭ ᱤᱧ ᱫᱚᱧ ᱵᱩᱡᱽ ᱩᱛᱟᱹᱨ ᱫᱟ, ᱤᱧ ᱦᱚᱸᱛᱚ ᱚᱱᱠᱟ ᱜᱮ ᱵᱷᱤᱰᱤᱭᱳ ᱠᱚᱧ ᱵᱮᱱᱟᱣ ᱞᱮᱫᱟ, ᱩᱠᱩᱨ ᱵᱟᱝ ᱧᱟᱢ ᱞᱮᱱᱟ, ᱛᱟᱦᱚᱞᱮ ᱚᱱᱟ ᱫᱚ ᱵᱩᱡᱽ ᱩᱛᱟᱹᱨᱚᱜᱼᱟ ᱵᱟᱝ᱾ ᱟᱨ ᱱᱚᱣᱟ ᱠᱚᱨᱮᱱ ᱦᱚᱲ ᱦᱚᱸᱠᱚ ᱵᱟᱭᱟ, ᱱᱩᱭ ᱦᱚᱸᱭ ᱵᱮᱱᱟᱣ ᱞᱮᱫ ᱛᱟᱦᱮᱸᱫ, ᱡᱷᱚᱛᱚ ᱠᱤᱪᱷᱩᱭ ᱯᱩᱨᱚᱱ ᱞᱮᱫᱟᱭ, ᱛᱚ ᱵᱟᱝ ᱦᱮᱡ ᱟᱫᱮ ᱫᱚ ᱩᱠᱩᱨ᱾ ᱟᱫᱚ ᱱᱩᱠᱩᱣᱟᱜ ᱡᱟᱦᱟᱸ ᱤᱭᱟᱹ ᱠᱚ ᱢᱮᱱᱟᱜᱼᱟ, ᱚᱱᱟ ᱠᱚᱫᱚ ᱯᱩᱨᱚᱱ ᱦᱩᱭᱩᱜ ᱛᱟᱢᱟ ᱟᱨᱠᱤ, 1000 ᱦᱚᱲ ᱫᱚᱨᱠᱟᱨ ᱠᱟᱱᱟ ᱠᱚ, ᱚᱱᱟ ᱠᱚ᱾ ᱟᱨ ᱫᱤᱱᱟᱹᱢ ᱠᱚᱨᱟᱣ ᱦᱩᱭᱩᱜ ᱛᱟᱢᱟ᱾ ᱤᱧ ᱢᱟ ᱫᱤᱱᱟᱹᱢ ᱜᱤᱧ ᱠᱚᱨᱟᱣ ᱠᱟᱫᱟ᱾ ᱛᱟᱣ ᱫᱮᱠᱷᱤ ᱧᱮᱞ ᱦᱩᱭ ᱞᱮᱱ ᱜᱮ, ᱱᱩᱠᱩ ᱦᱚᱲ ᱵᱟᱝ ᱠᱚ ᱯᱩᱨᱚᱱ ᱥᱚᱠᱛᱚ ᱵᱟᱝ ᱵᱩᱡᱷᱟᱹᱜ ᱠᱟᱱᱟ ᱪᱮᱫ ᱦᱚᱸ᱾ ᱩᱱᱤ ᱤᱭᱟᱹ ᱛᱚ ᱜᱚᱴᱟᱭ ᱫᱟᱬᱟᱱ ᱫᱚ, ᱦᱟᱱᱟ ᱩᱱᱤ ᱡᱷᱚᱛᱚ ᱨᱚᱠᱚᱢ ᱨᱚᱲᱟᱭ᱾ ᱦᱮᱸ, ᱱᱚᱣᱟ ᱫᱚ ᱦᱟᱱᱟ ᱱᱟᱣᱟ ᱛᱮᱜᱮ ᱨᱚᱲ ᱦᱩᱭᱩᱜ ᱛᱟᱢᱟ᱾ ᱱᱚᱜᱼᱚᱭ ᱡᱮᱢᱚᱱ ᱱᱚᱰᱮ ᱛᱤᱱᱟᱹᱜ ᱠᱚ ᱡᱚᱲᱟᱣ ᱠᱟᱱᱟ ᱥᱮ, ᱚᱠᱚᱭ ᱦᱚᱸ ᱦᱤᱱᱫᱤ ᱦᱚᱸ ᱵᱟᱠᱚ ᱵᱩᱡᱟ, ᱟᱨ ᱵᱟᱝᱞᱟ ᱢᱟ ᱵᱟᱠᱚ ᱵᱩᱡᱽ ᱜᱮᱭᱟ ᱠᱚ᱾ ᱤᱝᱞᱤᱥ ᱦᱚᱸ ᱵᱩᱡᱽ ᱦᱩᱭᱩᱜ ᱛᱟᱢᱟ, ᱤᱧ ᱢᱟ ᱫᱚᱢᱮ ᱠᱚ ᱨᱚᱲ ᱟᱹᱱᱤᱡ ᱠᱟᱱᱟ ᱠᱚ, ᱨᱚᱲ ᱵᱚᱞᱛᱮ ᱫᱚᱢᱮ ᱟᱨᱠᱤ ᱨᱚᱲ ᱥᱟᱱᱟᱭᱮᱫ ᱠᱚᱣᱟ, ᱤᱧ ᱢᱟ ᱵᱟᱹᱧ ᱵᱩᱡᱷᱟᱹᱣ ᱦᱚᱪᱚ ᱫᱟᱲᱮᱭᱟᱠᱚ ᱠᱟᱱᱟ, ᱠᱟᱹᱴᱤᱡ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱡᱟᱭᱦᱳᱠ, ᱚᱱᱠᱟ ᱠᱟᱛᱮ ᱜᱤᱧ ᱪᱟᱹᱞᱩ ᱤᱫᱤᱭᱮᱫᱟ, ᱪᱟᱣ ᱤᱫᱤᱜ ᱠᱟᱱᱟ, ᱦᱟᱸ ᱦᱩᱸ ᱠᱟᱛᱮ, ᱦᱮᱸ ᱦᱚᱸ ᱠᱟᱛᱮ ᱚᱱᱠᱟ ᱠᱟᱛᱮ ᱜᱮ ᱞᱟᱹᱭ ᱪᱟᱹᱞᱩᱭᱮᱫᱟ ᱦᱟᱸᱜ᱾ ᱤᱧ ᱫᱚ ᱜᱚᱴᱟ ᱫᱤᱥᱚᱢ ᱜᱟᱹᱰᱤ ᱛᱮ ᱫᱟᱬᱟᱱ ᱫᱚ, ᱟᱨ ᱵᱟᱝ ᱪᱟᱞᱟᱜ ᱟᱹᱧ ᱧᱮᱞ ᱫᱤᱥᱚᱢ ᱦᱟᱱᱟ ᱠᱚᱨᱮ᱾ ᱚᱱᱟ ᱠᱚᱨᱮ ᱦᱚᱸ ᱜᱚᱴᱟᱭ ᱪᱟᱞᱟᱜᱼᱟ᱾ ᱢᱮᱱᱟᱜ ᱫᱚ ᱢᱮᱱᱟᱜ ᱞᱮᱠᱟ ᱜᱮᱛᱚ ᱠᱚ ᱞᱟᱹᱭᱫᱟ ᱵᱮᱥᱤ ᱦᱚᱲ ᱜᱮ᱾ ᱢᱮᱱᱟᱜ ᱫᱚ ᱢᱮᱱᱟᱜᱼᱟ᱾ ᱤᱱᱟᱹ ᱡᱮᱢᱚᱱ ᱯᱚᱭᱥᱟ ᱦᱚᱸᱭ ᱠᱷᱚᱨᱪᱟᱭᱟ᱾ ᱦᱟᱱᱟ ᱱᱟᱣᱟ ᱠᱚ ᱛᱮᱭᱟᱨ ᱞᱮᱠᱟ᱾ ᱟᱫᱚ ᱱᱚᱣᱟ ᱡᱟᱦᱟᱸ ᱟᱠᱚᱣᱟᱜ ᱢᱤᱫᱴᱟᱝ ᱥᱚᱢᱚᱭ ᱢᱮᱱᱟᱜᱼᱟ, ᱱᱩᱱ ᱫᱤᱱ ᱛᱮ ᱱᱩᱱᱟᱹᱜ ᱜᱟᱱ ᱦᱚᱲ ᱫᱚᱨᱠᱟᱨ ᱠᱟᱱᱟ ᱠᱚ, ᱱᱚᱣᱟ ᱱᱚᱣᱟ ᱠᱚ ᱯᱮᱨᱮᱡ ᱫᱚᱨᱠᱟᱨ ᱠᱟᱱᱟ, ᱚᱱᱟ ᱠᱚᱫᱚ ᱯᱩᱨᱚᱱ ᱵᱟᱢ ᱯᱩᱨᱚᱱ ᱞᱮᱠᱷᱟᱱ ᱪᱤᱠᱟᱹᱛᱮᱢ ᱵᱩᱡᱟ, ᱦᱮᱸ ᱵᱟᱝ? ᱡᱮᱢᱚᱱ ᱢᱤᱫᱴᱟᱝ ᱠᱟᱹᱢᱤᱢ ᱪᱟᱞᱟᱣ ᱞᱮᱱᱠᱷᱟᱱ 8 ᱜᱷᱚᱱᱴᱟ ᱠᱤᱝᱵᱟ ᱥᱮᱛᱟᱜ ᱠᱷᱚᱱ ᱢᱤᱫᱴᱟᱝ ᱵᱟᱢ ᱠᱟᱹᱢᱤ ᱞᱮᱠᱷᱟᱱ ᱛᱚ ᱵᱟᱢ ᱵᱩᱡᱽ ᱫᱟᱲᱮᱭᱟᱜᱼᱟ᱾ ᱯᱚᱭᱥᱟ ᱪᱤᱠᱟᱹᱛᱮ ᱮᱢᱟᱢ ᱛᱮ? ᱤᱧᱟᱹᱜ ᱠᱟᱹᱢᱤ ᱵᱟᱢ ᱯᱩᱨᱟᱹᱣ ᱠᱟᱫᱟ, ᱟᱨ ᱪᱤᱠᱟᱹᱛᱮ ᱯᱚᱭᱥᱟᱧ ᱮᱢᱟᱢᱟ? ᱱᱚᱣᱟ ᱦᱚᱸ ᱥᱮᱭ ᱨᱚᱠᱚᱢ ᱟᱨᱠᱤ, ᱱᱚᱣᱟ ᱮᱠᱷᱚᱱᱳ ᱟᱹᱣᱨᱤ ᱯᱩᱨᱚᱱᱚᱜᱼᱟ, ᱟᱨ 150 ᱞᱮᱠᱟ ᱵᱟᱹᱠᱤ ᱢᱮᱱᱟᱜ ᱠᱚᱣᱟ᱾ ᱟᱨ ᱱᱤᱭᱟᱹ ᱠᱷᱩᱱᱴᱟᱹᱣ ᱞᱟᱦᱟ ᱨᱮᱜᱮ ᱢᱚᱱᱮ ᱦᱩᱭᱩᱜ ᱠᱟᱱᱟ ᱠᱚ ᱯᱩᱨᱚᱱ ᱞᱮᱱᱠᱷᱟᱱ ᱵᱷᱟᱜᱮ ᱠᱚᱜᱼᱟ, ᱛᱟᱦᱚᱞᱮ ᱵᱩᱡᱽ ᱠᱚᱜᱼᱟ᱾ ᱢᱤᱫ ᱥᱮᱨᱢᱟ ᱞᱮᱠᱟ ᱦᱩᱭ ᱜᱚᱫ ᱮᱱᱟ᱾ ᱫᱤᱱ ᱠᱟᱞᱚᱢ ᱢᱟᱹᱨᱤᱪ ᱨᱚᱦᱚᱭ ᱥᱚᱢᱚᱭ ᱠᱷᱩᱞᱟᱹᱣ ᱦᱩᱭ ᱠᱟᱱᱟ᱾ ᱟᱨ ᱱᱚᱜᱼᱚᱭ ᱛᱚ ᱢᱟᱹᱨᱤᱪ ᱨᱚᱦᱚᱭ ᱥᱤᱡᱤᱱ ᱦᱮᱡ ᱮᱱᱟ᱾ ᱤᱭᱟᱹ ᱞᱮᱱᱠᱷᱟᱱ ᱠᱚ, ᱚᱱᱮ ᱚᱱᱞᱟᱭᱤᱱ ᱛᱮᱜᱮ ᱧᱟᱢᱚᱜ ᱞᱮᱠᱟ ᱵᱩᱡᱷᱟᱹᱜ ᱠᱟᱱᱟ ᱵᱟᱝ? ᱚᱱᱟ ᱟᱵᱟᱨ ᱯᱷᱨᱚᱢ ᱠᱚ ᱮᱢᱚᱜᱼᱟ, ᱚᱱᱟ ᱯᱩᱨᱚᱱ ᱦᱩᱭᱩᱜ ᱛᱟᱢᱟ᱾ ᱡᱮᱢᱚᱱ ᱟᱫᱷᱟᱨ ᱠᱟᱨᱰ ᱪᱮᱫᱠᱟᱢ ᱯᱮᱨᱮᱡᱟ, ᱚᱱᱠᱟ ᱴᱷᱤᱠᱟᱹᱱᱟ ᱠᱚ ᱡᱷᱚᱛᱚ ᱠᱤᱪᱷᱩ ᱮᱢ ᱦᱩᱭᱩᱜ ᱛᱟᱢᱟ᱾ ᱟᱠᱚ ᱟᱨᱦᱚᱸ ᱠᱚ ᱠᱳᱞ ᱟᱠᱚ, ᱦᱮᱸ ᱟᱢ ᱞᱮ ᱡᱚᱢᱟ ᱞᱮ ᱦᱟᱛᱟᱣ ᱟᱠᱟᱫ ᱛᱟᱢᱟ ᱥᱮ ᱱᱩᱱ ᱫᱤᱱ ᱯᱚᱨᱮ, ᱚᱱᱟ ᱟᱫᱚ ᱢᱤᱫ ᱢᱤᱫ ᱞᱟᱭᱤᱱ ᱟᱠᱚ ᱜᱮᱠᱚ ᱞᱟᱹᱭ ᱤᱫᱤᱭᱟ ᱟᱨᱠᱤ᱾ ᱟᱫᱚ ᱚᱱᱟ ᱤᱭᱟᱹ ᱵᱟᱢ ᱤᱭᱟᱹ ᱞᱮᱠᱷᱟᱱ ᱛᱚ ᱵᱟᱝ ᱜᱟᱱᱚᱜ ᱠᱟᱱᱟ, ᱱᱩᱠᱩ ᱦᱚᱲ ᱦᱚᱸ ᱵᱟᱢ ᱯᱩᱨᱚᱱ ᱞᱮᱠᱚ ᱠᱷᱟᱱ᱾ ᱛᱮᱦᱮᱧ ᱫᱚ ᱡᱟᱦᱟᱸ ᱜᱮ ᱯᱷᱟᱸᱠᱟ ᱞᱮᱫᱟᱭ, ᱠᱚᱢ ᱠᱩᱥᱤ ᱤᱱᱟᱹ ᱠᱤᱱ ᱛᱮᱦᱮᱧ ᱫᱚ᱾ ᱜᱟᱯᱟ ᱡᱩᱫᱤ ᱩᱫᱷᱟᱹᱨ ᱜᱩᱸᱰᱟᱹᱭᱚᱜᱼᱟ᱾ ᱵᱟᱨᱥᱤᱧ ᱜᱟᱱ ᱫᱚᱠᱚ ᱞᱟᱹᱭᱮᱫ ᱫᱚ᱾ ᱥᱮᱛᱟᱜ ᱨᱮᱜᱮ ᱦᱮᱡ ᱜᱚᱫ ᱮᱱᱟ ᱩᱰᱩᱝ ᱛᱮᱦᱮᱧ ᱜᱮ᱾ ᱟᱨ ᱢᱮᱫ ᱡᱟᱹᱯᱤᱫ ᱠᱟᱛᱮ ᱪᱤᱠᱟᱹᱛᱮᱢ ᱪᱟᱞᱟᱜᱼᱟ? ᱛᱷᱚᱨᱚ ᱛᱷᱚᱨᱚ᱾ ᱟᱹᱠᱩᱨ ᱥᱟᱲᱚᱜᱼᱟ ᱵᱟᱝ? ᱟᱹᱠᱩᱨᱚᱜᱼᱟ ᱞᱚᱞᱚ᱾ ᱤᱨ ᱠᱚ ᱛᱚᱞ ᱠᱚ᱾ ᱟᱫᱚ ᱥᱚᱸᱜᱮ ᱛᱮ ᱚ᱾ ᱟᱹᱰᱤ ᱫᱤᱱ, ᱢᱤᱫ ᱥᱮᱨᱢᱟ ᱞᱮᱠᱟ ᱦᱩᱭᱮᱱᱟ᱾ ᱟᱹᱰᱤ ᱢᱟᱨᱟᱝ ᱢᱮᱱᱟᱜ ᱜᱮᱭᱟ ᱛᱚᱵᱮ᱾ ᱥᱟᱦᱟᱱ ᱫᱚ ᱜᱟᱱᱚᱜ ᱜᱮᱭᱟ᱾ ᱚᱱᱟ ᱫᱚ ᱠᱮᱴᱮᱡ ᱜᱮᱭᱟ ᱫᱚᱢᱮ ᱧᱮᱞ ᱫᱟ᱾ ᱚᱱᱟ ᱫᱚ ᱤᱭᱟᱹ ᱠᱟᱱ, ᱯᱚᱴᱟᱥ᱾ ᱦᱮᱸ᱾ ᱯᱚᱴᱟᱥ ᱫᱚ ᱫᱚᱢᱮ ᱪᱤᱢᱚᱲᱟ, ᱚᱱᱟ ᱠᱷᱚᱱᱟᱜ ᱫᱚ ᱦᱟᱱᱟ ᱡᱟᱝ ᱞᱮᱠᱟ ᱜᱮ ᱟᱨᱦᱚᱸ ᱤᱭᱟᱹ᱾ ᱦᱮᱸ᱾ ᱟᱫᱚ ᱵᱮᱠᱟᱨ ᱱᱚᱣᱟ ᱛᱤᱱᱟᱹᱜ ᱯᱷᱩᱴᱟᱹᱣᱟ ᱤᱫᱤ ᱠᱟᱜ ᱠᱷᱟᱱ, ᱵᱟᱨᱥᱤᱧ ᱯᱮ ᱢᱟᱦᱟ ᱢᱤᱫ ᱫᱤᱱ ᱵᱟᱨᱥᱤᱧ ᱥᱟᱦᱟᱱ ᱠᱚ ᱦᱩᱭᱩᱜᱼᱟ᱾ ᱧᱮᱞ ᱠᱟᱛᱮ ᱥᱚᱢᱚᱭ ᱧᱟᱢ ᱠᱟᱛᱮ ᱛᱟᱲᱟᱣ ᱠᱟᱜ ᱠᱷᱟᱱ, ᱜᱚᱴᱟ ᱫᱤᱱ ᱦᱩᱲᱩ ᱠᱚ ᱨᱟᱧᱪᱟᱣ ᱵᱟᱲᱟᱭᱮᱱ ᱛᱮ ᱥᱟᱦᱟᱱ ᱫᱚᱧ ᱡᱚᱜᱟᱲ ᱟᱠᱟᱫᱟ᱾ ᱦᱮᱸ, ᱪᱮᱫ ᱵᱟᱝ ᱪᱮᱫ ᱦᱮᱸ᱾ ᱜᱤᱫᱽᱨᱟᱹ ᱫᱚ ᱢᱮᱱᱟᱜ ᱠᱚᱣᱟ, ᱦᱤᱲᱤᱧ ᱵᱟᱲᱟ ᱠᱟᱱᱟ ᱠᱚ᱾ ᱜᱤᱫᱽᱨᱟᱹ ᱫᱚ ᱢᱮᱱᱟᱜ ᱠᱚᱣᱟ᱾ ᱴᱚᱠᱟᱣ ᱜᱤᱰᱤ ᱠᱟᱜ ᱠᱷᱟᱱ, ᱢᱮᱛᱟᱭ ᱠᱟᱱᱟ, "ᱟᱞᱚᱯᱮ ᱟᱲᱟᱜ ᱠᱚᱣᱟ, ᱱᱤᱛᱚᱜ ᱫᱚ ᱪᱟᱨᱟ ᱠᱚ ᱦᱟᱨᱟᱜ ᱠᱟᱱᱟ᱾" ᱢᱟᱱᱮ ᱯᱩᱱ ᱥᱟᱠᱟᱢ ᱞᱮᱱᱠᱷᱟᱱ ᱜᱮ ᱟᱫᱚ ᱠᱚᱭᱚᱜ ᱠᱚ ᱦᱩᱭᱩᱜᱼᱟ᱾ ᱦᱮᱸ, ᱱᱤᱛᱚᱜ ᱫᱚ ᱵᱟᱝ ᱤᱭᱟᱹᱜ ᱠᱟᱱᱟ ᱛᱚ᱾ ᱚᱱᱟ ᱠᱷᱟᱹᱛᱤᱨ ᱱᱚᱸᱰᱮ ᱵᱟᱲᱜᱮ ᱨᱮ ᱤᱧ ᱫᱚ ᱰᱟᱝᱨᱟ ᱵᱟᱝ ᱵᱚᱞᱚ ᱦᱚᱪᱚ ᱦᱩᱭ ᱠᱟᱱᱟ᱾ ᱤᱧ ᱫᱚ ᱚᱱᱟ ᱥᱚᱢᱚᱭ ᱦᱟᱸᱜ ᱠᱷᱟᱡ ᱠᱚ ᱠᱚᱥᱴᱚᱜᱼᱟ᱾ ᱰᱟᱝᱨᱟ ᱤᱫᱤ ᱞᱮᱠᱷᱟᱱ ᱢᱟᱸᱰᱟ ᱪᱟᱵᱟ ᱠᱮᱭᱟ ᱠᱚ ᱱᱚᱣᱟ ᱠᱚᱫᱚ᱾ ᱦᱮᱸ, ᱦᱮᱸ, ᱦᱮᱸ᱾ ᱚᱸᱰᱮᱧ ᱜᱷᱮᱨᱟᱣ ᱫᱚᱦᱚ ᱠᱟᱜ ᱦᱩᱭᱩᱜᱼᱟ, ᱛᱟᱦᱚᱞᱮ ᱵᱟᱠᱚ ᱵᱟᱭ ᱠᱚᱣᱟ ᱠᱚ᱾ ᱛᱟᱦᱚᱞᱮ ᱩᱱ ᱥᱚᱢᱚᱭ ᱦᱟᱸᱜ ᱠᱷᱟᱡ ᱪᱟᱨᱟ ᱤᱭᱟᱹᱜᱼᱟ, ᱴᱷᱚᱠᱟᱣ ᱡᱟᱭᱜᱟ ᱵᱟᱝ ᱛᱟᱦᱮᱱᱟ, ᱦᱟᱱᱛᱮ ᱦᱚᱸᱠᱚ ᱥᱤᱭᱟᱠᱚ᱾ ᱛᱟᱦᱚᱞᱮ ᱱᱚᱸᱰᱮ ᱜᱮ ᱟᱠᱚᱣᱟᱜ ᱞᱟᱡ ᱫᱚ ᱵᱤᱜ ᱛᱟᱠᱚᱣᱟ᱾ ᱟᱨ ᱛᱟᱨᱟᱥᱤᱧ ᱢᱤᱫ ᱜᱷᱟᱹᱲᱤᱡ ᱟᱲᱟᱜ ᱟᱠᱚ ᱠᱷᱟᱱ ᱱᱚᱣᱟ ᱠᱚᱨᱮ ᱥᱟᱠᱟᱢ ᱠᱚ ᱡᱚᱢᱟ᱾ ᱟᱹᱰᱤ ᱫᱤᱱ᱾ ᱟᱹᱰᱤ ᱥᱚᱠᱛᱚᱭ ᱫᱟᱜ ᱟᱠᱟᱫ ᱫᱚᱭ᱾ ᱫᱟᱜ ᱢᱟᱱᱮ ᱢᱟᱨᱟᱛᱛᱚᱠ ᱫᱟᱜ ᱟᱠᱟᱫᱟᱭ᱾ ᱟᱵᱚ ᱱᱚᱣᱟ ᱠᱚᱨᱮ ᱢᱮᱱᱛᱮ ᱵᱟᱝ ᱵᱩᱡᱷᱟᱹᱜ ᱠᱟᱱᱟ᱾ ᱵᱚᱨᱥᱟ ᱨᱮ ᱩᱱᱟᱹᱜ ᱦᱟᱹᱠᱩ ᱵᱟᱠᱚ ᱡᱷᱟᱹᱞᱤ ᱟᱠᱟᱫ ᱠᱚᱣᱟ, ᱱᱚᱜᱼᱚᱭ ᱠᱚᱴᱟ ᱫᱤᱱ᱾ ᱵᱷᱟᱜᱮ ᱜᱮ ᱨᱟᱠᱟᱵ ᱠᱩᱲᱟᱹᱣᱮᱱ ᱛᱟᱢᱟ, ᱦᱮᱸ? ᱟᱹᱰᱤ ᱡᱩᱛᱩᱜ ᱛᱟᱢᱟ ᱭᱟ᱾ ᱛᱟᱭᱱᱚᱢ ᱤᱭᱟᱹ ᱠᱟᱱᱟ ᱥᱮ? ᱟᱹᱰᱤ ᱡᱩᱛᱩᱜ ᱛᱟᱢᱟ᱾ ᱱᱚᱣᱟ ᱜᱮ ᱦᱟᱹᱱᱠᱩᱣᱟᱜ ᱠᱷᱚᱱᱟᱜ ᱟᱨᱦᱚᱸ ᱡᱩᱛᱩᱜ ᱛᱟᱢᱟ᱾ ᱪᱟᱢᱚᱣᱟᱜ ᱠᱷᱚᱱ ᱫᱚ ᱛᱚᱵᱮ ᱵᱷᱟᱜᱮ ᱜᱮ᱾ ᱦᱮᱸ᱾ ᱪᱟᱢᱚ ᱫᱚ ᱩᱱᱟᱹᱜ ᱵᱚᱪᱷᱚᱨᱮ ᱨᱚᱦᱚᱭᱮᱫ ᱨᱮᱦᱚᱸ ᱪᱟᱨᱟ ᱜᱮ ᱵᱟᱝ ᱡᱩᱛ ᱞᱮᱱ ᱛᱟᱭᱟ᱾ ᱪᱟᱨᱟ ᱵᱟᱝ ᱡᱩᱛ᱾ ᱚᱱᱟ ᱫᱚ ᱦᱟᱥᱟ ᱜᱮ᱾ ᱦᱟᱥᱟ ᱜᱮ, ᱚᱱᱟ ᱦᱟᱥᱟ ᱫᱚ ᱤᱭᱟᱹ ᱦᱟᱥᱟ ᱠᱟᱱ ᱫᱚ, ᱯᱩᱸᱰ ᱦᱟᱥᱟ ᱠᱟᱱᱟ ᱥᱮ᱾ ᱦᱮᱸ, ᱰᱷᱮᱞᱟᱠ ᱰᱷᱮᱞᱟᱠ᱾ ᱰᱷᱮᱞᱟᱠ ᱰᱷᱮᱞᱟᱠ ᱜᱮ᱾ ᱦᱚᱸᱜᱼᱚ ᱱᱚᱣᱟ ᱦᱟᱥᱟ ᱨᱮᱫᱚ ᱠᱤᱱᱛᱩ ᱡᱟᱦᱟᱱᱟᱜ ᱜᱮ ᱟᱹᱰᱤ ᱡᱳᱨ ᱦᱩᱭᱩᱜᱼᱟ᱾ ᱦᱚᱸᱜᱼᱚ ᱱᱚᱣᱟ ᱤᱭᱟᱹ ᱠᱚ᱾ ᱪᱟᱨᱟ ᱵᱚᱞᱚ ᱡᱟᱦᱟᱱᱟᱜ ᱜᱮ᱾ ᱱᱮᱥ ᱫᱚ ᱪᱩᱱᱠᱩᱡ ᱫᱚ ᱵᱟᱭ ᱜᱤᱰᱤ ᱞᱮᱫᱟ, ᱵᱟᱠᱷᱟᱱ ᱫᱤᱱ ᱠᱟᱞᱚᱢ ᱫᱚᱭ ᱜᱤᱰᱤ ᱞᱮᱫ ᱛᱟᱦᱮᱸᱫ᱾ ᱢᱤᱥᱛᱨᱤ ᱠᱟᱹᱢᱤ ᱜᱮ ᱧᱟᱢ ᱠᱚ ᱦᱩᱭᱩᱜᱼᱟ ᱛᱚ᱾ ᱦᱮᱸ᱾ ᱱᱚᱣᱟ ᱠᱚᱨᱮ ᱛᱩᱫ ᱠᱟᱛᱮ ᱡᱟ ᱚᱵᱚᱥᱛᱟ ᱦᱩᱭ ᱠᱚᱜ ᱛᱟᱹᱠᱤᱱ᱾ ᱡᱚᱛᱚᱞᱮ ᱧᱟᱢ ᱜᱚᱫ ᱠᱮᱫ ᱠᱚᱣᱟ᱾ ᱥᱮᱯᱴᱤ ᱱᱟᱠᱤᱱ᱾ ᱫᱚᱢᱮ ᱨᱳᱜᱟ ᱨᱮ ᱫᱮᱡ ᱞᱮᱱ ᱫᱚ ᱭᱟ᱾ ᱫᱚᱢᱮ ᱨᱳᱜᱟ᱾ ᱛᱤᱡᱩ ᱠᱚ ᱡᱚᱢ ᱟᱠᱟᱫᱟ᱾ ᱚᱠᱟ ᱞᱮᱠᱟ ᱥᱚᱢᱚᱥᱥᱟ ᱩᱱᱤ ᱫᱚ ᱜᱚᱨᱦᱚ ᱜᱮ᱾ ᱦᱮᱸ, ᱯᱟᱹᱴᱩ ᱪᱟᱵᱟ ᱟᱠᱟᱱᱟ ᱛᱚ ᱱᱤᱛᱚᱜ᱾ ᱪᱤᱠᱟᱹᱛᱮᱢ ᱧᱩ ᱞᱮᱱ ᱫᱟ? ᱦᱮᱸ, ᱯᱟᱹᱴᱩ ᱠᱟᱹᱱᱟᱹᱧ, ᱥᱟᱦᱟᱱ ᱦᱚᱸ ᱵᱟᱹᱱᱩᱜ᱾ ᱥᱤᱲᱤ ᱠᱚ ᱩᱰᱩᱠ ᱟᱹᱫᱤᱧᱟ, ᱞᱟᱹᱭ ᱟᱠᱚ ᱱᱚᱣᱟ ᱯᱟᱲᱟᱜ ᱢᱮ᱾ ᱦᱮᱸ, ᱵᱟᱝ, ᱦᱟᱸᱰᱮ ᱨᱚᱦᱚᱲᱟᱜ ᱧᱮᱞ ᱟᱠᱟᱫᱟ, ᱢᱤᱫ ᱜᱷᱟᱹᱲᱤᱡ ᱛᱤᱧ ᱠᱟᱹᱵᱩᱜ ᱟᱹᱜᱩᱭᱟ᱾ ᱛᱚᱭ ᱫᱮᱡ ᱟᱠᱟᱱᱟ ᱦᱟᱲᱦᱩᱲ᱾ ᱨᱚᱦᱚᱲᱟᱜ ᱫᱚ ᱫᱮᱡ ᱟᱠᱟᱱᱟᱭ, ᱟᱨᱦᱚᱸ ᱵᱟᱜᱽᱨᱟᱭ ᱦᱟᱲᱟᱢᱮ ᱢᱮᱛᱟᱭ ᱠᱟᱱᱟ, ᱧᱩᱨᱩᱜ ᱛᱟᱢ ᱭᱟ, ᱩᱱᱟᱹᱜ ᱰᱚᱵᱷᱟᱜ ᱨᱮᱢ ᱤᱫᱤᱭᱮ ᱠᱟᱱᱟ, ᱨᱚᱦᱚᱲ ᱜᱮ ᱨᱟᱹᱯᱩᱫᱚᱜᱼᱟ᱾ ᱦᱮᱸ, ᱦᱚᱸ ᱠᱟᱛᱮ ᱩᱱᱤ ᱫᱚ ᱯᱟᱨᱚᱢ᱾ ᱦᱮᱸ, ᱯᱟᱹᱴᱩ ᱪᱟᱵᱟ ᱟᱠᱟᱱᱟᱭ᱾ ᱦᱚᱲ ᱵᱚᱸᱜᱟ ᱠᱟᱹᱢᱤ ᱫᱟᱲᱮᱭᱟᱜ ᱠᱟᱱᱟ᱾ ᱵᱟᱭ ᱠᱟᱹᱢᱤ ᱫᱟᱲᱮᱭᱟᱜᱼᱟ᱾ ᱡᱮ ᱦᱤᱥᱟᱹᱵ ᱤᱧ ᱧᱮᱞ ᱠᱮᱫ ᱛᱟᱭᱟ, ᱱᱚᱣᱟ ᱫᱚ ᱯᱩᱨᱟᱹ ᱮᱠᱷᱚᱱᱳ ᱯᱞᱟᱥᱴᱟᱨ ᱫᱚ ᱟᱹᱣᱨᱤ ᱠᱚ ᱯᱞᱟᱥᱴᱟᱨ ᱛᱟᱭᱟ᱾ ᱚᱱᱠᱟ ᱜᱮ ᱮᱢᱱᱤ ᱜᱮ᱾ ᱟᱨᱦᱚᱸ ᱱᱚᱰᱮ ᱰᱟᱹᱵᱤ ᱨᱮ, ᱚᱸᱰᱮ ᱦᱚᱸ ᱴᱤᱠᱤ ᱥᱚᱨᱟᱣ᱾ ᱪᱟᱞᱟᱣ ᱟᱠᱟᱱᱟᱹᱧ, ᱯᱟᱨᱠᱚᱢ ᱨᱮᱠᱚ ᱜᱤᱛᱤᱡ ᱟᱠᱟᱫᱮᱭᱟ᱾ ᱚᱱᱟᱛᱮ ᱛᱤ ᱟᱹᱪᱩᱨ ᱞᱮᱱ ᱛᱟᱭᱟ, ᱡᱟᱝ ᱨᱟᱹᱯᱩᱫ ᱠᱟᱱ ᱛᱟᱭᱟ ᱠᱤᱪᱷᱩ᱾ ᱞᱟᱹᱭᱟ, "ᱵᱟᱝ ᱭᱟ, ᱵᱟᱝ᱾" ᱛᱚᱠᱷᱚᱱ ᱛᱚ ᱞᱚᱞᱚ ᱫᱚ ᱵᱟᱭ ᱵᱩᱡᱽ ᱫᱟᱲᱮ ᱠᱟᱣᱫᱟ᱾ ᱛᱤᱸᱜᱩ ᱠᱟᱱ ᱛᱟᱭᱟ᱾ ᱟᱨ ᱩᱱᱟᱹᱜ ᱢᱟᱨᱟᱝ ᱦᱚᱲ, ᱩᱱᱟᱹᱜ ᱪᱮᱛᱟᱱ ᱠᱷᱚᱱᱟᱜ ᱮᱢ ᱧᱩᱨᱩ᱾ ᱨᱚᱦᱚᱲ ᱰᱤᱦ, ᱟᱨᱦᱚᱸ ᱢᱩᱨᱟᱢ ᱪᱮᱛᱟᱱ ᱨᱮᱢ ᱧᱩᱨᱩ᱾ ᱠᱮᱴᱮᱡ ᱜᱮᱭᱟᱭ, ᱵᱟᱝ ᱯᱷᱩᱴᱟᱹᱣ᱾ ᱦᱟᱱᱟ ᱵᱷᱤᱛᱨᱤ ᱢᱟᱪ᱾ ᱚ, ᱪᱮᱛᱟᱱ ᱠᱷᱚᱱ ᱜᱮ ᱤᱭᱟᱹ ᱠᱟᱱᱟ᱾ ᱪᱮᱛᱟᱱ ᱜᱮ ᱯᱷᱩᱴᱟᱹᱣ᱾ ᱱᱤᱭᱟᱹ ᱛᱚ ᱨᱩᱫᱤ ᱨᱩᱫᱤ ᱥᱤᱥᱴᱮᱢ᱾ ᱢᱟᱨᱟᱝ ᱯᱟᱦᱱᱟ ᱛᱮ ᱟᱞᱟᱫᱟ, ᱯᱚᱭᱥᱟ ᱵᱟᱭ ᱮᱢᱟ ᱠᱟᱱᱟ᱾ ᱟᱨ ᱧᱟᱢ ᱵᱟᱲᱟ ᱞᱮᱫᱟ ᱵᱟᱝ? ᱟᱨ ᱦᱟᱹᱱᱤ ᱦᱚᱸᱛᱚ ᱵᱟᱭ ᱮᱢᱟᱭᱟ᱾ ᱦᱟᱹᱱᱠᱤᱱ ᱦᱚᱸᱛᱚ ᱵᱷᱤᱱᱟᱹ᱾ ᱪᱮᱫ ᱦᱚᱸᱛᱚ ᱮᱠᱥᱤᱰᱮᱱᱴ ᱯᱟᱨᱚᱢᱮ, ᱵᱮᱴᱟᱨᱟ ᱦᱚᱸᱛᱚ ᱵᱷᱤᱱᱟᱹ᱾ ᱟᱭᱳ ᱜᱮ ᱥᱮᱴᱮᱨ ᱠᱮᱫᱟ᱾ ᱢᱟᱥᱞᱟ ᱫᱟᱨᱮ ᱦᱚᱲᱮᱢ ᱨᱩᱫᱤ ᱢᱟ ᱟᱹᱰᱤ ᱡᱟᱞᱟ ᱜᱮᱭᱟ, ᱦᱮᱸ ᱥᱮ? ᱡᱮᱢᱚᱱ ᱱᱩᱭ ᱯᱟᱱᱰᱟᱨ, ᱱᱩᱭ ᱫᱚ ᱡᱟ ᱦᱤᱥᱟᱹᱵ ᱵᱟᱡᱟᱣ ᱠᱟᱱᱟ, ᱮᱠᱷᱚᱱ 6 ᱢᱟᱥ ᱞᱮᱠᱟ ᱫᱚ ᱪᱮᱫ ᱦᱚᱸ ᱵᱟᱭ ᱤᱭᱟᱹ ᱫᱟᱲᱮᱭᱟᱜᱼᱟ᱾ ᱵᱤᱨ ᱮᱢ ᱪᱟᱞᱟᱣ ᱞᱮᱱᱠᱷᱟᱱ ᱜᱚᱪᱮ ᱥᱟᱦᱟᱱ ᱢᱚᱴᱟ ᱢᱚᱴᱟ ᱪᱟᱸᱜᱟᱫ ᱟᱹᱜᱩᱭᱟ, ᱨᱚᱦᱚᱲ ᱡᱟᱣᱨᱟᱜᱼᱟ᱾ ᱫᱤᱱ ᱥᱮᱛᱟᱜ ᱨᱤᱧ ᱪᱟᱸᱜᱟᱫ ᱟᱹᱜᱩ ᱞᱮᱠᱷᱟᱱ ᱵᱟᱝ᱾ ᱡᱟᱛᱮ ᱥᱚᱦᱚᱡ ᱛᱮ ᱦᱩᱭᱩᱜᱼᱟ, ᱠᱷᱟᱴᱟᱣ ᱟᱞᱚ ᱦᱩᱭᱩᱜ ᱢᱟ ᱟᱨᱠᱤ, ᱚᱱᱠᱟ ᱪᱮᱥᱴᱟ᱾ ᱟᱨ ᱧᱮᱞ ᱴᱷᱤᱠ ᱠᱮᱫᱟ, ᱥᱚᱦᱚᱡ ᱛᱮᱜᱮ ᱦᱩᱭᱩᱜᱼᱟ᱾ ᱡᱮᱢᱚᱱ ᱥᱚᱦᱚᱡ ᱛᱚ ᱥᱚᱦᱚᱡ᱾ ᱠᱟᱹᱢᱤ ᱵᱟᱲᱟᱭ ᱢᱮ᱾ ᱠᱟᱹᱢᱤ ᱚᱵᱚᱥᱥᱳᱭ᱾ ᱟᱫᱚ ᱚᱱᱟ ᱫᱚ ᱨᱮᱥᱴ ᱴᱷᱮᱱ ᱜᱮ᱾ ᱪᱮᱫᱠᱟ ᱨᱮᱥᱴ ᱠᱟᱛᱮᱢ ᱛᱟᱦᱮᱱᱟ, ᱨᱟᱱ ᱠᱚ ᱪᱮᱫᱠᱟ? ᱯᱚᱴᱟᱥ ᱫᱟᱨᱮ ᱛᱟᱦᱮᱸ ᱠᱟᱱᱟ᱾ ᱚᱱᱟ ᱠᱚᱨᱮ᱾ ᱡᱟᱝ ᱞᱮᱠᱟ ᱛᱟᱦᱮᱸ᱾ ᱚᱱᱟ ᱫᱚ ᱵᱟᱝ ᱪᱟᱵᱟᱜᱼᱟ᱾ ᱟᱨ ᱧᱤᱫᱤᱨ ᱦᱚᱸ ᱵᱟᱠᱚ ᱡᱚᱢ ᱫᱟᱲᱮᱭᱟᱜᱼᱟ, ᱪᱮᱫ ᱦᱚᱸ ᱵᱟᱝ᱾ ᱢᱤᱥᱛᱨᱤ ᱠᱟᱹᱢᱤ ᱚᱠᱛᱮᱭᱮᱱᱟ, ᱮᱨᱤ ᱵᱚᱱᱫᱷᱟᱭ ᱠᱟᱹᱢᱤ ᱵᱟᱝ ᱪᱟᱞᱟᱣ ᱠᱟᱛᱮ ᱠᱟᱹᱢᱤ ᱫᱩᱲᱩᱵ ᱜᱮ ᱞᱟᱜᱟᱜᱼᱟ᱾ ᱢᱤᱥᱛᱨᱤ ᱯᱚᱭᱥᱟ ᱠᱚ ᱮᱢᱟᱭ ᱠᱟᱱᱟ ᱥᱮ ᱮᱠᱷᱚᱱ ᱵᱮᱥ ᱴᱟᱠᱟ ᱠᱚ ᱮᱢᱟᱭ ᱠᱟᱱᱟ? ᱦᱮᱸ᱾ ᱟᱹᱰᱤ ᱡᱳᱨ ᱯᱩᱨᱵᱟ ᱢᱤᱥᱛᱨᱤ᱾ ᱦᱮᱸ᱾ ᱵᱟᱝᱠᱷᱟᱱ ᱚᱠᱚᱭ 500-600 ᱴᱟᱠᱟ ᱵᱟᱹᱜᱤ ᱠᱟᱛᱮ ᱠᱤ 1200 ᱴᱟᱠᱟᱭ ᱪᱟᱜᱼᱟ? 700 ᱴᱟᱠᱟ ᱢᱟᱨᱮ ᱢᱤᱥᱛᱨᱤ ᱠᱚᱫᱚ ᱩᱱᱤ ᱦᱚᱧᱦᱟᱨᱤᱧ ᱦᱟᱲᱟᱢ 750 ᱴᱟᱠᱟ ᱠᱟᱛᱮ ᱠᱚ ᱮᱢᱟᱭ ᱠᱟᱱᱟ᱾ ᱱᱮᱛᱟᱨ ᱫᱚ ᱢᱤᱥᱛᱨᱤ ᱫᱟᱢ ᱦᱚᱸ ᱵᱟᱲᱦᱟᱣ ᱟᱠᱟᱱᱟ᱾ ᱦᱮᱸ, ᱦᱮᱸ᱾ ᱮᱢᱱᱤ ᱱᱩᱠᱩ ᱞᱮᱵᱟᱨ ᱫᱟᱢ ᱜᱮ 350᱾ ᱢᱤᱥᱛᱨᱤᱭᱟᱜ ᱫᱚ ᱪᱮᱫ ᱮᱢ? ᱟᱡ ᱵᱮᱠᱛᱤᱜᱚᱛᱚ ᱫᱚ ᱚᱦᱚᱭ ᱠᱚᱨᱟᱣ ᱠᱮᱭᱟ ᱥᱮ᱾ ᱟᱲᱟᱜ ᱟᱢᱟᱭ, ᱢᱤᱫ ᱫᱤᱱ ᱵᱟᱨᱥᱤᱧ ᱟᱲᱟᱜ ᱟᱢᱟᱭ᱾ ᱧᱮᱞ ᱢᱮᱭᱟ᱾ ᱡᱮ ᱧᱮᱞ ᱛᱟᱢᱟ ᱟᱡ ᱜᱮ᱾ ᱫᱮᱠᱷᱤ ᱫᱟᱲᱮᱭᱟᱜᱼᱟᱭ ᱥᱮ ᱵᱟᱝ᱾ ᱵᱟᱢ ᱫᱟᱲᱮᱭᱟᱜ ᱠᱷᱟᱱ ᱜᱮ ᱟᱢ ᱪᱟᱞᱟᱜ ᱢᱮ᱾ ᱟᱨ ᱢᱮᱛᱟᱢᱟ ᱡᱟ ᱢᱚᱥᱞᱟ ᱠᱟᱛᱮ ᱦᱟᱛᱟᱣ ᱢᱮ᱾ ᱟᱢ ᱥᱚᱢᱚᱭ ᱨᱮ ᱪᱮᱫ ᱦᱚᱸ ᱵᱟᱝ ᱞᱟᱹᱭᱟ, ᱛᱟᱭᱚᱢ ᱛᱮᱜᱮ ᱥᱟᱞᱟ ᱢᱤᱥᱛᱨᱤ ᱵᱤᱥᱮᱥ ᱜᱮᱛᱟᱢ ᱠᱷᱚᱡᱚᱜ᱾ मैक्स 10 2X, अब क्या हो रहा है? ᱯᱷᱟᱹᱜᱩᱢᱟ ᱨᱟᱦᱟ, लाइक कीजिए। ᱟᱹᱜᱩ ᱢᱮ᱾ ᱚᱱᱟ ᱫᱚ ᱥᱟᱦᱟᱱ ᱢᱟᱜ ᱛᱚ᱾ ᱪᱮᱫ ᱠᱚ ᱪᱤᱠᱟᱹᱭᱮᱫᱟ ᱚᱸᱰᱮ ᱫᱚ? ᱥᱟᱦᱟᱱ ᱢᱟᱜ ᱫᱚ ᱟᱫᱚ ᱦᱤᱱᱫᱤ ᱛᱮ ᱪᱮᱫᱠᱟᱢ ᱞᱟᱹᱭᱟ? ᱛᱟᱠᱚ ᱪᱮᱫ ᱦᱩᱭᱩᱜ ᱠᱟᱱᱟ ᱚᱸᱰᱮ ᱫᱚ? ᱠᱩᱴᱟᱹᱢᱮᱫ ᱫᱚ᱾ ᱠᱩᱴᱟᱹᱢ ᱮᱫᱟᱭ᱾ ᱪᱮᱫ ᱮ ᱠᱩᱴᱟᱹᱢ ᱮᱫᱟ? ᱠᱷᱟᱨᱟᱝ ᱞᱟ ᱟᱠᱟᱫ᱾ ᱤᱭᱟᱹᱛᱮ ᱟᱬᱜᱚ ᱪᱟᱯᱲᱟᱣ ᱚᱥᱟᱨ ᱛᱮ᱾ ᱵᱟᱝ ᱫᱚ ᱦᱚᱞᱟ ᱨᱮᱠᱤᱱ ᱪᱟᱞᱟᱣ ᱟᱠᱟᱱ, ᱦᱚᱞᱟ ᱨᱮ ᱡᱟᱹᱱᱤᱡ ᱠᱷᱟᱱ᱾ ᱦᱚᱞᱟ ᱫᱚ ᱠᱟᱹᱴᱤᱡ, ᱤᱧ ᱫᱚ ᱦᱟᱴ ᱥᱮᱫ ᱤᱧ ᱪᱟᱞᱟᱣ ᱮᱱ ᱫᱚ ᱛᱟᱨᱟᱥᱤᱧ᱾ ᱦᱚᱞᱟ ᱨᱮᱜᱮ ᱠᱤᱱ ᱪᱟᱞᱟᱣ ᱟᱠᱟᱱ᱾ ᱥᱮᱛᱟᱜ ᱵᱮᱲᱟ ᱨᱟᱪᱟ ᱠᱚ ᱵᱟᱠᱚ ᱡᱚᱜ ᱠᱟᱫᱟ ᱠᱚ ᱜᱤᱫᱽᱨᱟᱹ᱾ ᱠᱷᱩᱱᱴᱟᱹᱣ ᱦᱤᱞᱳᱜ ᱫᱚ ᱯᱨᱳᱜᱨᱟᱢ ᱵᱟᱝ ᱦᱩᱭᱩᱜᱼᱟ? ᱵᱟᱝ ᱪᱚ ᱠᱷᱩᱱᱴᱟᱹᱣ ᱦᱤᱞᱳᱜ ᱦᱩᱭᱩᱜ ᱥᱮ ᱚᱱᱟ ᱤᱧ ᱫᱚ ᱠᱚᱞᱟ ᱜᱮ ᱵᱟᱹᱧ ᱦᱟᱛᱟᱣ ᱠᱟᱫᱟ᱾ ᱠᱷᱩᱱᱴᱟᱹᱣ ᱦᱤᱞᱳᱜ ᱜᱮ ᱛᱚᱧ ᱟᱸᱡᱚᱢ ᱞᱮᱫᱟ, ᱰᱟᱹᱝᱨᱤ ᱪᱟᱨᱦᱟᱣ ᱦᱤᱞᱳᱜ ᱜᱮ᱾ ᱦᱮᱸ, ᱛᱟᱨᱯᱚᱨᱮ ᱟᱨᱦᱚᱸ ᱛᱟᱭᱚᱢ ᱛᱮᱠᱚ ᱫᱩᱲᱩᱵ ᱞᱮᱱᱟ ᱞᱟᱹᱭ᱾ ᱦᱮᱸ, ᱪᱮᱧᱡᱽ ᱠᱮᱫᱟ ᱠᱚ, ᱩᱱ ᱦᱤᱞᱳᱜ ᱫᱚ ᱥᱤᱝᱜᱟᱨ ᱜᱮ ᱵᱟᱠᱚ ᱦᱤᱡᱩᱜ ᱠᱟᱱᱟ᱾ ᱦᱮᱸ᱾ ᱯᱚᱨᱮᱨ ᱫᱤᱱ᱾ ᱦᱮᱸ ᱛᱚ, ᱵᱟᱝ ᱠᱚ ᱧᱟᱢ ᱫᱟᱲᱮᱭᱟᱜᱼᱟ ᱚᱱᱟ ᱥᱚᱢᱚᱭ ᱫᱚ, ᱜᱚᱴᱟ ᱡᱩᱫᱤ ᱠᱚ ᱠᱚᱨᱟᱣ ᱠᱷᱟᱱ ᱵᱟᱝ᱾ ᱦᱮᱸ᱾ ᱢᱚᱝᱜᱚᱞ ᱦᱟᱸᱥᱫᱟᱭ ᱦᱤᱡᱩᱜ ᱠᱟᱱᱟ᱾ ᱤᱧ ᱚᱱᱛᱮ ᱵᱮᱥᱤ ᱵᱟᱹᱧ ᱤᱭᱟᱹ ᱵᱟᱲᱟ ᱟᱠᱟᱫᱟ᱾ ᱠᱟᱹᱨᱠᱩᱢᱮ ᱪᱟᱣ ᱞᱮᱱᱟᱭ, ᱪᱟᱸᱫᱟ ᱠᱚ ᱞᱟᱹᱭ ᱠᱟᱫᱟ 200 ᱴᱟᱠᱟ ᱠᱟᱛᱮ᱾ ᱫᱩᱲᱩᱵ ᱛᱚ ᱵᱟᱝ ᱦᱩᱭ ᱞᱮᱱ ᱛᱟᱵᱚᱱᱟ᱾ ᱟᱨᱦᱚᱸ ᱛᱮᱦᱮᱧᱮ ᱢᱮᱛᱟᱫᱤᱧ ᱛᱟᱦᱮᱸᱫ, ᱦᱚᱦᱚ ᱠᱚᱢ, ᱵᱟᱠᱚ ᱡᱟᱣᱨᱟᱜ ᱠᱟᱱᱟ᱾ ᱡᱟ ᱦᱩᱭᱩᱜᱼᱟ ᱩᱱ ᱦᱤᱞᱳᱜ ᱜᱮ᱾ ᱩᱱ ᱦᱤᱞᱳᱜ ᱦᱚᱸ ᱵᱟᱨᱥᱤᱧ ᱵᱟᱨᱥᱤᱧ ᱵᱟᱠᱚ ᱪᱟᱣ ᱞᱮᱱᱟ᱾ ᱤᱧ ᱮᱠᱷᱚᱱᱤᱧ ᱪᱟᱞᱟᱜ ᱠᱟᱱᱟ᱾ ᱪᱩᱢᱠᱩᱡ ᱠᱚ ᱠᱷᱩᱫᱤᱨᱟᱢ ᱠᱚ ᱫᱚᱢᱮ ᱱᱚᱛᱮ ᱡᱟᱱᱞᱟ ᱛᱮ ᱞᱟᱹᱭ ᱠᱚ᱾ ᱦᱟᱱᱛᱮ ᱛᱮ ᱠᱚᱭᱚᱜ ᱠᱟᱱ ᱛᱟᱦᱮᱸ᱾ ᱩᱱᱠᱩ ᱠᱚᱭᱚᱜ ᱪᱟᱞᱟᱣ ᱫᱚ ᱵᱟᱭ ᱪᱟᱞᱟᱜᱼᱟ᱾ ᱟᱨ ᱵᱟᱠᱷᱟᱱ ᱩᱭᱩᱝ ᱦᱚᱴᱚ ᱠᱟᱜᱼᱟ, ᱦᱚᱲ ᱠᱚ ᱦᱮᱡ ᱟᱠᱟᱱᱟ ᱠᱚ᱾ ᱫᱩᱠᱷᱤᱨᱟᱢ ᱛᱟᱹᱠᱤᱱ ᱫᱚ ᱵᱟᱹᱱᱩᱜ ᱠᱚᱣᱟ ᱛᱚ? ᱦᱮᱸ᱾ ᱩᱱᱠᱤᱱ ᱫᱚ ᱱᱟᱹᱭᱦᱟᱨ ᱠᱤᱱ ᱪᱟᱣ ᱠᱟᱱᱟ᱾ ᱚᱱᱟᱛᱮ ᱪᱮᱫ ᱵᱚᱥᱛᱟ ᱥᱮ ᱪᱮᱫ ᱩᱰᱩᱠ ᱟᱫᱮᱭᱟ? ᱵᱚᱥᱛᱟ? ᱦᱮᱸ᱾ ᱨᱤᱢᱤᱞ ᱜᱮ ᱞᱟᱹᱭ ᱮᱫᱟ᱾ ᱪᱚᱞᱚ᱾ ᱜᱷᱟᱣ ᱨᱮᱱᱟᱜ᱾ ᱢᱚᱪᱟ ᱢᱤᱫᱴᱟᱝ ᱜᱷᱟᱣ ᱟᱠᱟᱱ ᱛᱟᱭᱟ᱾ ᱚᱱᱟ ᱪᱮᱫ ᱤᱭᱟᱹ, ᱥᱮᱛᱟᱜ ᱨᱮ ᱤᱭᱟᱹ ᱟᱨᱚ ᱛᱷᱤᱨᱤ ᱫᱤᱣᱟ ᱞᱮ ᱥᱮᱛᱟᱜ ᱨᱮ᱾ ᱚᱱᱟᱛᱮ ᱵᱷᱟᱜᱮᱭᱮᱱ ᱛᱟᱠᱚ ᱱᱩᱠᱩ᱾ ᱢᱤᱫᱴᱟᱝ ᱫᱚ ᱦᱟᱹᱱᱤ ᱫᱚ ᱫᱚᱢᱮ ᱜᱷᱟᱥᱟᱣ ᱠᱮᱫ ᱛᱟᱭᱟᱭ, ᱵᱷᱩᱜᱟᱹᱜ ᱠᱟᱜ ᱛᱟᱭᱟᱭ, ᱫᱤᱭᱮ ᱠᱚ ᱛᱤᱡᱩ ᱟᱠᱟᱫ ᱛᱟᱭᱟ ᱠᱚ᱾ ᱵᱟᱝᱠᱷᱟᱱ ᱱᱩᱠᱩ ᱫᱚ ᱚᱱᱟᱛᱮ ᱪᱟᱵᱟᱭᱮᱱ ᱛᱟᱠᱚᱣᱟ ᱡᱷᱚᱛᱚ᱾ ᱚᱱᱟ ᱛᱮᱜᱮ ᱠᱚ ᱵᱷᱟᱜᱮᱜᱼᱟ᱾ ᱚᱱᱟ ᱛᱮᱜᱮ ᱠᱚ ᱵᱷᱟᱜᱮᱭᱮᱱᱟ᱾ ᱦᱟᱹᱱᱤ ᱫᱚ ᱪᱤᱠᱟᱹ ᱞᱮᱠᱟᱛᱮ ᱪᱚ ᱤᱭᱟᱹᱭᱮᱱᱟ, ᱜᱷᱟᱥᱟᱣ ᱵᱷᱩᱜᱟᱹᱜ ᱠᱮᱫ ᱛᱟᱭ ᱠᱷᱟᱱᱮ, ᱦᱮᱡ ᱥᱟᱞᱟᱜ ᱟᱫᱚ ᱛᱤᱡᱩ ᱠᱮᱫᱮᱭᱟ ᱠᱚ᱾ ᱨᱟᱱ ᱠᱚᱧ ᱞᱟᱜᱟᱣ ᱵᱟᱲᱟ ᱟᱫᱮᱭᱟ, ᱵᱟᱝ ᱪᱟᱵᱟ ᱞᱮᱱ ᱛᱟᱭᱟ, ᱵᱷᱤᱛᱤᱨ ᱨᱮᱠᱚ ᱤᱭᱟᱹᱭᱮᱱᱟ, ᱩᱱᱠᱩ ᱠᱟᱹᱯᱩᱨ ᱠᱚᱧ ᱞᱟᱜᱟᱣᱟᱫ ᱛᱟᱭᱟ᱾ ᱮᱢᱚᱱ ᱢᱟᱨᱟᱝ ᱠᱟᱱ ᱛᱟᱭᱟ, ᱯᱩᱨᱟᱹ ᱥᱤᱲᱟᱹᱝ ᱪᱟᱵᱟ ᱢᱚᱪᱟ ᱢᱤᱫ ᱫᱷᱟᱨᱮ ᱫᱚ᱾ ᱜᱷᱟᱥᱟᱣ ᱟᱠᱟᱫ ᱛᱟᱭᱟ, ᱫᱚᱢᱮ ᱜᱷᱟᱥᱟᱣᱮᱫ ᱛᱟᱭᱟ, ᱟᱨᱦᱚᱸ ᱵᱟᱵᱚᱫ ᱮ ᱠᱟᱱᱟ᱾ ᱯᱟᱹᱦᱤᱞ ᱦᱚᱲᱟᱜ ᱨᱟᱱ ᱫᱚ ᱚᱱᱟ ᱥᱚᱵ ᱠᱚᱜᱮ᱾ ᱦᱮᱸ᱾ ᱰᱟᱠᱛᱚᱨ ᱨᱟᱱ ᱫᱚ ᱵᱟᱠᱚ ᱪᱟᱵᱟ ᱠᱚᱣᱟ᱾ ᱚᱱᱟ ᱵᱟᱲᱟᱭ ᱛᱟᱦᱮᱸ ᱠᱟᱱ ᱛᱟᱠᱚᱣᱟ᱾ ᱠᱩᱦᱤᱞ ᱟᱨ ᱠᱚ ᱦᱮᱡ ᱟᱠᱟᱱᱟ᱾ ᱦᱮᱸ᱾ ᱦᱮᱸ᱾ ᱵᱟᱲᱜᱮ ᱥᱮᱫ ᱠᱚ ᱵᱤᱞᱤᱜ ᱠᱟᱱᱟ, ᱚᱸᱰᱮ ᱠᱚ ᱪᱟᱞᱟᱣ ᱠᱟᱱᱟ, ᱨᱟᱹᱪᱤ ᱠᱟᱱᱟ᱾ ᱵᱟᱝ, ᱟᱨᱦᱚᱸ ᱡᱳᱨᱟ᱾ ᱟᱹᱭᱩᱵ ᱥᱮᱫ ᱛᱮᱠᱚ ᱞᱟᱹᱭᱮᱫ᱾ ᱥᱟᱹᱜᱩᱱ ᱢᱩᱨᱢᱩ, ᱡᱚᱦᱟᱨ ᱜᱮ᱾ ᱦᱮᱸ, ᱡᱚᱦᱟᱨ ᱜᱮ᱾ ᱥᱟᱹᱜᱩᱱ ᱢᱩᱨᱢᱩ, ᱞᱟᱭᱤᱠ ᱮᱢ ᱢᱮ, ᱞᱟᱭᱤᱠ ᱛᱟᱵᱚᱱ ᱯᱮ᱾ ᱟᱨ ᱪᱮᱱᱮᱞ ᱨᱮᱢ ᱱᱟᱣᱟᱭ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱚᱠᱟ ᱥᱮᱫ ᱠᱷᱚᱱᱟᱜ ᱮᱢ ᱢᱮᱱᱮᱫ ᱛᱟᱵᱚᱱᱟ ᱥᱟᱹᱜᱩᱱ ᱢᱩᱨᱢᱩ? ᱵᱟᱲᱟᱭ ᱦᱚᱪᱚ ᱞᱮᱢ᱾ ᱟᱹᱰᱤ ᱜᱷᱟᱹᱲᱤ ᱞᱮ ᱫᱩᱲᱩᱵ ᱛᱷᱤᱨ ᱟᱠᱟᱱᱟ, ᱚᱠᱚᱭ ᱦᱚᱸ ᱵᱟᱝ ᱠᱚ ᱦᱤᱡᱩᱜ ᱠᱟᱱᱛᱮ, ᱨᱚᱯᱚᱲ ᱠᱚ ᱵᱟᱝ ᱦᱩᱭᱩᱜ ᱠᱟᱱᱟ, ᱤᱧ ᱦᱚᱧ ᱫᱩᱲᱩᱵ ᱛᱷᱤᱨ ᱟᱠᱟᱱᱟ᱾ ᱟᱨ ᱮᱴᱟᱜ ᱠᱚᱠᱚ ᱦᱮᱡ ᱞᱮᱱ ᱛᱟᱵᱚᱱᱟ, ᱨᱚᱯᱚᱲ ᱠᱟᱛᱮᱫ ᱠᱚ ᱪᱟᱞᱟᱣ ᱮᱱᱟ᱾ ᱟᱢᱮᱢ ᱦᱮᱡ ᱟᱠᱟᱱ ᱛᱟᱵᱚᱱᱟ, ᱡᱚᱲᱟᱣ ᱟᱠᱟᱱ ᱛᱟᱵᱚᱱᱟᱢ᱾ ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱞᱟᱹᱭ ᱢᱮ, ᱵᱟᱲᱟᱭ ᱦᱚᱪᱚ ᱞᱮᱢ᱾ ᱥᱟᱹᱜᱩᱱ ᱢᱩᱨᱢᱩ᱾ ᱚᱠᱟ ᱫᱤᱥᱚᱢ ᱠᱷᱚᱱᱟᱜ ᱮ ᱡᱚᱲᱟᱣ ᱟᱠᱟᱱᱟ? ᱟᱹᱣᱨᱤ ᱵᱟᱲᱟᱭ ᱦᱚᱪᱚᱭᱟᱱᱤᱡ-ᱟᱭ᱾ ᱥᱟᱹᱜᱩᱱ ᱢᱩᱨᱢᱩ, ᱵᱟᱲᱟᱭ ᱦᱚᱪᱚ ᱞᱮᱢ, ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱪᱮᱫᱠᱟᱭ ᱫᱟᱜ ᱫᱟᱭ ᱥᱮ ᱵᱟᱝ? ᱟᱞᱮ ᱦᱚᱸ᱾ ᱟᱪᱪᱷᱟ, ᱟᱹᱰᱤ ᱥᱟᱺᱜᱤᱧ ᱫᱤᱥᱚᱢ ᱫᱚ᱾ ᱯᱩᱴᱩᱨ ᱜᱷᱩᱴᱩ᱾ ᱱᱚᱣᱟ ᱫᱚ ᱟᱹᱰᱤ ᱥᱟᱺᱜᱤᱧ ᱫᱚ, ᱟᱞᱮ ᱥᱩᱨ ᱠᱚᱨᱮ ᱦᱚᱸ ᱵᱟᱝ ᱠᱟᱱᱟ᱾ ᱟᱨ ᱟᱹᱰᱤ ᱱᱟᱯᱟᱭ ᱜᱮ ᱪᱤᱠᱤᱛᱮᱢ ᱠᱚᱢᱮᱱᱴ ᱟᱠᱟᱫ ᱛᱟᱵᱚᱱᱟ᱾ ᱟᱹᱰᱤ ᱫᱤᱱ ᱯᱚᱨᱮ ᱧᱟᱯᱟᱢ ᱦᱩᱭᱱᱟ, ᱥᱟᱹᱜᱩᱱ ᱢᱩᱨᱢᱩ᱾ ᱟᱨᱦᱚᱸ ᱠᱚᱢᱮᱱᱴ ᱛᱟᱵᱚᱱ ᱢᱮ᱾ ᱦᱟᱹᱠᱩ ᱠᱚ ᱪᱮᱫᱠᱟ ᱠᱚᱯᱮ ᱥᱟᱵ ᱞᱮᱫ ᱠᱚᱣᱟ ᱥᱮ ᱵᱟᱝ? ᱡᱟᱹᱯᱩᱫ ᱫᱟᱭ ᱥᱮ ᱵᱟᱝ ᱟᱯᱮ ᱥᱮᱫ? ᱟᱞᱮ ᱥᱮᱫ ᱫᱚ ᱦᱚᱸᱜᱼᱚᱭ ᱯᱷᱤᱴᱤᱨ ᱯᱷᱤᱴᱤᱨᱮ ᱫᱟᱜ ᱮᱫᱟᱭ᱾ ᱠᱟᱹᱴᱤᱡ ᱠᱟᱹᱴᱤᱡ ᱮ ᱡᱚᱨᱚᱭᱮᱫᱟ᱾ ᱟᱯᱮ ᱥᱮᱫ ᱡᱚᱨᱚᱭᱮᱫᱟᱭ ᱥᱮ ᱵᱟᱝ ᱫᱟᱜ? ᱯᱩᱴᱩᱨ ᱜᱷᱩᱴᱩ ᱫᱚᱧ ᱟᱸᱡᱚᱢ ᱟᱠᱟᱫᱟ, ᱚᱱᱟ ᱫᱚ ᱟᱹᱰᱤ ᱥᱟᱺᱜᱤᱧ, ᱮᱨᱳᱯᱞᱮᱱ ᱛᱮᱦᱚᱸ ᱪᱮᱫ ᱪᱚ ᱪᱟᱣ ᱜᱟᱱᱚᱜᱼᱟ᱾ ᱥᱟᱹᱜᱩᱱ ᱢᱩᱨᱢᱩ ᱚᱠᱟᱭᱮᱱᱟ? ᱢᱮᱱᱟᱭ ᱜᱮᱭᱟ, ᱦᱟᱯᱮ ᱠᱚᱢᱮᱱᱴ ᱛᱟᱵᱚᱱᱟᱭ ᱟᱨᱦᱚᱸ᱾ ᱥᱮᱢ ᱞᱟᱡᱟᱣ ᱮᱢᱟᱱ ᱱᱟᱢ? ᱦᱮᱸ, ᱟᱹᱰᱤ ᱥᱩᱨ ᱨᱤᱱᱤᱡ ᱠᱟᱱᱟᱭ ᱛᱚ ᱱᱩᱭ ᱫᱚ᱾ ᱟᱞᱚᱢ ᱞᱟᱡᱟᱜ ᱛᱟᱵᱚᱱᱟ, ᱠᱚᱢᱮᱱᱴ ᱛᱟᱵᱚᱱ ᱢᱮ ᱟᱨᱦᱚᱸ᱾ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ, ᱛᱤᱱᱟᱹᱜ ᱜᱟᱱ ᱯᱮ ᱧᱮᱞᱮᱫ ᱛᱟᱵᱚᱱᱟ᱾ ᱟᱯᱮᱭᱟᱜ ᱠᱚᱢᱮᱱᱴ ᱯᱟᱲᱦᱟᱣ ᱨᱮ ᱠᱷᱩᱵ ᱵᱷᱟᱜᱮ ᱵᱩᱡᱷᱟᱹᱜᱼᱟ᱾ ᱞᱟᱭᱤᱵᱷ ᱯᱟᱲᱟᱜ ᱠᱟᱛᱮ ᱤᱧ ᱫᱩᱲᱩᱵ ᱟᱠᱟᱱ ᱛᱟᱵᱚᱱᱟ ᱱᱚᱜᱼᱚᱭ᱾ ᱠᱟᱹᱢᱤ ᱠᱟᱡᱽ ᱠᱚᱫᱚ ᱢᱮᱱᱟᱜ ᱛᱤᱧᱟᱹ, ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱢᱳᱵᱟᱭᱤᱞ ᱠᱚᱧ ᱪᱟᱹᱞᱩᱭᱮᱫ ᱛᱟᱵᱚᱱᱟ᱾ ᱞᱟᱭᱤᱵᱷ ᱠᱚ ᱪᱟᱹᱞᱩ ᱤᱫᱤ ᱦᱩᱭᱩᱜ ᱠᱟᱱᱟ, ᱣᱟᱪ ᱴᱟᱭᱤᱢ ᱠᱚ ᱵᱟᱲᱦᱟᱜ ᱛᱟᱵᱚᱱᱟ᱾ ᱦᱮᱱᱟᱭ ᱜᱮᱭᱟ ᱥᱮ? ᱫᱟᱹᱲ ᱠᱮᱫᱟᱭ ᱪᱮᱫ ᱪᱚ᱾ ᱫᱟᱹᱲ ᱠᱮᱫᱟ᱾ ᱥᱩᱨ ᱨᱤᱱᱤᱡ ᱜᱮ ᱠᱟᱱᱟᱭ ᱪᱮᱫ ᱪᱚ ᱵᱟᱝ᱾ ᱯᱩᱴᱩᱨ ᱞᱩᱴᱩᱨ᱾ ᱵᱟᱭ ᱴᱷᱟᱹᱣᱠᱟᱹ ᱫᱟᱲᱮᱭᱟᱜ, ᱴᱷᱟᱹᱣᱠᱟᱹ ᱟᱠᱟᱫ᱾ ᱨᱟᱡᱽᱯᱩᱛ ᱵᱞᱚᱜ, ᱟᱱᱱᱟ ᱢᱟᱨᱣᱟᱲ, ᱦᱟᱭ, ᱦᱮᱞᱳ, ᱱᱚᱢᱚᱥᱛᱮ᱾ ᱨᱟᱡᱽᱯᱚᱛᱤ, ᱦᱮᱸ, ᱨᱟᱡᱽᱯᱚᱛᱤ ᱵᱞᱚᱜ, ᱟᱱᱱᱟ ᱢᱟᱨᱣᱟᱲ, ᱦᱮᱞᱳ, ᱱᱚᱢᱚᱥᱛᱮ᱾ गुड नून, हाँ, गुड नून। और मौसम कैसा है, आप बताइए। हमारे इधर तो मौसम थोड़ा थोड़ा बारिश हो रहा है अभी, अभी रुक गया थोड़ा थोड़ा। हो रहा है, मौसम अच्छा नहीं है इतना। गर्मी बहुत। हमारे इधर गर्मी नहीं है, थोड़ा थोड़ा बारिश हो रहा है। सुबह से इतना ऐसा मौसम है, तो गर्मी नहीं है। कहाँ से हो जी? हम वेस्ट बंगाल से हैं। और आप बताइए। आप कहाँ से बोल रहा है? मारवाड़ी, मारवाड़ी मतलब समझी नहीं हूँ, कौन सा स्टेट में पड़ता है? लाइव कर्नाटक, ओ, कर्नाटक, ठीक है, समझ गया, कर्नाटक। हम वेस्ट बंगाल, पश्चिम बंगाल। राजस्थान, नमस्ते राजस्थान से। और हम लोग तो सुना है कलकत्ता, कोलकाता हमारे स्टेट में पड़ता है, कलकत्ता, खड़गपुर। हमारा इधर से बहुत दूर है, हम गांव एरिया में रहते हैं। और हमारे स्टेट में पड़ता है कलकत्ता। ट्रेन में 3.5 घंटा लगता है ट्रेन में। बस में ज़्यादातर 5-6 घंटा लगता है बस में। ट्रेन में तो 3.5 घंटा लोकल। अब क्या कर रहा है? अभी सिर्फ बैठा हूँ, इधर लाइव चालू किया था, दो चार बकरियाँ हैं उधर छोड़ दिया हूँ। छोटा सा जंगल है, इधर ही बकरियाँ चरा रहा हूँ, छोड़ दिया हूँ इधर। अभी लाइव चालू किया था। और हमारा इधर तो गांव एरिया है ना, बैल बकरियाँ देखना पड़ता है। और अभी कुछ भी नहीं कर रहा हूँ, सिर्फ बैठा हूँ। इधर बकरियाँ है, दो चार बकरियाँ है, छोड़ दिया हूँ। इधर पत्ता खा रहा है। छोटा सा जंगल एरिया है, छोटा सा, बड़ा नहीं है, छोटा सा। राजस्थान में तो जंगल भी नहीं है, फॉरेस्ट एरिया नहीं है, सिर्फ बाली है, क्या बालू है, सुना है, लेकिन गया नहीं था। और आप लोगों को ब्लॉग देखना पड़ेगा, राजपूत ब्लॉग अन्ना मारवाड़ी। बोकरिया क्या होते हैं? बोकरिया होते हैं, दिखाती हूँ मैं। बोकरिया इसको बोलता है, काले काले देख रहा है ना उधर, वो ये वो बोकरिया है। उधर एक, उधर दो है और उधर एक है। इधर ही देखना, देखो वो लाल लाल सफेद सफेद, इसको बोलता है बोकरिया। कुछ भी नहीं देख रहा है, कुछ भी नहीं दिखाई दे रहा है। वो बोकरिया दिखाई दे रहा है अभी। और इधर एक बैल है, सफेद सफेद दिखाई दे रहा है, नहीं दिखाई दे रहा है। जूम करना पड़ेगा। तो मेरे को तो दिखाई दे रहा है, और रेड वाला, वो इधर काले वाला। हमारे इधर को बोकरिया बोलता है इसको, बोकरी, गोट इंग्लिश में क्या। पास जाओ ना, जा रहा हूँ, रुको, मैं जा रहा हूँ। इंग्लिश में क्या बोलता है? हमारे इधर बोकरी बोलता है, बोकरी। ये देखो, ये एक और ये एक और ये एक, तीन हो गया। उधर भी एक है, ये देखो। हमारे इधर तो बोकरी बोलता है, बोकरी। और इंग्लिश में क्या कहते हैं? गोट। हाँ, गोट ही कहते हैं, मेरे को इतना पता नहीं है। कैमरा साफ कर लो। ठीक है भाई, हमारा छोटा सा ये देख लो। आय, आय, आय। ये है और ये है। अब मेरा कैमरा इतना अच्छा भी नहीं है, थोड़ा एडजस्ट कर लेना। ऐसा ही सेकेंड हैंड मोबाइल मेरा लिया था और ऐसा ही काम अच्छा हो, ऐसा ही लाइव और यूट्यूब, छोटा सा यूट्यूब चैनल क्रिएट किया था अगले साल। इस साल भी 1K subscriber नहीं हुआ और कोशिश कर रहा हूँ लाइव आने के, थोड़ा हो जाएगा तो। और ब्लॉग, इसी चैनल को ब्लॉग थोड़ा थोड़ा करता हूँ और रील वीडियो भी करता हूँ। Next problem, net problem. Santali ᱠᱞᱩᱵ᱾ ᱦᱮᱸ, ᱠᱟᱹᱴᱤᱡ ᱠᱟᱹᱴᱤᱡ ᱱᱚᱣᱟ ᱮᱨᱤᱭᱟ ᱠᱚᱨᱮ ᱫᱚ ᱠᱚᱴᱷᱤᱱ ᱜᱮ ᱯᱨᱚᱵᱞᱮᱢᱚᱜ ᱜᱮᱭᱟ᱾ ᱮᱱᱛᱮ ᱨᱮᱦᱚᱸ ᱠᱟᱹᱴᱤᱡ ᱤᱧ ᱪᱮᱥᱴᱟᱭ ᱛᱟᱵᱚᱱᱟ ᱡᱮ ᱵᱷᱟᱜᱮ ᱧᱚᱜ ᱟᱯᱮ ᱠᱚ ᱥᱟᱞᱟᱜ ᱨᱚᱯᱚᱲ ᱦᱩᱭᱩᱜᱼᱟ᱾ ᱟᱹᱰᱤ ᱛᱮᱫ ᱜᱮ ᱯᱨᱚᱵᱞᱮᱢᱚᱜ ᱜᱮᱭᱟ᱾ ᱡᱚᱦᱟᱨ ᱜᱮ ᱵᱤᱠᱟᱥ ᱴᱩᱰᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱟᱨ ᱱᱚᱜᱼᱚ ᱱᱚᱝᱠᱟᱧ ᱫᱩᱲᱩᱵ ᱟᱠᱟᱱ ᱛᱟᱵᱚᱱᱟ, ᱟᱹᱰᱤ ᱫᱟᱭᱟ ᱜᱮ᱾ ᱪᱮᱫ ᱫᱩᱧ ᱢᱮᱱ ᱛᱟᱵᱚᱱᱟ, ᱟᱨ ᱠᱟᱹᱴᱤᱡ ᱱᱟᱥᱮ ᱱᱟᱥᱮ ᱫᱟᱜ ᱫᱟᱭ᱾ ᱱᱤᱛᱚᱜ ᱫᱚ ᱴᱷᱤᱠ ᱜᱮᱭᱟ᱾ ᱟᱣᱟᱡᱽ ᱠᱚᱯᱮ ᱟᱸᱡᱚᱢ ᱧᱟᱢ ᱮᱫᱟ ᱥᱮ ᱵᱟᱝ? ᱤᱧ ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ ᱢᱮᱨᱚᱢ ᱠᱚ ᱱᱚᱛᱮ ᱨᱤᱧ ᱟᱲᱟᱜ ᱟᱠᱟᱫ ᱠᱚᱛᱮ ᱱᱚᱛᱮ ᱨᱮᱜᱮ ᱦᱟᱸᱜ ᱤᱧ ᱫᱩᱲᱩᱵ ᱟᱠᱟᱱᱟ, ᱚᱱᱛᱮ ᱨᱮ ᱛᱮᱦᱮᱧ ᱫᱚ᱾ ᱟᱨ ᱱᱚᱜᱼᱚᱭ ᱡᱚᱢ ᱵᱟᱲᱟ ᱠᱚᱫᱚ ᱦᱟᱸᱜ ᱛᱤᱠᱤᱱ ᱨᱮᱭᱟᱜ ᱫᱚ ᱟᱹᱣᱨᱤ ᱦᱩᱭᱩᱜᱼᱟ᱾ ᱚᱲᱟᱜ ᱨᱮᱭᱟᱜ ᱠᱤᱪᱷᱩ ᱠᱟᱹᱢᱤ ᱠᱚ ᱛᱟᱦᱮᱸ ᱠᱟᱱᱛᱮ, ᱠᱟᱹᱢᱤ ᱵᱟᱲᱟ ᱦᱩᱭ ᱠᱟᱱᱛᱮ, ᱱᱚᱛᱮ ᱨᱮ ᱦᱟᱸᱜ ᱥᱮᱛᱟ ᱠᱚ ᱦᱮᱡ ᱞᱮᱱ ᱛᱟᱦᱮᱸᱫ ᱫᱚᱢᱮ ᱡᱳᱨ᱾ ᱟᱫᱚ ᱚᱱᱟ ᱠᱷᱟᱹᱛᱤᱨ ᱜᱮ ᱦᱟᱸᱜ ᱱᱚᱛᱮ ᱨᱮᱜᱮ ᱢᱮᱱᱟᱧ ᱜᱮᱭᱟ᱾ ᱛᱳᱯᱳ ᱦᱚᱸ ᱟᱹᱣᱨᱤᱧ ᱛᱳᱯᱳᱱᱟ᱾ ᱟᱨ ᱪᱮᱫ ᱫᱩᱧ ᱢᱮᱱ ᱛᱟᱵᱚᱱᱟ, ᱥᱮᱛᱟ ᱜᱮ ᱵᱚᱛᱚᱨ, ᱢᱮᱨᱚᱢ ᱠᱚᱫᱚ ᱠᱚᱴᱷᱤᱱ ᱥᱚᱠᱛᱚ ᱥᱟᱺᱦᱤᱡ ᱠᱚ ᱜᱮᱨ ᱠᱚᱣᱟ ᱠᱚ ᱦᱟᱸᱜ᱾ ᱨᱟᱡᱽᱯᱩᱛ ᱵᱞᱚᱠ ᱟᱱᱱᱟ ᱚᱠᱚᱭ? ᱚᱠᱟᱭ? ᱟᱱᱱᱟ ᱢᱟᱲᱣᱟᱲᱤ ᱚᱠᱚᱭ? ᱥᱟᱱᱛᱟᱲ ᱨᱚᱲᱮ ᱵᱩᱡᱽ ᱛᱟᱵᱚᱱᱟ ᱥᱮ ᱪᱮᱫ? ᱪᱤᱞᱤ ᱠᱚ ᱢᱮᱱᱟᱢᱟ ᱫᱟᱫᱟ? ᱵᱤᱠᱟᱥ ᱴᱩᱰᱩ᱾ ᱪᱤᱞᱤᱠᱟ? ᱚ, ᱟᱹᱰᱤ ᱱᱟᱯᱟᱭ ᱜᱤᱭᱟᱹᱧ᱾ ᱱᱤᱭᱟᱹ ᱜᱷᱟᱹᱲᱤ ᱫᱚ ᱦᱟᱸᱜ ᱵᱮᱥ ᱜᱤᱭᱟᱹᱧ ᱟᱯᱮ ᱠᱚᱣᱟᱜ ᱫᱟᱭᱟ ᱫᱩᱞᱟᱹᱲ ᱛᱮ᱾ राजपूत, आपकी लैंग्वेज मुझे समझ नहीं आ रहा है। हमारी लैंग्वेज समझ में नहीं आएगा, ये लैंग्वेज संथाली में बोल रहा हूँ। कोशिश कर लीजिए, समझ में आएगा तो हर दिन हमारी लाइव पे आ जाओ, सीख जाओगे। हमारा हिंदी इतना अच्छा नहीं है। ᱟᱹᱰᱤ ᱱᱟᱯᱟᱭ ᱜᱤᱭᱟᱹᱧ ᱵᱤᱠᱟᱥ ᱴᱩᱰᱩ, ᱟᱢ ᱪᱮᱫ ᱞᱮᱠᱟ ᱢᱮᱱᱟᱜ ᱢᱮ ᱛᱟᱵᱚᱱᱟ? ᱞᱟᱹᱭ ᱛᱟᱵᱚᱱ ᱢᱮ᱾ ᱟᱨ ᱦᱚᱸᱜᱼᱚᱭ ᱛᱚ ᱥᱚᱦᱨᱟᱭ ᱥᱮᱴᱮᱨ ᱜᱚᱫᱚᱜ ᱠᱟᱱ ᱛᱟᱞᱮᱭᱟ, ᱟᱹᱰᱤ ᱨᱟᱹᱥᱠᱟᱹ ᱥᱟᱺᱦᱤᱡ ᱜᱮ ᱦᱟᱸᱜ, ᱡᱟᱠ ᱡᱚᱢᱚᱠ ᱥᱟᱺᱦᱤᱡ ᱜᱮ ᱱᱤᱭᱟᱹ ᱫᱷᱟᱣ ᱦᱚᱸ ᱡᱟᱣ ᱥᱮᱨᱢᱟ ᱞᱮᱠᱟ ᱜᱮ ᱥᱟᱯᱲᱟᱣ ᱢᱮᱱᱟᱜᱼᱟ᱾ ᱧᱤᱫᱟᱹ ᱠᱚᱨᱮᱱᱟᱜ ᱦᱚᱸ ᱚᱨᱜᱮᱥᱴᱟᱨ, ᱛᱟᱨᱯᱚᱨ ᱥᱤᱧ ᱵᱮᱲᱟ ᱠᱚᱨᱮ ᱦᱚᱸ ᱯᱚᱨᱚᱵᱽ ᱮᱱᱮᱡ ᱡᱟᱣ ᱥᱮᱨᱢᱟ ᱡᱮᱢᱚᱱ ᱛᱟᱦᱮᱸ ᱠᱟᱱᱟ, ᱡᱟᱣ ᱥᱮᱨᱢᱟ ᱢᱟ ᱚᱱᱟ ᱛᱟᱭᱱᱚᱢ ᱪᱮᱱᱮᱞ ᱵᱚᱱ ᱞᱟᱲᱟ ᱟᱠᱟᱫᱟ᱾ ᱚᱱᱟ ᱞᱟᱦᱟ ᱨᱮᱫᱚ ᱵᱟᱝ ᱛᱟᱦᱮᱸ ᱠᱟᱱ ᱛᱟᱦᱮᱸᱫ᱾ ᱱᱤᱭᱟᱹ ᱥᱮᱨᱢᱟ ᱫᱚ ᱵᱞᱚᱜ ᱢᱟᱫᱽᱫᱷᱚᱢ ᱛᱮᱦᱚᱸ ᱵᱚᱱ ᱧᱮᱞᱟ ᱟᱨ ᱞᱟᱭᱤᱵᱷ ᱡᱩᱫᱤ ᱥᱮᱨᱚᱠᱚᱢ ᱤᱭᱟᱹᱜ ᱠᱷᱟᱱ ᱫᱚ᱾ ᱳᱠᱮ ᱵᱟᱭ, ᱚᱠᱚᱭ ᱵᱟᱭ? ᱨᱟᱡᱽᱯᱩᱛ ᱵᱞᱚᱜ, ᱟᱱᱱᱟ ᱢᱟᱲᱣᱟᱨᱤ, ᱵᱤᱠᱟᱥ ᱴᱩᱰᱩ, ᱪᱤᱨᱚᱱ ᱠᱷᱟᱱᱟᱢ ᱥᱮ ᱵᱟᱝ? ᱪᱤᱨᱚᱱ ᱠᱟᱱᱟᱢ ᱥᱮ ᱵᱟᱝ? ᱵᱟᱹᱧ ᱵᱩᱡᱷᱟᱹᱣ ᱫᱟᱲᱮᱭᱟᱫᱟ ᱵᱤᱠᱟᱥ ᱴᱩᱰᱩ, ᱪᱤᱨᱚᱱ ᱠᱟᱱᱟᱢ, ᱪᱤᱨᱚᱱ ᱠᱟᱱᱟᱢ ᱥᱮ ᱵᱟᱝ? ᱵᱟᱹᱧ ᱵᱩᱡᱷᱟᱹᱣ ᱫᱟᱲᱮᱭᱟᱫᱟ᱾ ᱟᱨ ᱢᱤᱫ ᱫᱷᱟᱣ ᱞᱟᱹᱭ ᱛᱟᱞᱟᱝ ᱢᱮ᱾ हिंदी लैंग्वेज करो जी। अच्छा, ठीक है, हिंदी में बात कर रहा हूँ। तो एडजस्ट कर लेना। हमारा हिंदी इतना अच्छा नहीं है, ज़्यादातर वेस्ट बंगाल में बंगाली में बात होती है। हम तो सिर्फ गांव एरिया में रहते हैं और इतना हिंदी अच्छा नहीं आप लोगों को लगेगा। विकास टुडू, फिर से कमेंट कीजिए। ᱪᱮᱫ ᱠᱚ ᱠᱤᱫᱤᱱᱟᱢ ᱥᱮ ᱵᱟᱝ ᱫᱟᱫᱟ? ᱚ, ᱪᱤᱱᱦᱟᱹᱣ ᱠᱤᱫᱤᱧᱟᱢ ᱥᱮ ᱵᱟᱝ ᱫᱟᱫᱟ? ᱯᱟᱞᱮᱱ ᱵᱟᱝ ᱞᱮᱠᱟᱧ ᱵᱩᱡᱷᱟᱹᱣ ᱫᱟ᱾ ᱦᱟᱯᱮ ᱠᱟᱹᱴᱤᱡ ᱥᱤᱛᱩᱝ ᱠᱟᱱ ᱛᱟᱵᱚᱱᱟ, ᱠᱟᱹᱴᱤᱡ ᱤᱧ ᱥᱟᱦᱟ ᱞᱮᱱ ᱜᱮ᱾ ᱱᱚᱣᱟ ᱫᱷᱟᱨᱮ ᱠᱟᱹᱴᱤᱡ ᱤᱧ ᱥᱟᱦᱟ ᱞᱮᱱ ᱛᱟᱵᱚᱱ ᱜᱮ᱾ ᱥᱤᱛᱩᱝ ᱦᱚᱸ᱾ ᱛᱤᱱᱟᱹᱜ ᱜᱚᱴᱟᱝ ᱢᱮᱱ ᱫᱚ ᱵᱟᱹᱵᱩ? ᱛᱤᱱᱟᱹᱜ ᱜᱚᱴᱟᱝ ᱢᱮᱱ, ᱜᱚᱴᱟᱝ ᱢᱮᱨᱚᱢ, ᱚ, ᱢᱮᱨᱚᱢ ᱫᱚ ᱵᱟᱹᱵᱩ᱾ ᱢᱮᱨᱚᱢ ᱟᱯᱟᱛᱚᱛᱚ ᱱᱤᱭᱟᱹ ᱜᱷᱟᱹᱲᱤ ᱢᱮᱱᱟᱜ ᱠᱚᱣᱟ ᱯᱩᱱᱭᱟ, ᱢᱚᱬᱮ, ᱛᱩᱨᱩᱭ ᱜᱚᱴᱟᱝ᱾ ᱟᱨ ᱛᱩᱨᱩᱭ ᱜᱚᱴᱟᱝ ᱨᱮᱱ ᱯᱩᱱᱭᱟ ᱠᱚ ᱦᱚᱯᱚᱱ ᱟᱠᱟᱱᱟ᱾ ᱯᱩᱱᱭᱟ ᱦᱚᱯᱚᱱ ᱨᱮᱱ ᱦᱩᱭᱩᱜ ᱠᱟᱱᱟ, ᱢᱤᱫᱴᱟᱝ ᱦᱚᱯᱚᱱ ᱫᱚ, ᱢᱤᱫᱴᱟᱝ ᱮᱸᱜᱟ ᱨᱮᱱ ᱫᱚ ᱦᱩᱭᱩᱜ ᱠᱟᱱᱟ ᱵᱟᱨᱭᱟ, ᱟᱨ ᱵᱟᱨᱭᱟ ᱨᱮᱱ ᱫᱚ, ᱯᱮᱭᱟ ᱨᱮᱱ ᱫᱚ ᱢᱤᱫᱴᱟᱝ ᱠᱟᱛᱮᱫ᱾ ᱛᱟᱦᱚᱞᱮ ᱛᱤᱱᱟᱹᱜ ᱠᱚ ᱦᱩᱭᱱᱟ? ᱯᱮᱭᱟ ᱨᱮᱱ ᱯᱮᱭᱟ, ᱢᱚᱬᱮ ᱜᱚᱴᱟᱝ ᱦᱚᱯᱚᱱ ᱱᱤᱭᱟᱹ ᱫᱷᱟᱣ ᱠᱚ ᱦᱩᱭ ᱟᱠᱟᱱᱟ᱾ ᱟᱨ ᱩᱱᱠᱩ ᱢᱮᱱᱟᱜ ᱠᱚ, ᱩᱱᱠᱩ ᱟᱨ ᱠᱤᱪᱷᱩ ᱫᱚ ᱟᱹᱠᱷᱨᱤᱧ ᱦᱩᱭ ᱟᱠᱟᱱᱟ᱾ ᱚᱱᱠᱟ ᱠᱟᱛᱮ ᱢᱚᱴᱟᱢᱩᱴᱤ ᱢᱮᱱᱟᱜ ᱠᱚᱜᱮᱭᱟ ᱱᱤᱛᱚᱜ ᱫᱷᱟᱹᱵᱤᱡ ᱛᱮ᱾ ᱦᱚᱯᱚᱱ ᱠᱚ ᱞᱤᱭᱟᱹ ᱦᱩᱭᱩᱜ ᱠᱟᱱᱟ ᱠᱚᱧ ᱦᱤᱲᱤᱧᱮᱫ ᱠᱚᱣᱟ, ᱛᱩᱨᱩᱭ, ᱢᱚᱬᱮ ᱜᱚᱴᱟᱝ, ᱟᱨ ᱱᱩᱠᱩ ᱢᱚᱬᱮ ᱜᱚᱴᱟᱝ, ᱛᱩᱨᱩᱭ ᱜᱚᱴᱟᱝ, ᱥᱟᱛᱴᱤ, ᱳᱭ 10-12ᱴᱤ ᱜᱟᱱ ᱠᱚ ᱦᱩᱭᱩᱜᱼᱟ ᱦᱟᱸᱜ᱾ ᱤᱧ ᱦᱚᱧ ᱦᱤᱲᱤᱧᱮᱫ ᱠᱚᱫᱚ᱾ ᱨᱟᱡᱽᱯᱩᱛ ᱠᱟᱱᱣᱟᱰᱟ ᱵᱞᱚᱠ ᱵᱚᱞᱚ᱾ ᱱᱚᱣᱟ ᱫᱚ ᱟᱫᱚ ᱱᱩᱠᱩ ᱠᱚᱜᱮ ᱧᱮᱞ ᱵᱟᱲᱟ ᱦᱩᱭᱩᱜ ᱠᱟᱱᱟ᱾ मारवाड़ी आती है क्या? नहीं, नहीं, मारवाड़ी नहीं आती है, सिर्फ थोड़ा थोड़ा हिंदी आती है और ज़्यादातर संताली आती है और बंगाली आती है, मारवाड़ी नहीं आती है। ᱱᱟᱯᱟᱭ ᱜᱮ, ᱦᱮᱸ, ᱱᱤᱭᱟᱹ ᱜᱷᱟᱹᱲᱤ ᱫᱚ ᱱᱟᱯᱟᱭ ᱜᱮ ᱦᱟᱸᱜ᱾ ᱟᱨ ᱠᱟᱹᱴᱤᱡ ᱟᱹᱰᱤ ᱥᱚᱠᱛᱚ ᱫᱷᱟᱨᱟᱭ ᱡᱟᱹᱯᱩᱫ ᱧᱚᱜ ᱠᱮᱫᱟᱭ ᱱᱤᱭᱟᱹ ᱵᱟᱨᱥᱤᱧ ᱫᱚ ᱦᱟᱸᱜ᱾ ᱟᱨ ᱚᱱᱟ ᱡᱟᱹᱯᱩᱫ ᱠᱚᱛᱮ ᱜᱮ ᱫᱚᱢᱮ ᱥᱟᱦᱟᱱ ᱠᱚ ᱞᱚᱦᱚᱫ ᱮᱱ ᱛᱟᱞᱮᱭᱟ, ᱫᱟᱠᱟ ᱠᱚ ᱤᱥᱤᱱ ᱞᱮ ᱦᱚᱨᱚᱵᱚᱨᱚ ᱜᱚᱫ ᱮᱱᱟ, ᱛᱚ ᱚᱱᱟ ᱛᱮᱫᱚ ᱵᱟᱭ ᱪᱤᱠᱟᱹ ᱠᱟᱱᱟᱭ᱾ ᱢᱟᱱᱮ ᱡᱟᱦᱟᱸ ᱡᱟᱭᱜᱟ ᱨᱮᱞᱮ ᱫᱚᱦᱚ ᱞᱮᱫᱟ ᱚᱸᱰᱮ ᱡᱷᱤᱴ, ᱥᱟᱭᱤᱰ ᱥᱮᱫ ᱠᱷᱚᱱᱟᱜ ᱡᱷᱤᱴ ᱟᱠᱟᱫᱟᱭ, ᱞᱚᱦᱚᱫ ᱟᱠᱟᱱᱟ᱾ ᱢᱤᱫ ᱫᱤᱱ ᱦᱚᱸ ᱞᱟᱭᱤᱵᱷ ᱨᱤᱧ ᱪᱟᱹᱞᱩ ᱞᱮᱫ ᱛᱟᱵᱚᱱᱟ, ᱱᱚᱝᱠᱟ ᱪᱩᱞᱦᱟᱹᱧ ᱚᱝ ᱮᱫᱟ ᱥᱮ ᱵᱟᱝ, ᱢᱮᱫ ᱠᱚ ᱯᱷᱩᱞᱟᱹᱣ ᱪᱟᱵᱟᱭᱮᱱ ᱛᱤᱧᱟ᱾ ᱥᱮᱛᱟᱜ ᱠᱷᱚᱱᱟᱜ ᱥᱮᱸᱜᱮᱞ ᱜᱮ ᱟᱹᱰᱤ ᱜᱷᱟᱹᱲᱤᱭᱟᱱᱟᱞᱤᱧ ᱫᱷᱚᱨᱟᱣ ᱠᱩᱲᱟᱹᱣ ᱠᱟᱫᱟ᱾ ᱨᱟᱡᱽᱯᱩᱛ ᱵᱞᱚᱜ, ᱟᱱᱱᱟ ᱢᱟᱲᱣᱟᱨᱤ, ᱳᱠᱮ, thank you, ᱱᱚᱢᱚᱥᱛᱮ, ᱯᱷᱤᱨ ᱟᱭᱮ᱾ Thank you Rajput blog, Anna ᱢᱟᱲᱣᱟᱨᱤ᱾ बिजनेस क्या है? बिजनेस भाई कुछ भी नहीं है, अभी सिर्फ बेकार हूँ। ᱱᱚᱜᱼᱚ ᱱᱚᱝᱠᱟ ᱚᱵᱚᱥᱛᱟᱭᱮᱱ ᱛᱟᱞᱮᱭᱟ ᱟᱨᱠᱤ ᱵᱟᱨᱥᱤᱧ ᱯᱮ ᱢᱟᱦᱟ᱾ ᱛᱮᱦᱮᱧ ᱫᱚ ᱚᱱᱟ ᱥᱟᱦᱟᱱ ᱠᱚ ᱡᱷᱚᱛᱚᱧ ᱩᱰᱩᱠ ᱦᱚᱴᱚ ᱠᱟᱜ ᱛᱮ, ᱢᱮᱨᱚᱢ ᱠᱚ ᱱᱚᱣᱟ ᱠᱚᱨᱮᱧ ᱫᱚᱦᱚ ᱟᱠᱟᱫ ᱠᱚᱛᱮ, ᱱᱚᱛᱮ ᱵᱞᱚᱜ ᱤᱧ ᱪᱟᱹᱞᱩ, ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱥᱮᱛᱟ ᱫᱚᱢᱮ ᱡᱳᱨ ᱠᱚ ᱦᱮᱡ ᱞᱮᱱ ᱛᱟᱦᱮᱸᱫ᱾ ᱱᱮᱛᱟᱨ ᱥᱮᱛᱟ ᱢᱟ ᱫᱚᱞ ᱫᱚᱞ ᱠᱚ ᱛᱟᱦᱮᱱᱟ᱾ ᱱᱚᱣᱟ ᱞᱟᱦᱟ ᱥᱮᱨᱢᱟ ᱫᱚ ᱵᱟᱨᱭᱟ ᱠᱚ ᱜᱮᱨ ᱞᱮᱫ ᱠᱤᱱ ᱛᱟᱞᱮᱭᱟ, ᱜᱮᱨ ᱜᱚᱡ ᱩᱛᱟᱹᱨ᱾ ᱟᱫᱚ ᱩᱱᱠᱩ ᱜᱮ ᱠᱟᱹᱴᱤᱡ ᱧᱮᱞ ᱟᱠᱚ ᱦᱩᱭᱩᱜᱼᱟ᱾ ᱱᱚᱣᱟ ᱦᱚᱸᱜᱼᱚᱭ ᱤᱧ ᱡᱟᱦᱟᱸ ᱡᱟᱭᱜᱟ ᱨᱮ ᱢᱮᱱᱟᱧ ᱛᱟᱵᱚᱱᱟ ᱱᱤᱛᱚᱜ, ᱱᱚᱣᱟ ᱠᱚᱨᱮ ᱢᱟ ᱫᱚᱢᱮ ᱞᱟᱴᱟ ᱜᱮᱭᱟ᱾ ᱞᱮᱴ ᱜᱮᱭᱟ, ᱧᱮᱞ ᱥᱮᱫ ᱜᱮᱭᱟ ᱞᱮ᱾ ᱟᱨ ᱫᱚᱢᱮ ᱞᱟᱴᱟ ᱜᱮᱭᱟ ᱱᱚᱣᱟ ᱠᱚᱨᱮ ᱢᱟ᱾ ᱟᱨ ᱱᱚᱣᱟ ᱠᱚᱨᱮ ᱜᱮ ᱥᱮᱛᱟ ᱠᱚᱫᱚ ᱠᱚ ᱦᱟᱸᱜ ᱵᱩᱨᱩᱢ ᱛᱟᱦᱮᱱᱟᱠᱚ, ᱚᱠᱟ ᱥᱚᱢᱚᱭ ᱵᱚᱦᱚᱜ ᱵᱟᱹᱲᱤᱡᱚᱜ ᱛᱟᱠᱚ ᱢᱟ ᱠᱷᱤᱞᱰᱩ ᱠᱚᱜᱮᱭᱟ ᱠᱚ᱾ हमारी कैंपिंग में स्टाफ की ज़रूरत, आप आ जाओ। कैंपिंग, हमारे कैंपिंग में स्टाफ की ज़रूरत है, आप आ जाओ। ठीक है, हम जाएंगे। ठीक है। ᱨᱟᱡᱽᱯᱩᱛ ᱵᱞᱚᱜ, ᱟᱱᱱᱟ ᱢᱟᱲᱣᱟᱨᱤ᱾ ᱦᱚᱸᱜᱼᱚ ᱱᱚᱝᱠᱟᱱ ᱢᱟᱡᱷᱮ ᱢᱟᱡᱷᱮ ᱵᱚᱦᱚᱜ ᱠᱚ ᱵᱟᱹᱲᱤᱡᱚᱜ ᱛᱟᱠᱚ ᱢᱟ ᱥᱮᱛᱟ ᱠᱚᱣᱟᱜ, ᱟᱨ ᱚᱱᱮ ᱚᱱᱠᱟ ᱟᱠᱚ ᱠᱟᱹᱴᱤᱡ ᱠᱚ ᱜᱮᱨ ᱠᱚᱣᱟ᱾ पढ़ाई कितने की है भाई? गांव एरिया में रहता हूँ, इतना ज़्यादातर पढ़ाई लिखाई नहीं किया था, सिर्फ आप लोगों के साथ बात करने के लिए आता है, ज़्यादा नहीं आता है। थोड़ा थोड़ा इंग्लिश पढ़ लेता हूँ, और हिंदी भी पढ़ लेता हूँ। और बंगाली तो हमारा इधर स्टेट का लैंग्वेज है, वो मेरे को आता है। ᱵᱷᱤᱞᱮᱡᱽ ᱮᱨᱤᱭᱟ ᱢᱮ ᱨᱮᱦᱛᱟ ᱦᱩᱸ᱾ ᱦᱤᱱᱫᱤ ᱫᱚᱢᱮ ᱵᱟᱹᱧ ᱵᱟᱲᱟᱭᱟ, ᱤᱧ ᱜᱤᱧ ᱞᱟᱡᱟᱣ ᱛᱤᱧᱟ ᱨᱚᱲ ᱠᱚᱦᱚᱸ᱾ ᱟᱥᱚᱞᱮ ᱱᱚᱰᱮ ᱫᱚ ᱪᱤᱠᱟᱹ ᱠᱟᱱᱟ, ᱦᱟᱢᱟᱨᱮ ᱤᱫᱷᱟᱨ ᱛᱚ ᱢᱟᱱᱮ ᱪᱮᱫ ᱠᱚ ᱞᱟᱹᱭᱟ ᱠᱚ, ᱦᱤᱱᱫᱤ ᱫᱚᱢᱮ ᱵᱟᱝ ᱠᱚ ᱨᱚᱲ ᱵᱟᱲᱟᱭᱟ ᱟᱨᱠᱤ, ᱵᱟᱝ ᱞᱮᱠᱟ ᱜᱮ, ᱵᱟᱝ ᱵᱚᱨᱟᱵᱚᱨ ᱜᱮ᱾ ᱵᱟᱝᱞᱟ ᱵᱚᱪᱷᱚᱢ ᱴᱷᱤᱠ ᱜᱮᱠᱚ ᱨᱚᱲᱟ ᱠᱚ, ᱟᱫᱚ ᱚᱱᱟ ᱠᱷᱟᱹᱛᱤᱨ ᱛᱮ ᱦᱤᱱᱫᱤ ᱨᱚᱲ ᱠᱟᱹᱴᱤᱡ, ᱟᱯᱮ ᱠᱚᱣᱟᱜ ᱦᱤᱱᱫᱤ ᱠᱷᱚᱱᱟᱜ ᱫᱚ ᱤᱧᱟᱹᱜ ᱦᱤᱱᱫᱤ ᱫᱚ ᱟᱫᱚ ᱪᱮᱠᱟ ᱪᱚ ᱟᱸᱡᱚᱢ ᱡᱚᱝ ᱨᱮ ᱢᱟᱱᱮ ᱵᱮᱠᱟᱨ ᱴᱟᱭᱤᱯ ᱟᱸᱡᱚᱢᱚᱜᱼᱟ᱾ ᱟᱫᱚ ᱠᱚ ᱟᱹᱰᱤ ᱜᱟᱱ ᱦᱚᱲ ᱵᱟᱝ ᱠᱚ ᱠᱩᱥᱤᱭᱟᱜ ᱜᱮᱭᱟ ᱡᱮ ᱪᱮᱫᱠᱟᱭ ᱨᱚᱲ ᱠᱟᱱᱟᱭ᱾ ᱟᱫᱚ ᱵᱟᱝ ᱵᱟᱲᱟᱭ ᱫᱚ ᱪᱮᱫᱠᱟᱢ ᱨᱚᱲᱟ? ᱡᱤᱥᱠᱳ ᱵᱤᱡᱽᱱᱮᱥ ᱠᱟᱨᱱᱟ ᱦᱮ ᱛᱳ ᱥᱚᱢᱯᱚᱨᱠ ᱠᱟᱨᱳ᱾ ᱴᱷᱤᱠ ᱦᱮ ᱵᱷᱟᱭ, ᱟᱯ ᱨᱟᱡᱽᱯᱩᱛ ᱵᱞᱚᱜ ᱟᱱᱱᱟ ᱢᱟᱲᱣᱟᱨᱤ ᱭᱮ ᱱᱟᱢ ᱯᱮ ᱢᱮ ᱵᱞᱚᱜ ᱦᱮ ᱛᱳ ᱫᱮᱠᱷ ᱞᱩᱝᱜᱤ᱾ ᱴᱷᱤᱠ ᱦᱮ᱾ ᱟᱨ ᱟᱯ ᱞᱳᱜ ᱯᱞᱤᱡᱽ ᱦᱟᱢᱟᱨᱳ ᱠᱳ ᱥᱟᱯᱳᱨᱴ ᱠᱤᱡᱤᱭᱮ᱾ ᱟᱨ ᱪᱮᱱᱮᱞ ᱯᱮ ᱱᱟᱭᱟ ᱦᱮ ᱛᱳ ᱥᱟᱵᱥᱠᱨᱟᱭᱤᱵ ᱠᱟᱨ ᱞᱤᱡᱤᱭᱮ, ᱟᱪᱪᱷᱟ ᱞᱟᱜᱮᱜᱟ ᱛᱳ ᱞᱟᱭᱤᱠ ᱠᱤᱡᱤᱭᱮ᱾ ᱟᱨ ᱪᱮᱫ ᱫᱩᱧ ᱢᱮᱱ ᱛᱟᱵᱚᱱᱟ, ᱱᱟᱯᱟᱭ ᱯᱮ ᱵᱩᱡᱷᱟᱹᱣ ᱠᱷᱟᱱ ᱠᱟᱹᱴᱤᱡ ᱞᱟᱭᱤᱠ ᱠᱚ, ᱥᱮᱭᱟᱨ ᱠᱚ ᱠᱟᱛᱟ ᱵᱚᱱ ᱯᱮ᱾ ᱟᱨ ᱪᱮᱫᱠᱟ ᱞᱮ ᱫᱟᱲᱮᱭᱟᱜ ᱠᱟᱱᱟ ᱵᱷᱟᱹᱭ, ᱚᱱᱠᱟ ᱜᱮᱞᱮ ᱵᱮᱱᱟᱣ ᱤᱫᱤᱭᱮᱫᱟ᱾ ᱫᱚᱢᱮ ᱱᱟᱯᱟᱭ ᱥᱟᱺᱦᱤᱡ ᱦᱚᱸ ᱯᱟᱞᱮ ᱵᱟᱝ, ᱟᱹᱰᱤ ᱜᱮ᱾ ᱦᱳᱭ, ᱚᱱᱮ ᱚᱱᱠᱟ ᱟᱨᱠᱤ᱾ ᱪᱮᱫᱠᱟ ᱞᱮ ᱫᱟᱲᱮᱭᱟᱜ ᱠᱟᱱᱟ, ᱢᱟᱱᱮ ᱵᱟᱠᱚ ᱞᱟᱹᱭᱟ ᱪᱮᱫᱠᱟᱢ ᱢᱮᱱᱟ, ᱪᱮᱫᱠᱟᱱ ᱵᱞᱚᱜ ᱦᱟᱢᱟᱨᱤ ᱦᱮ᱾ ᱴᱷᱤᱠ ᱦᱮ, ᱞᱟᱭᱤᱵᱷ ᱢᱮ ᱱᱤᱠᱟᱞ ᱠᱮ ᱵᱟᱫ ᱫᱮᱠᱷᱛᱟ ᱦᱩᱸ, ᱨᱟᱡᱽᱯᱩᱛ ᱵᱞᱚᱜ ᱥᱠᱨᱤᱱᱥᱚᱴ ᱨᱟᱠᱷᱛᱟ ᱦᱩᱸ᱾ ᱱᱚᱜᱼᱚ ᱱᱚᱝᱠᱟ᱾ ᱟᱫᱚ ᱫᱚᱢᱮ ᱦᱟᱸᱜ ᱟᱹᱰᱤᱜᱟᱱ ᱠᱚᱠᱚ ᱞᱟᱹᱭᱟ ᱠᱚ ᱪᱮᱫᱠᱟ ᱪᱚ᱾ ᱥᱟᱹᱨᱤᱜᱮ ᱵᱟᱹᱵᱩ, ᱥᱟᱹᱨᱤᱜᱮ, ᱦᱮᱸ᱾ ᱟᱫᱚ ᱪᱮᱫᱠᱟᱱ, ᱢᱟᱱᱮ ᱤᱧ ᱫᱚ ᱱᱚᱣᱟ ᱥᱟᱹᱨᱤ ᱠᱟᱛᱷᱟ ᱢᱮᱱᱛᱮ, ᱪᱮᱫᱠᱟᱱ ᱚᱵᱚᱥᱛᱷᱟ ᱨᱮᱜᱮᱧ ᱛᱟᱦᱮᱱ ᱛᱟᱵᱚᱱᱟ, ᱪᱮᱫᱠᱟᱱ ᱚᱵᱚᱥᱛᱷᱟ ᱨᱮᱜᱮ, ᱚᱱᱠᱟᱱ ᱚᱵᱚᱥᱛᱷᱟ ᱨᱮᱜᱮᱧ ᱵᱮᱱᱟᱣ ᱵᱟᱲᱟᱭ ᱛᱟᱵᱚᱱᱟ᱾ ᱟᱨ ᱢᱟᱱᱮ ᱱᱚᱣᱟ ᱞᱟᱹᱜᱤᱫ ᱛᱮᱫᱚ ᱡᱮ ᱢᱤᱫᱴᱟᱝ ᱱᱟᱣᱟ ᱠᱟᱨᱛᱮ ᱤᱭᱟᱹ ᱦᱩᱭᱩᱜᱼᱟ, ᱚᱱᱟ ᱥᱚᱢᱚᱭ ᱠᱚᱨᱮᱱᱟᱜ ᱦᱚᱸ ᱢᱤᱫᱴᱟᱝ ᱵᱮᱯᱟᱨ ᱛᱟᱦᱮᱱᱟ᱾ ᱛᱟᱨᱯᱚᱨ ᱦᱩᱭᱩᱜ ᱠᱟᱱᱟ, ᱟᱹᱰᱤ ᱠᱤᱪᱷᱩ ᱢᱟᱱᱮ ᱚᱲᱟᱜ ᱥᱚᱝᱥᱟᱨ ᱨᱮᱱᱟᱜ ᱢᱮᱱᱴᱮᱱ ᱠᱟᱛᱮᱫ ᱟᱨ ᱱᱚᱣᱟ ᱪᱟᱹᱞᱩ ᱤᱫᱤ ᱡᱚᱛᱚ ᱴᱩᱠᱩ ᱥᱚᱢᱚᱭ ᱤᱧᱟᱹᱜ ᱦᱤᱥᱟᱹᱵ ᱛᱮᱫᱚ ᱡᱚᱛᱚ ᱴᱩᱠᱩ ᱥᱚᱢᱚᱭ ᱠᱚᱧ ᱧᱟᱢᱟ ᱱᱚᱣᱟ ᱵᱷᱤᱛᱤᱨ ᱨᱮᱜᱮᱧ ᱞᱟᱜᱟᱣ ᱤᱫᱤᱭ ᱜᱮᱭᱟ᱾ ᱠᱚᱢ ᱥᱚᱢᱚᱭ 1 ᱜᱷᱚᱱᱴᱟ ᱡᱩᱫᱤ ᱧᱟᱢ ᱠᱮᱫ ᱠᱷᱟᱱ ᱞᱟᱭᱤᱵᱷ ᱠᱚᱧ ᱪᱟᱹᱞᱩ ᱠᱮᱫᱟ, ᱟᱨ ᱠᱟᱹᱴᱤᱡ ᱡᱩᱫᱤ ᱥᱚᱢᱚᱭᱤᱧ ᱧᱟᱢ ᱠᱮᱫ ᱠᱷᱟᱱ ᱠᱟᱹᱴᱤᱡ ᱵᱷᱟᱜᱮ ᱧᱚᱜ ᱤᱧ ᱵᱩᱡᱷᱟᱹᱣ ᱠᱮᱫ ᱠᱷᱟᱱ ᱨᱤᱞ ᱠᱚᱧ ᱥᱩᱴ ᱵᱟᱲᱟ ᱠᱮᱫᱟ, ᱱᱚᱝᱠᱟᱧ ᱪᱟᱹᱞᱩᱭ ᱛᱟᱵᱚᱱᱟ᱾ ᱟᱫᱚ ᱦᱚᱭᱛᱳ ᱫᱚᱢᱮ ᱵᱷᱟᱜᱮ ᱧᱚᱜ ᱫᱚ ᱵᱟᱝ ᱵᱮᱱᱟᱜ ᱠᱟᱱᱟ᱾ ᱟᱫᱚ ᱵᱟᱠᱚ ᱞᱟᱹᱭᱟ ᱠᱚ ᱪᱮᱫᱠᱟᱱ, ᱢᱟᱱᱮ ᱡᱟ ᱢᱮᱱᱟᱜᱼᱟ ᱚᱱᱟᱜᱤᱧ ᱫᱮᱠᱷᱟᱣ ᱪᱟᱵᱟᱭ ᱛᱟᱵᱚᱱᱟ ᱟᱨ ᱚᱱᱠᱟᱜᱤᱧ ᱩᱫᱩᱜ ᱵᱟᱲᱟᱭ ᱛᱟᱵᱚᱱᱟ ᱟᱨᱠᱤ, ᱫᱚᱢᱮ ᱯᱷᱤᱴ ᱯᱷᱟᱴ ᱦᱚᱸ ᱵᱟᱝ᱾ ᱟᱫᱚ ᱟᱹᱰᱤᱜᱟᱱ ᱦᱚᱲ ᱫᱚ ᱱᱤᱛᱚᱜ ᱫᱚ ᱠᱚᱢᱯᱤᱴᱤᱥᱟᱱ ᱡᱩᱫᱤᱭᱳ ᱡᱩᱜᱽ ᱠᱟᱱ ᱨᱮᱦᱚᱸ ᱵᱟᱹᱱᱩᱜ ᱠᱷᱟᱱ ᱫᱚᱢ ᱪᱤᱠᱟᱹᱭᱟ ᱟᱨᱠᱤ᱾ ᱠᱟᱛᱷᱟ ᱫᱚ ᱱᱚᱝᱠᱟ ᱠᱟᱱᱟ, ᱢᱟᱱᱮ ᱵᱷᱟᱜᱮ ᱥᱟᱡᱽ ᱜᱚᱡᱽ ᱠᱤ ᱵᱷᱟᱜᱮ ᱠᱮᱢᱨᱟ ᱠᱤ ᱵᱷᱟᱜᱮ ᱤᱭᱟᱹ, ᱢᱟᱱᱮ ᱚᱱᱮ ᱚᱱᱠᱟᱱ ᱤᱭᱟᱹ ᱠᱟᱱᱟ ᱟᱨᱠᱤ᱾ ᱛᱟᱣ ᱵᱚᱱ ᱪᱟᱹᱞᱩ ᱤᱫᱤᱭᱮᱫᱟ ᱱᱚᱝᱠᱟ ᱠᱟᱛᱮᱫ ᱜᱮ, ᱟᱯᱮ ᱠᱚᱯᱮ ᱧᱮᱞᱮᱫ ᱛᱟᱵᱚᱱᱟ, ᱥᱟᱯᱳᱨᱴ ᱯᱮ ᱮᱢᱮᱫ ᱛᱟᱵᱚᱱᱟ, ᱵᱷᱟᱜᱮ ᱵᱩᱡᱷᱟᱹᱜ ᱠᱟᱱᱟ᱾ ᱟᱨ ᱥᱟᱨᱟ ᱜᱷᱟᱹᱲᱤ ᱠᱟᱹᱢᱤ ᱞᱟᱸᱜᱟ ᱠᱟᱛᱮᱫ ᱦᱟᱱᱟ ᱱᱟᱣᱟ ᱡᱷᱟᱢᱮᱞᱟ ᱵᱷᱤᱛᱤᱨ ᱠᱷᱚᱱᱟᱜ ᱦᱚᱸ ᱟᱯᱮ ᱥᱟᱞᱟᱜ ᱦᱚᱸᱜᱼᱚᱭ ᱨᱚᱯᱚᱲ ᱵᱩᱜᱤ ᱵᱟᱹᱲᱤᱡ ᱵᱚᱱ ᱨᱚᱯᱚᱲ ᱵᱟᱲᱟᱜᱼᱟ, ᱟᱹᱰᱤ ᱵᱷᱟᱜᱮ ᱵᱩᱡᱷᱟᱹᱜᱼᱟ᱾ ᱠᱟᱹᱴᱤᱡ ᱨᱟᱹᱥᱠᱟᱹ ᱨᱟᱹᱥᱠᱟᱹ ᱜᱮ ᱵᱩᱡᱷᱟᱹᱜᱼᱟ ᱟᱹᱰᱤ ᱛᱮᱫ ᱜᱮ, ᱢᱟᱱᱮ ᱥᱟᱨᱟ ᱜᱷᱟᱹᱲᱤ ᱠᱟᱹᱢᱤ ᱵᱷᱤᱛᱟᱹᱨ ᱠᱷᱚᱱ ᱛᱟᱦᱮᱸ ᱠᱟᱛᱮᱫ ᱟᱯᱮ ᱥᱟᱞᱟᱜ ᱨᱚᱯᱚᱲ ᱦᱩᱭᱩᱜᱼᱟ᱾ ᱞᱟᱭᱤᱵᱷ ᱨᱮ ᱦᱮᱡ ᱠᱟᱛᱮᱫ, "ᱫᱟᱫᱟ ᱪᱤᱠᱟᱹᱭ ᱫᱟᱢ, ᱪᱮᱫ ᱞᱮᱠᱟ ᱢᱮᱱᱟᱜ ᱢᱮᱭᱟ?" ᱦᱚᱸᱜᱼᱚ ᱱᱚᱣᱟ ᱠᱟᱛᱷᱟ ᱠᱚᱜᱮ ᱟᱹᱰᱤ ᱵᱮᱥ ᱵᱩᱡᱷᱟᱹᱜᱼᱟ᱾ ᱤᱧ ᱦᱚᱸ ᱟᱹᱰᱤ ᱜᱚᱴᱟᱝ ᱡᱚᱛᱚ ᱴᱩᱠᱩ ᱥᱚᱢᱚᱭᱤᱧ ᱧᱟᱢ ᱠᱟᱫᱟ, ᱛᱤᱱᱟᱹᱜ ᱜᱟᱱ ᱞᱟᱭᱤᱵᱷ ᱠᱚᱧ ᱧᱟᱢ ᱠᱚᱣᱟ ᱡᱷᱚᱛᱚ ᱵᱷᱟᱹᱜᱤ ᱢᱮᱦᱱᱚᱛ, ᱵᱷᱟᱹᱜᱤ ᱜᱮ ᱢᱮᱦᱱᱚᱛ ᱟᱢ᱾ ᱦᱮᱸ, ᱢᱮᱦᱱᱚᱛ ᱫᱚ ᱟᱹᱰᱤ ᱛᱮᱫ ᱜᱮ ᱢᱮᱦᱱᱚᱛ ᱜᱮ ᱦᱩᱭᱩᱜᱼᱟ, ᱟᱨ ᱵᱟᱢ ᱢᱮᱦᱱᱚᱛ ᱞᱮᱠᱷᱟᱱ ᱢᱟ ᱩᱯᱟᱹᱭ ᱵᱟᱹᱱᱩᱜᱼᱟ᱾ ᱠᱟᱛᱷᱟ ᱦᱩᱭᱩᱜ ᱠᱟᱱᱟ ᱚᱱᱟᱴᱟᱜ, ᱡᱷᱚᱛᱚ ᱨᱚᱠᱚᱢ ᱱᱚᱰᱮ ᱡᱚᱛᱚ ᱴᱩᱠᱩ ᱟᱵᱚ ᱦᱚᱸᱜᱼᱚᱭ ᱞᱟᱭᱤᱵᱷ ᱠᱚᱨᱮᱧ ᱦᱮᱡ ᱵᱟᱲᱟᱜ ᱛᱟᱵᱚᱱᱟ, ᱟᱹᱰᱤᱜᱟᱱ ᱯᱳᱭᱞᱳ ᱠᱟᱹᱢᱤ ᱠᱚ ᱜᱩᱪᱷᱟᱹᱣ ᱵᱟᱲᱟ, ᱯᱩᱨᱟᱹ ᱥᱮᱛᱟᱜ 5ᱴᱟ 4ᱴᱟ ᱥᱮᱫ ᱠᱷᱚᱱᱟᱜ ᱜᱮ ᱵᱮᱨᱮᱫ ᱠᱟᱛᱮᱫ ᱜᱮ ᱥᱟᱱᱟᱢ ᱞᱮᱠᱟᱱᱟᱜ ᱠᱟᱹᱢᱤ ᱜᱩᱪᱷᱟᱹᱣ, ᱚᱲᱟᱜ ᱥᱚᱝᱥᱟᱨ ᱨᱮᱱᱟᱜ ᱦᱚᱸ ᱜᱚᱲᱚ ᱜᱚᱯᱚᱲᱚ ᱮᱢ, ᱥᱟᱱᱟᱢ ᱞᱮᱠᱟᱱᱟᱜ ᱜᱮ ᱮᱢ ᱠᱟᱛᱮᱫ ᱱᱚᱣᱟ ᱵᱞᱚᱜ ᱠᱚᱨᱮᱧ ᱦᱤᱡᱩᱜ ᱛᱟᱵᱚᱱᱟ᱾ ᱵᱞᱚᱜ ᱠᱤᱝᱵᱟᱧ ᱵᱮᱱᱟᱣᱟ ᱠᱤᱝᱵᱟ ᱞᱟᱭᱤᱵᱷ ᱨᱮ ᱦᱮᱡ, ᱱᱚᱣᱟ ᱞᱟᱭᱤᱵᱷ ᱨᱮ ᱦᱮᱡ ᱢᱟᱱᱮ ᱛᱚ ᱢᱤᱫ ᱜᱷᱟᱹᱲᱤ ᱫᱩᱲᱩᱵ ᱛᱮᱜᱮ ᱦᱩᱭᱩᱜᱼᱟ᱾ ᱫᱩᱲᱩᱵ ᱠᱟᱛᱮ ᱟᱱᱟ ᱵᱮᱥ ᱴᱷᱤᱠ ᱨᱚᱯᱚᱲ ᱜᱟᱱᱚᱜᱼᱟ᱾ ᱟᱨ ᱚᱱᱟ ᱛᱟᱞᱟ ᱠᱷᱚᱱᱟᱜ ᱜᱮ ᱡᱷᱚᱛᱚᱢᱟᱜ ᱠᱚᱨᱟᱣ᱾ ᱱᱚᱜᱼᱚᱭ ᱱᱤᱛᱚᱜ ᱦᱚᱸ ᱟᱹᱰᱤᱜᱟᱱ ᱠᱟᱹᱢᱤ ᱢᱮᱱᱟᱜᱼᱟ, ᱡᱮᱨᱮᱲ ᱯᱚᱛᱟᱣ ᱠᱚ ᱪᱟᱹᱞᱩ ᱟᱠᱟᱱᱟ ᱚᱲᱟᱜ ᱠᱚᱨᱮ, ᱩᱱᱠᱩ ᱦᱚᱸ ᱦᱟᱥᱟ ᱥᱤᱯᱤ᱾ ᱛᱟᱨᱯᱚᱨ ᱟᱞᱮ ᱱᱚᱣᱟ ᱟᱹᱛᱩ ᱮᱨᱤᱭᱟ ᱠᱚᱨᱮ ᱫᱚᱵᱚᱱ ᱵᱟᱲᱟᱭ ᱜᱮᱭᱟ ᱪᱮᱫᱠᱟ ᱦᱟᱥᱟ ᱥᱤᱯᱤ ᱠᱟᱛᱮᱫ ᱚᱱᱟ ᱚᱲᱟᱜ ᱫᱩᱣᱟᱹᱨ ᱠᱚ ᱪᱮᱫ ᱠᱚ ᱞᱟᱹᱭᱟ ᱠᱚ, ᱥᱟᱯᱟ, ᱦᱮᱱᱛᱮᱱ ᱟᱹᱰᱤ ᱨᱚᱠᱚᱢ ᱦᱟᱥᱟ ᱟᱹᱜᱩ ᱠᱷᱚᱱᱟᱜ ᱜᱚᱲᱚ ᱜᱚᱯᱚᱲᱚ ᱡᱟᱵᱚᱛᱤᱭᱚ ᱠᱟᱹᱢᱤ ᱠᱚᱨᱮ ᱜᱮ ᱛᱟᱦᱮᱸ, ᱩᱱᱠᱩ ᱜᱚᱲᱚ ᱮᱢᱟ ᱠᱚ ᱦᱩᱭᱩᱜᱼᱟ ᱟᱨᱠᱤ᱾ ᱛᱟᱦᱚᱞᱮ ᱢᱤᱫᱴᱟᱝ ᱠᱟᱹᱢᱤ ᱩᱥᱟᱹᱨᱟ ᱫᱷᱟᱨᱟ ᱦᱩᱭᱩᱜᱼᱟ, ᱟᱨᱦᱚᱸ ᱵᱟᱹᱠᱤ ᱡᱟᱦᱟᱸ ᱠᱟᱹᱢᱤ ᱠᱚ ᱛᱟᱦᱮᱱᱟ ᱚᱱᱟ ᱠᱚᱦᱚᱸ ᱛᱟᱦᱚᱞᱮ ᱞᱚᱜᱚᱱ ᱫᱷᱟᱨᱟ ᱦᱩᱭᱩᱜᱼᱟ᱾ ᱟᱨ ᱦᱚᱸᱜᱼᱚᱭ ᱛᱤᱱᱟᱹᱜ ᱜᱟᱱ ᱥᱟᱯᱷᱟ ᱞᱮᱱᱟ, ᱦᱚᱸᱜᱼᱚᱭ ᱥᱮᱨᱢᱟ ᱡᱟᱹᱯᱩᱫ ᱠᱟᱨᱚᱱ ᱛᱮᱜᱮ ᱠᱟᱹᱴᱤᱡ ᱰᱤᱥᱴᱟᱵᱽ ᱩᱛᱟᱹᱨ ᱠᱟᱫᱟᱭ, ᱯᱩᱨᱟᱹ ᱮᱠᱫᱚᱢ ᱵᱮᱠᱟᱨ ᱩᱛᱟᱹᱨ ᱠᱟᱫᱟᱭ, ᱪᱷᱮᱴᱠᱟ ᱵᱮᱴᱠᱟ ᱩᱛᱟᱹᱨ ᱠᱟᱫᱟᱭ᱾ ᱟᱨ ᱥᱚᱦᱨᱟᱭ ᱢᱟ ᱯᱩᱨᱟᱹ ᱥᱮᱴᱮᱨ ᱩᱛᱟᱹᱨ ᱟᱠᱟᱱᱟ, ᱥᱚᱦᱨᱟᱭ ᱨᱮᱫᱚ ᱠᱚ ᱥᱟᱯᱷᱟᱭᱟᱠᱚ ᱚᱲᱟᱜ ᱫᱩᱣᱟᱹᱨ ᱠᱚ᱾ ᱟᱫᱚ ᱚᱱᱟ ᱛᱟᱞᱟ ᱠᱷᱚᱱᱟᱜ ᱜᱮ ᱡᱚᱛᱚᱴᱟ ᱥᱚᱢᱵᱷᱚᱵ ᱤᱧ ᱢᱚᱱᱮᱭᱟ ᱠᱤᱝᱵᱟ ᱪᱮᱥᱴᱟ ᱛᱟᱦᱮᱱ ᱛᱤᱧᱟ ᱡᱮ ᱵᱷᱤᱰᱤᱭᱳ ᱠᱚᱦᱚᱸᱧ ᱵᱮᱱᱟᱣ ᱤᱫᱤᱭᱟ, ᱵᱞᱚᱜ ᱠᱚᱦᱚᱸᱧ ᱵᱮᱱᱟᱣ ᱤᱫᱤᱭᱟ, ᱛᱟᱨᱯᱚᱨ ᱨᱤᱞ ᱠᱚᱦᱚᱸᱧ ᱵᱮᱱᱟᱣ ᱤᱫᱤᱭᱟ᱾ ᱚᱱᱠᱟ ᱠᱟᱛᱮᱫ ᱜᱮ ᱡᱟᱭᱦᱳᱠ, ᱟᱯᱮ ᱠᱚᱯᱮ ᱥᱟᱯᱳᱨᱴᱮᱫ ᱛᱟᱵᱚᱱᱟ, ᱧᱮᱞᱮᱫ ᱛᱟᱵᱚᱱᱟ ᱯᱮ, ᱱᱚᱣᱟ ᱜᱮ ᱟᱹᱰᱤ ᱵᱷᱟᱜᱮ ᱵᱩᱡᱷᱟᱹᱜᱼᱟ ᱡᱮ ᱵᱟᱝ ᱧᱮᱞᱮᱫ ᱜᱮᱭᱟ ᱠᱚ ᱦᱚᱲ᱾ ᱟᱫᱚ ᱵᱷᱟᱜᱮ ᱧᱚᱜ ᱠᱷᱟᱱ ᱫᱚ ᱵᱷᱟᱜᱮ ᱧᱚᱜ, ᱚᱱᱟ ᱞᱟᱹᱜᱤᱫ ᱛᱮ ᱵᱷᱮᱜᱟᱨ ᱧᱚᱜ ᱴᱟᱭᱤᱢ ᱮᱢ ᱞᱮᱠᱷᱟᱱ ᱫᱚ ᱯᱟᱞᱮᱱ ᱟᱨᱦᱚᱸ ᱵᱷᱟᱜᱮ ᱧᱚᱜ ᱦᱩᱭ ᱜᱟᱱ ᱠᱚᱜᱼᱟ᱾ ᱥᱤᱛᱩᱝ ᱠᱟᱱᱟ ᱟᱥᱚᱞᱮ, ᱚᱱᱟ ᱫᱷᱟᱨᱮ ᱦᱟᱱᱛᱮ ᱨᱤᱧ ᱛᱟᱦᱮᱸ ᱠᱟᱱᱟ, ᱥᱤᱛᱩᱝ ᱦᱚᱸᱧ ᱡᱳᱨ ᱟᱠᱟᱫᱟᱭ᱾ ᱠᱮᱢᱨᱟ ᱠᱚᱦᱚᱸ ᱫᱚᱢᱮ ᱵᱟᱝ ᱵᱷᱟᱜᱮ ᱛᱤᱧᱟ, ᱮᱱᱛᱮ ᱨᱮᱦᱚᱸ ᱤᱧ ᱪᱮᱥᱴᱟ ᱨᱮ ᱢᱮᱱᱟᱧᱟ, ᱯᱟᱞᱮᱱ ᱦᱟᱯᱮᱱ ᱫᱤᱱ ᱦᱩᱭᱩᱜ ᱠᱷᱟᱱ ᱵᱷᱟᱜᱮ ᱧᱚᱜ ᱠᱮᱢᱨᱟ ᱠᱚᱦᱚᱸ ᱯᱟᱞᱮᱱ ᱦᱟᱛᱟᱣ ᱫᱟᱲᱮ ᱦᱩᱭᱩᱜ ᱠᱷᱟᱱ᱾ ᱵᱟᱝ, ᱟᱯᱮ ᱠᱚᱣᱟᱜ ᱡᱩᱫᱤ ᱥᱟᱯᱳᱨᱴ ᱧᱟᱢᱚᱜᱼᱟ ᱥᱮ, ᱟᱥᱟ ᱠᱚᱨᱟ ᱡᱟᱭ ᱦᱩᱭ ᱮᱢᱟᱱᱚᱜᱼᱟ᱾ ᱟᱫᱚ ᱱᱚᱣᱟ ᱫᱚ ᱵᱟᱠᱚ ᱞᱟᱹᱭᱟ, ᱡᱟᱦᱟᱱ ᱡᱤᱱᱤᱥ ᱠᱟᱹᱢᱤ ᱟᱠᱟ ᱛᱟᱦᱮᱸ ᱦᱩᱭᱩᱜᱼᱟ᱾ ᱠᱟᱹᱢᱤ ᱨᱮ ᱛᱟᱦᱮᱸ ᱞᱮᱱᱠᱷᱟᱱ ᱱᱤᱥᱪᱳᱭ ᱢᱤᱫ ᱫᱤᱱ ᱵᱟ ᱢᱤᱫ ᱫᱤᱱ ᱡᱟᱦᱟᱱᱟᱜ ᱜᱮ ᱦᱩᱭᱩᱜᱼᱟ, ᱡᱟᱦᱟᱱᱟᱜ ᱜᱮ ᱦᱩᱭᱩᱜ ᱜᱮᱭᱟ᱾ ᱟᱫᱚ ᱵᱟᱢ ᱠᱟᱹᱢᱤ ᱤᱫᱤ ᱞᱮᱠᱷᱟᱱ, ᱟᱨ ᱱᱚᱣᱟ ᱮᱢᱚᱱ ᱥᱳᱥᱟᱞ ᱢᱤᱰᱤᱭᱟ ᱫᱚ ᱫᱤᱱᱟᱹᱢ ᱫᱤᱱ ᱡᱩᱫᱤ ᱵᱟᱢ ᱰᱟᱞᱟᱣ ᱤᱫᱤᱭᱟ, ᱢᱤᱫᱴᱟᱝ ᱪᱮᱱᱮᱞ ᱦᱚᱸ ᱰᱟᱣᱩᱱ ᱥᱮᱫ ᱟᱬᱜᱚᱱᱟ᱾ ᱟᱨ ᱟᱵᱚ ᱢᱟ ᱯᱚᱯᱩᱞᱟᱨ ᱦᱚᱲ ᱫᱚ ᱵᱟᱝ ᱠᱟᱱᱟ ᱵᱚᱱ ᱡᱮ ᱢᱤᱫᱴᱟᱝ ᱢᱤᱫ ᱪᱟᱸᱫᱳ ᱨᱮ 15 ᱫᱤᱱ ᱨᱮ ᱢᱤᱫᱴᱟᱝ ᱰᱟᱞᱟᱣ ᱞᱮᱠᱷᱟᱱ 1000 ᱨᱮ ᱠᱤ ᱞᱟᱠᱷ ᱨᱮ ᱵᱷᱤᱭᱩᱥ ᱪᱟᱞᱟᱜᱼᱟ, ᱚᱱᱠᱟ ᱢᱟ ᱵᱟᱝ ᱠᱟᱱᱟ᱾ ᱟᱵᱚ ᱫᱚ 100 200 ᱦᱮᱡ ᱛᱮᱜᱮ ᱟᱹᱰᱤ ᱢᱩᱥᱠᱤᱞ ᱟᱱᱟ ᱵᱮᱯᱟᱨ ᱜᱚᱫᱚᱜᱼᱟ᱾ ᱢᱟᱱᱮ 100 ᱟᱹᱜᱩ ᱦᱚᱸ ᱟᱹᱰᱤ ᱟᱹᱰᱤ ᱵᱮᱯᱟᱨ ᱠᱟᱱᱟ ᱟᱨᱠᱤ᱾ ᱱᱚᱜᱼᱚ ᱱᱚᱝᱠᱟᱱ ᱵᱮᱯᱟᱨ ᱠᱟᱱ ᱛᱟᱵᱚᱱᱟ᱾ ᱚᱱᱟ ᱛᱟᱞᱟ ᱠᱷᱚᱱᱟᱜ ᱜᱮ ᱪᱮᱥᱴᱟ ᱤᱫᱤ ᱦᱩᱭᱩᱜ ᱠᱟᱱᱟ, ᱫᱮᱠᱷᱤ ᱪᱮᱫ ᱠᱚ ᱜᱟᱱᱚᱜᱼᱟ᱾ ᱟᱨ ᱡᱚᱛᱚ ᱠᱷᱚᱱᱟᱜ ᱟᱯᱮ ᱠᱚ ᱥᱟᱶ ᱨᱚᱯᱚᱲ ᱨᱮ ᱵᱷᱟᱜᱮ ᱵᱩᱡᱷᱟᱹᱜᱼᱟ, ᱫᱤᱥᱚᱢ ᱨᱮᱱ ᱦᱚᱲ ᱥᱟᱞᱟᱜ ᱨᱚᱯᱚᱲ ᱦᱩᱭᱩᱜ ᱠᱟᱱᱟ ᱵᱩᱜᱤ ᱵᱟᱹᱲᱤᱡ, ᱚᱱᱟ ᱡᱚᱛᱚ ᱠᱷᱚᱱᱟᱜ ᱵᱷᱟᱜᱮ ᱵᱩᱡᱷᱟᱹᱜᱼᱟ᱾ ᱛᱤᱱᱟᱹᱜ ᱵᱟᱡᱟᱣᱱᱟ ᱱᱤᱛᱚᱜ ᱦᱚᱸ? 12ᱴᱟ, ᱛᱟᱨ ᱢᱟᱱᱮ 1ᱴᱟ ᱴᱷᱤᱠ, ᱟᱨ 1ᱴᱟ ᱯᱚᱨᱮ ᱛᱩᱯᱩ ᱡᱚᱢ ᱵᱟᱲᱟ, ᱱᱚᱛᱮ ᱡᱚᱢ ᱠᱟᱛᱮ ᱟᱨᱦᱚᱸ ᱮᱴᱟᱜ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱠᱟᱛᱮ ᱟᱨᱦᱚᱸ ᱦᱟᱸᱜ᱾ ᱯᱷᱩᱞ ᱥᱟᱯᱳᱨᱴ᱾ ᱦᱮᱸ, ᱟᱭᱢᱟ ᱥᱟᱨᱦᱟᱣ, ᱚᱱᱠᱟ ᱜᱮ ᱥᱟᱯᱳᱨᱴ ᱤᱫᱤ ᱞᱮᱯᱮ, ᱟᱯᱮ ᱠᱚᱦᱚᱸ ᱞᱮ ᱧᱮᱞ ᱥᱟᱯᱳᱨᱴ ᱯᱮᱭᱟ᱾ ᱟᱨ ᱱᱚᱝᱠᱟ ᱜᱮᱵᱚ ᱥᱟᱯᱳᱨᱴᱚᱜᱼᱟ, ᱥᱟᱯᱳᱨᱴ ᱵᱮᱜᱚᱨ ᱢᱟ ᱵᱟᱭ ᱦᱩᱭᱩᱜᱼᱟ᱾ ᱦᱩᱰᱤᱧ ᱪᱮᱱᱮᱞ ᱢᱟ ᱢᱟᱨᱟᱝ ᱢᱟᱨᱟᱝ ᱪᱮᱱᱮᱞ ᱠᱚᱢᱟ ᱵᱟᱠᱚ ᱧᱮᱞ ᱠᱚᱜᱮᱭᱟ᱾ ᱤᱧ ᱟᱹᱰᱤ ᱜᱟᱱᱤᱧ ᱠᱚᱢᱮᱱᱴ ᱵᱟᱲᱟ ᱟᱠᱟᱫ ᱠᱚᱜᱮᱭᱟ, ᱠᱚᱢᱮᱱᱴ ᱢᱟ ᱵᱟᱠᱚ ᱨᱤᱯᱞᱟᱭ ᱜᱮᱭᱟ, ᱪᱷᱟᱲᱚ ᱚᱱᱟ ᱫᱚ᱾ ᱟᱨ ᱩᱱᱠᱩ ᱢᱟᱨᱟᱝ ᱪᱮᱱᱮᱞ ᱠᱚᱣᱟᱜ ᱠᱚᱢᱮᱱᱴ ᱨᱤᱯᱞᱟᱭ ᱢᱟᱱᱮ ᱟᱵᱚ ᱠᱚᱴᱷᱮᱱ ᱫᱚ ᱟᱹᱰᱤ ᱢᱟᱨᱟᱝ ᱢᱤᱫᱴᱟᱝ ᱨᱟᱹᱥᱠᱟᱹ ᱡᱟᱜᱟᱜᱼᱟ, ᱵᱟᱠᱚ ᱨᱤᱯᱞᱟᱭ ᱵᱟᱲᱟᱭ ᱜᱮᱭᱟ᱾ ᱤᱧ ᱟᱹᱰᱤ ᱜᱚᱴᱟᱝ ᱢᱟᱨᱟᱝ ᱢᱟᱨᱟᱝ ᱪᱮᱱᱮᱞ ᱠᱚᱦᱚᱸᱧ ᱤᱭᱟᱹ ᱵᱟᱲᱟ ᱟᱠᱟᱫ ᱠᱚᱣᱟ, ᱟᱹᱰᱤ ᱜᱟᱱ ᱯᱷᱟᱥᱴ ᱠᱚᱢᱮᱱᱴ ᱨᱮ ᱛᱟᱦᱮᱸ ᱵᱟᱲᱟ ᱦᱩᱭ ᱠᱟᱱᱟ᱾ ᱛᱟᱨᱯᱚᱨ ᱦᱩᱭᱩᱜ ᱠᱟᱱᱟ, ᱟᱫᱚ ᱵᱷᱟᱹᱭ ᱪᱮᱫ ᱮᱢ ᱞᱟᱹᱭᱟ, ᱱᱚᱣᱟ ᱫᱚ ᱡᱮ ᱡᱟᱨᱟᱜ ᱢᱤᱫᱴᱟᱝ ᱵᱤᱡᱤ ᱦᱚᱸ ᱵᱤᱡᱤ ᱜᱮᱠᱚ ᱛᱟᱦᱮᱱᱟ ᱠᱚ ᱟᱹᱰᱤ ᱨᱚᱠᱚᱢ ᱞᱮᱠᱟᱛᱮ, ᱟᱨ ᱵᱟᱠᱚ ᱤᱭᱟᱹᱭ ᱜᱮᱭᱟ᱾ ᱟᱫᱚ ᱟᱵᱚ ᱫᱚ ᱟᱵᱚ ᱠᱚᱜᱮ ᱜᱮ ᱥᱟᱯᱳᱨᱴ ᱠᱟᱛᱮᱫ ᱪᱟᱞᱟᱣ ᱤᱫᱤ ᱦᱩᱭᱩᱜ ᱛᱟᱵᱚᱱᱟ, ᱱᱚᱝᱠᱟ ᱦᱩᱰᱤᱧ ᱦᱩᱰᱤᱧ ᱪᱮᱱᱮᱞ ᱠᱚ ᱟᱛᱮᱫ ᱜᱮ ᱞᱟᱦᱟ ᱤᱫᱤ ᱦᱩᱭᱩᱜ ᱛᱟᱵᱚᱱᱟ᱾ ᱟᱨ ᱱᱚᱣᱟ ᱤᱫᱤ ᱠᱟᱛᱮᱫ ᱦᱚᱸ ᱫᱚᱢᱮ ᱛᱚ ᱥᱚᱢᱚᱭ ᱵᱚᱱ ᱮᱢ ᱞᱮᱠᱷᱟᱱ ᱦᱚᱭᱛᱳ ᱵᱷᱟᱜᱮ ᱠᱳᱣᱟᱞᱤᱴᱤ ᱮᱢ ᱠᱟᱛᱮᱫ ᱵᱷᱟᱜᱮ ᱵᱷᱤᱰᱤᱭᱳ ᱠᱚ ᱵᱮᱱᱟᱣ ᱤᱫᱤ ᱜᱟᱱ ᱠᱚᱜᱼᱟ, ᱚᱱᱟ ᱦᱚᱸ ᱥᱚᱢᱚᱭ ᱵᱟᱵᱚᱱ ᱮᱢ ᱫᱟᱲᱮᱭᱟᱜ ᱠᱟᱱᱟ᱾ ᱡᱟᱭᱦᱳᱠ, ᱴᱩᱠᱤᱴᱟᱠᱤ ᱵᱚᱱ ᱪᱟᱞᱟᱣ ᱤᱫᱤᱭᱮᱫᱟ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱯᱮ ᱠᱚ ᱥᱟᱶ ᱨᱚᱯᱚᱲ, ᱟᱞᱮ ᱠᱚ ᱥᱟᱶ ᱨᱚᱯᱚᱲ, ᱱᱚᱣᱟᱴᱟᱜ ᱜᱮ ᱡᱚᱛᱚ ᱠᱷᱚᱱᱟᱜ ᱠᱟᱹᱢᱤ ᱞᱟᱸᱜᱟ ᱠᱟᱛᱮ ᱡᱟᱦᱟᱱᱟᱜ ᱡᱷᱟᱢᱮᱞᱟ ᱵᱷᱤᱛᱤᱨ ᱠᱷᱚᱱᱟᱜ ᱱᱚᱣᱟ ᱜᱮ ᱡᱚᱛᱚ ᱠᱷᱚᱱᱟᱜ ᱤᱧ ᱫᱚ ᱤᱢᱯᱚᱨᱴᱮᱱᱴ ᱤᱧ ᱢᱚᱱᱮᱭᱟ᱾ ᱟᱹᱰᱤ ᱵᱮᱥᱤᱧ ᱢᱚᱱᱮᱭᱟ ᱡᱮ ᱦᱮᱸ, ᱠᱷᱩᱵ ᱵᱷᱟᱜᱮ ᱵᱩᱡᱷᱟᱹᱣ ᱮᱱᱟ, ᱥᱟᱨᱟᱫᱤᱱ ᱢᱤᱫᱴᱟᱝ ᱴᱮᱱᱥᱚᱱ ᱢᱩᱠᱛᱚᱭᱮᱱᱟ ᱟᱨᱠᱤ᱾ ᱡᱷᱚᱛᱚ ᱜᱮᱵᱚᱱ ᱵᱟᱲᱟᱭᱟ ᱢᱤᱫᱴᱟᱝ ᱚᱲᱟᱜ ᱥᱚᱝᱥᱟᱨ ᱨᱮ ᱪᱮᱫᱠᱟ ᱪᱟᱯ ᱛᱟᱦᱮᱱᱟ, ᱟᱹᱛᱩ ᱫᱤᱥᱚᱢ ᱦᱩᱭᱩᱜ ᱪᱟᱦᱮ ᱥᱚᱦᱚᱨ ᱵᱟᱡᱟᱨ ᱦᱩᱭᱩᱜ, ᱵᱤᱵᱷᱤᱱᱱᱚ ᱨᱚᱠᱚᱢ ᱦᱚᱲᱟᱜ ᱵᱤᱵᱷᱤᱱᱱᱚ ᱨᱚᱠᱚᱢ ᱢᱤᱫᱴᱟᱝ ᱢᱟᱱᱚᱥᱤᱠ ᱪᱟᱯ ᱫᱚ ᱫᱤᱱᱟᱹᱢ ᱫᱤᱱ ᱜᱮ ᱛᱟᱦᱮᱱ ᱜᱮᱭᱟ, ᱦᱟᱱᱟ ᱱᱟᱣᱟ ᱜᱮ ᱛᱟᱦᱮᱱ ᱜᱮᱭᱟ᱾ ᱚᱱᱟ ᱛᱟᱞᱟ ᱠᱷᱚᱱᱟᱜ ᱢᱤᱫᱴᱟᱝ ᱡᱮ ᱯᱷᱨᱤ ᱢᱟᱭᱤᱱᱰ ᱛᱮ 1 ᱜᱷᱚᱱᱴᱟᱢ ᱛᱟᱦᱮᱱᱟ, ᱱᱚᱜᱼᱚ ᱱᱟ ᱢᱤᱫᱴᱟᱝ ᱟᱹᱰᱤ ᱵᱮᱥ ᱵᱩᱡᱷᱟᱹᱜᱼᱟ, ᱟᱹᱰᱤ ᱯᱚᱨᱤᱥᱠᱟᱨ ᱵᱩᱡᱷᱟᱹᱜᱼᱟ᱾ ᱱᱚᱜᱼᱚᱭ ᱡᱮ ᱥᱟᱨᱟᱫᱤᱱ ᱵᱮᱥᱛᱚᱛᱟ ᱵᱷᱤᱛᱤᱨ ᱠᱷᱚᱱᱟᱜ ᱱᱚᱜᱼᱚᱭ ᱢᱤᱫ ᱜᱷᱟᱹᱲᱤ ᱞᱟᱭᱤᱵᱷ ᱦᱮᱡ ᱠᱟᱛᱮ ᱟᱯᱮ ᱠᱚ ᱥᱟᱞᱟᱜ ᱨᱚᱯᱚᱲ ᱦᱩᱭᱩᱜ ᱠᱟᱱᱟ, ᱟᱹᱰᱤ ᱯᱷᱨᱤ ᱢᱟᱭᱤᱱᱰ ᱵᱩᱡᱷᱟᱹᱜᱼᱟ, ᱟᱹᱰᱤ ᱤᱭᱟᱹ ᱜᱮ ᱵᱩᱡᱷᱟᱹᱜᱼᱟ, ᱟᱹᱰᱤ ᱯᱚᱨᱤᱥᱠᱟᱨ᱾ ᱦᱳᱭ ᱜᱮ, ᱦᱮᱸ, ᱱᱟᱯᱟᱭ᱾ ᱱᱚᱜᱼᱚ ᱱᱚᱝᱠᱟ ᱛᱟᱦᱮᱸ ᱜᱮ ᱟᱹᱰᱤ ᱨᱟᱹᱥᱠᱟᱹ ᱵᱩᱡᱷᱟᱹᱜᱼᱟ ᱟᱨ ᱵᱷᱟᱜᱮ ᱵᱩᱡᱷᱟᱹᱜᱼᱟ᱾ ᱟᱫᱚ ᱪᱮᱱᱮᱞ ᱫᱚ ᱦᱟᱯᱮ ᱱᱟᱦᱟᱜ ᱪᱟᱸᱫᱚ ᱵᱚᱸᱜᱟ ᱜᱮ ᱵᱟᱲᱟᱭ ᱛᱟᱵᱚᱱᱟ ᱪᱮᱫᱠᱟ ᱚᱠᱚᱭ ᱠᱚ ᱪᱮᱫᱠᱟᱭ ᱞᱟᱦᱟ ᱤᱫᱤᱭ ᱛᱟᱵᱚᱱᱟ, ᱪᱮᱫᱠᱟᱭ ᱪᱤᱠᱟᱹᱭ ᱛᱟᱵᱚᱱᱟ᱾ ᱟᱵᱚ ᱢᱟ ᱯᱩᱨᱟᱹ, ᱤᱧ ᱢᱟ ᱯᱩᱨᱟᱹ ᱪᱮᱫ ᱤᱧ ᱢᱮᱱᱟ, ᱮᱠᱫᱚᱢ ᱱᱟᱣᱟ ᱪᱟᱵᱟ᱾ ᱱᱚᱣᱟ ᱥᱚᱢᱵᱚᱱᱫᱷᱮ ᱱᱚᱞᱮᱡᱽ ᱜᱮ ᱵᱟᱝ ᱛᱟᱦᱮᱸ ᱠᱟᱱᱟ᱾ ᱵᱷᱤᱰᱤᱭᱳ ᱪᱮᱫᱠᱟ ᱠᱟᱛᱮ ᱰᱟᱞᱟᱣ ᱦᱩᱭᱩᱜᱼᱟ, ᱵᱷᱤᱰᱤᱭᱳ ᱪᱮᱫᱠᱟ ᱠᱟᱛᱮ ᱵᱮᱱᱟᱣ ᱦᱩᱭᱩᱜᱼᱟ, ᱠᱮᱢᱨᱟ ᱥᱟᱢᱟᱝ ᱨᱮ ᱪᱮᱫᱠᱟ ᱠᱟᱛᱮ ᱨᱚᱲ ᱦᱩᱭᱩᱜᱼᱟ᱾ ᱱᱤᱛ ᱫᱷᱟᱹᱵᱤᱡ ᱦᱚᱸ ᱮᱠᱷᱚᱱᱳ ᱟᱯᱮ ᱠᱚ ᱥᱟᱶ ᱨᱚᱯᱚᱲ ᱦᱩᱭᱩᱜ ᱠᱟᱱ ᱨᱮᱦᱚᱸ ᱵᱷᱤᱛᱤᱨ ᱨᱮ ᱮᱠᱷᱚᱱᱳ ᱵᱚᱛᱚᱨ ᱫᱚ ᱢᱮᱱᱟᱜ ᱛᱤᱧ ᱜᱮᱭᱟ᱾ ᱤᱧ ᱪᱮᱫ ᱠᱚᱧ ᱞᱟᱹᱭᱮᱫᱟ, ᱪᱮᱫ ᱠᱚ ᱵᱟᱹᱧ ᱞᱟᱹᱭ ᱫᱟᱲᱮᱭᱟᱜ ᱠᱟᱱᱟ, ᱯᱟᱞᱮᱱ ᱵᱚᱛᱚᱨ ᱵᱚᱛᱚᱨ ᱜᱮ ᱢᱤᱫᱴᱟᱝ ᱛᱟᱦᱮᱱ ᱜᱮᱭᱟ᱾ ᱟᱨ ᱡᱟᱦᱟᱸᱭ ᱠᱚ ᱢᱟᱨᱮ ᱠᱟᱱᱟ ᱠᱚ ᱱᱚᱣᱟ ᱤᱫᱤ ᱠᱟᱛᱮ, ᱩᱱᱠᱩ ᱢᱟ ᱟᱹᱰᱤ ᱴᱷᱤᱠ ᱠᱚ ᱨᱚᱲ ᱜᱚᱫ ᱠᱟᱜᱼᱟ᱾ ᱦᱮᱞᱳ ᱠᱟᱛᱮ ᱡᱩᱫᱤ ᱮᱦᱚᱵᱟᱭ ᱥᱮ, ᱨᱚᱲ ᱜᱮ ᱵᱟᱝ ᱢᱩᱪᱟᱹᱫᱚᱜ ᱛᱟᱭᱟ᱾ ᱟᱨ ᱤᱧ ᱢᱟ ᱡᱚᱠᱷᱚᱱ ᱵᱞᱚᱜ ᱠᱚᱧ ᱮᱛᱚᱦᱚᱵᱟ, ᱢᱤᱫ ᱫᱷᱟᱣ ᱠᱮᱢᱨᱟᱧ ᱪᱟᱹᱞᱩ ᱠᱮᱫ ᱠᱷᱟᱱ ᱫᱚ ᱦᱟᱸᱜ ᱟᱫᱚᱧ ᱦᱤᱲᱤᱧ ᱪᱟᱵᱟ ᱠᱮᱫᱟ ᱪᱮᱫ ᱠᱚᱪᱚ, ᱪᱮᱫ ᱤᱧ ᱞᱟᱹᱭᱟ? ᱛᱟᱭᱱᱚᱢ ᱛᱤᱧ ᱞᱟᱹᱭᱟ, ᱪᱮᱫ ᱫᱩᱧ ᱞᱟᱹᱭᱟ? ᱦᱤᱴ, ᱪᱮᱫ ᱦᱚᱸ ᱵᱟᱹᱧ ᱩᱭᱦᱟᱹᱨ ᱫᱟᱲᱮᱭᱟᱫᱟ᱾ ᱫᱤᱱᱠᱩ ᱛᱤᱱᱟᱹᱜ ᱜᱟᱱ ᱟᱞᱮ ᱚᱲᱟᱜ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱠᱚᱠᱚ ᱫᱮᱞᱟ ᱱᱚᱰᱮ ᱵᱚᱱ ᱵᱞᱚᱜ ᱵᱚᱱ ᱵᱮᱱᱟᱣᱟ ᱵᱚᱱ᱾ ᱚᱱᱠᱟ ᱠᱟᱛᱮ ᱡᱟᱭᱦᱳᱠ ᱪᱟᱹᱞᱩ ᱤᱫᱤ ᱦᱩᱭ ᱠᱟᱱᱟ᱾ ᱟᱹᱰᱤ ᱜᱮ ᱢᱤᱫ ᱥᱚᱢᱚᱭ ᱫᱚ ᱪᱤᱠᱟᱹ ᱠᱟᱱᱟ, ᱯᱳᱭᱞᱳ ᱯᱳᱭᱞᱳ ᱫᱚ ᱟᱹᱰᱤ ᱫᱷᱟᱣ ᱱᱚᱝᱠᱟ ᱮᱦᱚᱵ ᱠᱤᱫᱟᱹᱧ, ᱟᱨᱦᱚᱸ ᱰᱤᱞᱤᱴ ᱠᱤᱫᱟᱹᱧ, ᱵᱟᱝ ᱜᱟᱱ ᱞᱮᱱᱟ, ᱫᱚᱦᱲᱟ ᱟᱨᱦᱚᱸ ᱵᱮᱱᱟᱣ ᱦᱩᱭᱱᱟ, ᱟᱨᱦᱚᱸ ᱵᱟᱝ ᱜᱟᱱ ᱞᱮᱱᱟ, ᱟᱨᱦᱚᱸ ᱚᱱᱟ ᱵᱟᱝ, ᱚᱱᱠᱟ ᱠᱟᱛᱮᱫ ᱢᱤᱫ ᱫᱤᱱ ᱵᱟᱨᱥᱤᱧ ᱫᱚ ᱯᱟᱨᱚᱢ ᱤᱫᱤ ᱠᱟᱱᱟ᱾ ᱟᱫᱚ ᱱᱤᱛᱚᱜ ᱡᱟᱭᱦᱳᱠ ᱠᱟᱹᱴᱤᱡ ᱪᱩᱞᱩᱝ ᱥᱟᱦᱚᱥ ᱦᱮᱡ ᱟᱠᱟᱱᱟ, ᱡᱟᱭᱦᱳᱠ ᱨᱚᱲ ᱞᱮᱠᱟ ᱫᱚ ᱦᱟᱸᱜ᱾ ᱛᱟᱣ ᱚᱱᱟ ᱯᱟᱵᱽᱞᱤᱠ ᱠᱚ ᱥᱟᱢᱟᱝ ᱨᱮᱫᱚ ᱵᱟᱝ, ᱮᱠᱞᱟ ᱮᱠᱞᱟ ᱜᱮ᱾ ᱟᱨ ᱯᱟᱵᱽᱞᱤᱠ ᱠᱚ ᱥᱟᱢᱟᱝ ᱨᱮᱢᱟ ᱦᱟᱸᱜ ᱫᱚᱢᱮ ᱵᱚᱛᱚᱨ ᱵᱩᱡᱷᱟᱹᱜ ᱜᱮᱭᱟ᱾ ᱟᱫᱚ ᱱᱚᱜᱼᱚᱭ 12ᱴᱟ ᱞᱮᱠᱟ ᱢᱟ ᱥᱟᱰᱮ ᱠᱟᱱᱟ, ᱡᱚᱢ ᱵᱟᱲᱟ ᱠᱚ ᱛᱩᱯᱩ ᱵᱟᱲᱟ ᱠᱚ ᱦᱩᱭᱱᱟ ᱥᱮ ᱵᱟᱝ ᱦᱟᱸᱜ? ᱟᱞᱮ ᱢᱟ, ᱤᱧ ᱢᱟ ᱮᱠᱷᱚᱱᱳ ᱟᱹᱣᱨᱤ ᱦᱟᱸᱜ, ᱛᱩᱯᱩ ᱜᱮ ᱵᱟᱹᱧ ᱛᱩᱯᱩ ᱟᱠᱟᱱᱟ᱾ ᱟᱫᱚ ᱦᱚᱸᱜᱼᱚᱭ 1ᱴᱟ ᱥᱟᱰᱮ ᱞᱮᱱᱠᱷᱟᱱ ᱜᱮ ᱦᱟᱸᱜ ᱤᱧ ᱛᱩᱯᱩᱱᱟ, ᱫᱟᱠᱟ ᱠᱚᱧ ᱡᱚᱢ ᱛᱮ ᱢᱳᱵᱟᱭᱤᱞ ᱨᱮ ᱠᱟᱹᱴᱤᱡ ᱪᱟᱨᱡᱽ ᱤᱧ ᱮᱢ ᱛᱮ ᱦᱟᱸᱜ ᱟᱨᱦᱚᱸ ᱮᱴᱟᱜ ᱞᱮᱠᱟᱱᱟᱜ ᱠᱟᱹᱢᱤ ᱠᱚ ᱢᱮᱱᱟᱜ ᱠᱷᱟᱱ ᱫᱚ ᱚᱱᱟ ᱠᱚ ᱠᱟᱹᱢᱤ ᱦᱩᱭᱩᱜᱼᱟ᱾ ᱯᱷᱤᱨ ᱟᱨᱦᱚᱸ ᱦᱟᱸᱜ ᱡᱩᱫᱤ ᱥᱚᱢᱚᱭ ᱧᱟᱢ ᱠᱷᱟᱱ ᱫᱚ ᱞᱟᱭᱤᱵᱷ ᱨᱮ ᱟᱨᱦᱚᱸ ᱦᱟᱸᱜ ᱛᱟᱨᱟᱥᱤᱧ ᱤᱧ ᱦᱤᱡᱩᱜᱼᱟ᱾ ᱟᱨ ᱟᱹᱰᱤ ᱥᱩᱨ ᱜᱮ ᱦᱟᱸᱜ 1K ᱠᱚ ᱥᱮᱴᱮᱨ ᱜᱚᱫᱚᱜ ᱠᱟᱱ ᱛᱟᱵᱚᱱᱟ᱾ ᱟᱨ ᱠᱤᱪᱷᱩ ᱠᱚ ᱦᱮᱡ, ᱱᱤᱭᱟᱹ ᱪᱟᱸᱫᱚ ᱵᱷᱤᱛᱤᱨ ᱨᱮᱜᱮ ᱟᱥᱟ ᱠᱚᱨᱟ ᱡᱟᱭ ᱠᱚ ᱦᱩᱭ ᱫᱟᱲᱮᱭᱟᱜᱼᱟ᱾ ᱪᱟᱸᱫᱚ ᱵᱚᱸᱜᱟ ᱴᱷᱮᱱ ᱟᱥᱤᱨᱵᱟᱫᱽ ᱛᱟᱦᱮᱱ ᱠᱟᱱᱟ ᱡᱮ ᱟᱹᱰᱤ ᱞᱚᱜᱚᱱ ᱫᱷᱟᱨᱟ ᱯᱩᱨᱟᱹᱣ ᱠᱟᱠᱚ ᱛᱟᱞᱮ ᱢᱮ᱾ ᱟᱨᱦᱚᱸ ᱮᱴᱟᱜ ᱮᱴᱟᱜ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱚᱱᱟ ᱠᱚᱦᱚᱸ ᱡᱟᱛᱮ ᱞᱚᱜᱚᱱ ᱫᱷᱟᱨᱟ ᱯᱩᱨᱟᱹᱜ ᱢᱟ᱾ ᱟᱨ ᱡᱟᱹᱥᱛᱤ ᱠᱷᱚᱱ ᱡᱟᱹᱥᱛᱤ ᱦᱚᱲ ᱢᱚᱴᱟᱢᱩᱴᱤ ᱠᱚ ᱧᱮᱞ ᱛᱟᱵᱚᱱ ᱢᱟ ᱡᱷᱚᱛᱚ ᱦᱚᱲᱟᱜ ᱵᱷᱤᱰᱤᱭᱳ ᱠᱚᱜᱮ, ᱟᱞᱮ ᱥᱩᱢᱩᱝᱟᱜ ᱫᱚ ᱵᱟᱝ᱾ ᱡᱷᱚᱛᱚ ᱠᱷᱚᱱᱟᱜ ᱦᱩᱰᱤᱧ ᱪᱮᱱᱮᱞ ᱠᱚᱣᱟᱜ ᱫᱚ ᱧᱮᱞ ᱫᱚᱨᱠᱟᱨ ᱢᱮᱱᱟᱜᱼᱟ᱾ ᱪᱮᱫᱟᱜ ᱥᱮ ᱦᱩᱰᱤᱧ ᱪᱮᱱᱮᱞ ᱢᱟ ᱵᱟᱠᱚ ᱧᱮᱞ ᱢᱟ ᱵᱟᱭ ᱞᱟᱦᱟ ᱞᱟᱹᱜᱤᱫᱚᱜᱼᱟ᱾ ᱟᱨ ᱱᱤᱛᱚᱜ ᱫᱚ ᱡᱟᱦᱟᱸᱭ ᱯᱷᱮᱢᱟᱥ ᱤᱭᱩᱴᱩᱵᱟᱨ ᱠᱚ ᱢᱮᱱᱟᱜ ᱠᱚᱣᱟ, ᱢᱟᱨᱟᱝ ᱢᱟᱨᱟᱝ ᱪᱮᱱᱮᱞ ᱠᱚ, ᱵᱞᱚᱜᱤᱝ ᱯᱟᱦᱴᱟ ᱠᱷᱚᱱᱟᱜ, ᱩᱱᱠᱩ ᱢᱟ ᱚᱞᱨᱮᱰᱤ ᱡᱟᱦᱟᱱᱟᱜ ᱜᱮᱠᱚ ᱟᱲᱟᱜᱟ, ᱟᱹᱰᱤ ᱦᱟᱭ ᱨᱮᱝᱠ ᱛᱮ ᱪᱟᱞᱟᱜᱼᱟ᱾ ᱟᱨ ᱟᱵᱚᱱᱟᱜ ᱡᱩᱫᱤ ᱴᱷᱤᱠ ᱴᱷᱟᱠ ᱡᱩᱫᱤ ᱵᱟᱝ ᱵᱷᱤᱰᱤᱭᱳᱴᱟᱜ ᱵᱟᱹᱱᱩᱜ ᱠᱷᱟᱱ ᱵᱟᱭ ᱪᱟᱞᱟᱣ ᱞᱟᱹᱜᱤᱫᱚᱜᱼᱟ᱾ ᱤᱧ ᱟᱹᱰᱤ ᱵᱟᱨ ᱴᱨᱟᱭ ᱠᱟᱛᱮᱧ ᱧᱮᱞ ᱠᱟᱫᱟ, ᱡᱟᱦᱟᱸ ᱞᱮᱠᱟᱱ ᱵᱷᱤᱰᱤᱭᱳ ᱥᱟᱹᱨᱤᱜᱮ, ᱦᱮᱸ, ᱱᱚᱣᱟ ᱫᱚ ᱮᱠᱫᱚᱢ ᱵᱟᱥᱛᱚᱵ ᱥᱟᱹᱨᱤ ᱠᱟᱛᱷᱟ ᱜᱮ ᱠᱟᱱ ᱜᱮᱭᱟ᱾ ᱩᱱᱠᱩ ᱢᱟ ᱡᱟᱦᱟᱸᱭ ᱯᱷᱮᱢᱟᱥ ᱦᱚᱲ ᱠᱟᱱᱟ ᱠᱚ, ᱩᱱᱠᱩ ᱡᱩᱫᱤ ᱡᱟᱦᱟᱱᱟᱜ ᱜᱮ ᱟᱲᱟᱜᱟᱭ, ᱮᱢᱱᱤ ᱦᱚᱸ ᱡᱩᱫᱤ ᱱᱚᱸᱰᱮ ᱠᱷᱚᱱ 10 ᱢᱤᱱᱤᱴ ᱨᱚᱲ ᱠᱟᱛᱮ ᱡᱩᱫᱤ ᱡᱟᱦᱟᱸ ᱥᱮᱫ ᱪᱟᱜ ᱠᱳᱱᱳ ᱤᱭᱟᱹ ᱵᱟᱝ ᱛᱟᱦᱮᱱᱟ, ᱛᱟᱦᱚᱞᱮ ᱩᱱᱤᱭᱟᱜ ᱫᱚ ᱪᱟᱞᱟᱜ ᱜᱮᱭᱟ᱾ ᱟᱨ ᱟᱵᱚ ᱠᱚᱣᱟᱜ ᱫᱚ ᱟᱹᱰᱤ ᱨᱚᱠᱚᱢ ᱫᱷᱮᱭᱟᱱ ᱫᱚᱦᱚ ᱦᱩᱭᱩᱜ ᱛᱟᱵᱚᱱᱟ, ᱮᱠ ᱨᱚᱲ ᱠᱚ ᱜᱟᱱᱚᱜ ᱠᱟᱱᱟ ᱥᱮ ᱵᱟᱝ, ᱛᱟᱨᱯᱚᱨ ᱦᱩᱭᱩᱜ ᱠᱟᱱᱟ ᱞᱳᱠᱮᱥᱚᱱ ᱴᱷᱤᱠ ᱴᱷᱟᱠ ᱡᱟᱭᱜᱟ ᱨᱮ ᱢᱮᱱᱟᱜᱼᱟ ᱥᱮ ᱵᱟᱝ᱾ ᱟᱨ ᱟᱵᱚ ᱠᱚ, ᱟᱞᱮ ᱠᱚᱣᱟᱜ ᱱᱚᱣᱟ ᱟᱛᱳ ᱮᱨᱤᱭᱟ ᱨᱮᱫᱚ ᱪᱤᱠᱟᱹ ᱠᱟᱱᱟ, ᱢᱤᱫ ᱞᱳᱠᱮᱥᱚᱱ ᱨᱮᱜᱮ, ᱠᱟᱨᱚᱱ ᱩᱯᱟᱹᱭ ᱜᱮ ᱵᱟᱹᱱᱩᱜᱼᱟ, ᱮᱠᱫᱚᱢ ᱩᱯᱟᱹᱭ ᱜᱮ ᱵᱟᱹᱱᱩᱜᱼᱟ ᱡᱮ ᱱᱟᱣᱟ ᱞᱳᱠᱮᱥᱚᱱᱤᱧ ᱪᱟᱞᱟᱣ ᱫᱟᱲᱮᱭᱟᱜᱼᱟ ᱱᱚᱛᱮ, ᱛᱟᱦᱚᱞᱮ ᱥᱚᱝᱥᱟᱨ ᱨᱮ ᱚᱥᱟᱱᱛᱤ ᱞᱟᱜᱟᱣ ᱜᱚᱫᱚᱜᱼᱟ᱾ ᱱᱚᱰᱮ ᱠᱟᱹᱢᱤ ᱵᱟᱫ ᱠᱟᱛᱮ ᱟᱢ ᱦᱟᱱᱛᱮᱢ ᱪᱟᱞᱟᱣ ᱠᱟᱱᱟ, ᱰᱷᱚᱝ ᱞᱮᱠᱟᱢ ᱵᱷᱤᱰᱤᱭᱳ ᱟᱹᱪᱩᱨ ᱫᱟ, ᱩᱢᱩᱠ ᱫᱟ, ᱛᱩᱥᱩᱠ ᱫᱟ, ᱟᱹᱰᱤ ᱨᱚᱠᱚᱢ ᱡᱷᱟᱢᱮᱞᱟ ᱥᱮᱴᱮᱨ ᱜᱚᱫᱚᱜᱼᱟ᱾ ᱟᱫᱚ ᱚᱱᱟ ᱠᱚ ᱡᱟᱛᱮ ᱵᱟᱝ ᱥᱮᱴᱮᱨ ᱠᱟᱛᱮ, ᱮᱱᱛᱮ ᱨᱮᱦᱚᱸ ᱚᱱᱟ ᱛᱟᱞᱟ ᱠᱷᱚᱱᱟᱜ ᱵᱷᱤᱰᱤᱭᱳ ᱥᱩᱴ ᱤᱫᱤ ᱦᱩᱭᱩᱜᱼᱟ, ᱚᱱᱟᱴᱟᱜ ᱢᱤᱫᱴᱟᱝ ᱢᱟᱨᱟᱝ ᱫᱤᱥᱟᱹ ᱫᱚ᱾ ᱚᱱᱟ ᱦᱚᱸ ᱢᱟᱱᱮ ᱥᱚᱝᱥᱟᱨ ᱨᱮᱦᱚᱸ ᱟᱞᱚ ᱡᱷᱟᱢᱮᱞᱟ ᱵᱟᱝ ᱦᱩᱭᱩᱜ ᱢᱟ, ᱡᱮ ᱤᱧ ᱤᱫᱤ ᱠᱟᱛᱮᱫ᱾ ᱡᱚᱦᱟᱨ ᱜᱮ ᱫᱟᱫᱟ᱾ ᱦᱮᱸ, ᱨᱮᱸᱜᱮᱡ ᱦᱚᱯᱚᱱ ᱨᱩᱥᱤᱠᱟ ᱵᱞᱚᱜ, ᱦᱮᱸ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱢᱮ ᱛᱟᱵᱚᱱᱟ, ᱨᱮᱸᱜᱮᱡ ᱦᱚᱯᱚᱱ ᱨᱩᱥᱤᱠᱟ ᱵᱞᱚᱜ? ᱟᱨ ᱪᱮᱱᱮᱞ ᱢᱟ ᱥᱟᱨᱪ ᱛᱮᱜᱮ ᱵᱟᱹᱧ ᱧᱟᱢ ᱞᱮᱫᱟ, ᱨᱮᱸᱜᱮᱡ ᱦᱚᱯᱚᱱ ᱨᱩᱥᱤᱠᱟ ᱵᱞᱚᱜ᱾ ᱛᱤᱱ ᱜᱚᱴᱟᱝ ᱥᱟᱵᱥᱠᱨᱟᱭᱵᱟᱨ ᱢᱮᱱᱟᱜ ᱠᱚᱣᱟ, ᱠᱟᱹᱴᱤᱡ ᱵᱟᱲᱟᱭ ᱦᱚᱪᱚᱧ ᱛᱟᱵᱚᱱ ᱢᱮᱥᱮ᱾ ᱥᱟᱨᱪ ᱛᱮᱜᱮ ᱵᱟᱹᱧ ᱧᱟᱢ ᱞᱮᱫᱟ, ᱦᱚᱞᱟ ᱥᱮ ᱢᱟᱦᱱᱫᱮᱨᱚᱜ ᱤᱧ ᱥᱟᱨᱪ ᱮᱫ ᱛᱟᱦᱮᱸᱫ, ᱧᱟᱢ ᱜᱮ ᱵᱟᱹᱧ ᱧᱟᱢ ᱞᱮᱫᱟ᱾ ᱥᱮ ᱚᱞ ᱜᱮ ᱵᱟᱹᱧ ᱜᱟᱱ ᱫᱟᱲᱮᱭᱟᱫᱟ᱾ ᱠᱤᱪᱷᱩ ᱠᱤᱪᱷᱩ ᱥᱚᱢᱚᱭ ᱠᱚᱨᱮ ᱫᱚ ᱵᱟᱝ ᱧᱟᱢᱚᱜ ᱞᱟᱹᱜᱤᱫᱚᱜᱼᱟ᱾ ᱱᱟᱯᱟᱭ ᱜᱮᱭᱟᱞᱮ ᱫᱟᱫᱟ᱾ ᱟᱪᱪᱷᱟ, ᱱᱟᱯᱟᱭ ᱜᱮ᱾ ᱟᱨ ᱪᱮᱱᱮᱞ ᱧᱟᱢ ᱜᱮ ᱵᱟᱹᱧ ᱧᱟᱢ ᱞᱮᱫ ᱫᱚ ᱥᱟᱨᱪ ᱛᱮᱜᱮ᱾ ᱥᱠᱨᱤᱱᱥᱚᱴ ᱠᱟᱛᱮ ᱤᱧ ᱫᱚᱦᱚ ᱟᱠᱟᱫᱟ, ᱥᱟᱨᱪ ᱮᱫ ᱛᱟᱦᱮᱸᱫ, ᱧᱟᱢ ᱜᱮ ᱵᱟᱹᱧ ᱧᱟᱢ ᱮᱫᱟ᱾ ᱦᱤᱡᱩᱜ ᱠᱟᱱᱟ ᱟᱨ ᱟᱢᱟᱜ ᱞᱳᱜᱳ ᱜᱮ ᱵᱟᱹᱧ ᱧᱟᱢ ᱫᱟᱲᱮᱭᱟᱜ ᱠᱟᱱᱟ᱾ ᱱᱚᱣᱟ ᱡᱟᱦᱟᱸ ᱱᱤᱛᱚᱜ ᱞᱳᱜᱳ ᱡᱟᱦᱟᱸ ᱰᱤᱯᱤ ᱨᱮ ᱢᱮᱱᱟᱜᱼᱟ, ᱚᱱᱟ ᱞᱳᱜᱳ ᱜᱮ ᱢᱮᱱᱟᱜᱼᱟ᱾ ᱟᱨ ᱱᱚᱝᱠᱟᱱᱟᱜ ᱜᱮ ᱢᱤᱫᱴᱟᱝ ᱦᱤᱡᱩᱜ ᱠᱟᱱᱟ, ᱵᱟᱨᱭᱟ ᱯᱮᱭᱟ ᱦᱤᱡᱩᱜ ᱠᱟᱱ ᱛᱟᱦᱮᱸᱫ, ᱞᱳᱜᱳ ᱜᱮ ᱵᱟᱹᱧ ᱧᱟᱢ ᱫᱟᱲᱮᱭᱟᱜ ᱠᱟᱱᱟ᱾ ᱱᱚᱜᱼᱚ ᱱᱚᱝᱠᱟ ᱪᱮᱫ ᱤᱧ ᱞᱟᱹᱭᱮᱫ ᱛᱟᱵᱚᱱ ᱛᱟᱦᱮᱸᱫ, ᱚᱱᱮ ᱥᱚᱝᱥᱟᱨ ᱨᱮᱱᱟᱜ ᱡᱷᱟᱢᱮᱞᱟ ᱛᱟᱞᱟᱛᱮ ᱟᱨ ᱵᱷᱤᱰᱤᱭᱳ ᱵᱮᱱᱟᱣ ᱠᱚ ᱥᱟᱹᱨᱤᱜᱮ ᱟᱹᱰᱤ ᱜᱮ ᱴᱟᱯᱟ᱾ ᱡᱟᱦᱟᱸ ᱢᱟᱱᱮ ᱚᱲᱟᱜ ᱥᱚᱝᱥᱟᱨ ᱨᱮ ᱢᱮᱱᱴᱮᱱ ᱠᱟᱛᱮᱫ ᱵᱷᱤᱰᱤᱭᱳ ᱵᱮᱱᱟᱣ ᱤᱫᱤ, ᱱᱚᱣᱟ ᱨᱮ ᱥᱚᱢᱚᱭ ᱮᱢ ᱤᱫᱤ, ᱱᱚᱣᱟ ᱨᱮ ᱮᱰᱤᱴ, ᱟᱨ ᱟᱞᱮ ᱱᱚᱰᱮ ᱢᱟ ᱱᱚᱣᱟ ᱞᱳᱜᱳ ᱜᱮ ᱠᱟᱱᱟ᱾ ᱟᱪᱪᱷᱟ, ᱟᱨᱦᱚᱸ ᱛᱮᱦᱮᱧ ᱦᱟᱸᱜ ᱤᱧ ᱯᱟᱸᱡᱟᱭᱮᱫᱟ᱾ ᱟᱹᱰᱤ ᱜᱚᱴᱟᱝ ᱢᱟᱡᱷᱮ ᱢᱟᱡᱷᱮ ᱚᱱᱠᱟᱜ ᱜᱮᱭᱟ᱾ ᱛᱚ ᱛᱤᱱᱟᱹᱜ ᱜᱟᱱ ᱥᱟᱵᱥᱠᱨᱟᱭᱵᱟᱨ ᱢᱮᱱᱟᱜ ᱠᱚᱣᱟ ᱠᱟᱹᱴᱤᱡ ᱵᱟᱲᱟᱭ ᱦᱚᱪᱚᱧ ᱢᱮᱥᱮ᱾ ᱦᱤᱡᱩᱜ ᱢᱟ ᱦᱤᱡᱩᱜ ᱠᱟᱱᱟ, ᱟᱢᱟᱜ ᱰᱤᱯᱤ ᱨᱮᱱᱟᱜ ᱢᱟᱱᱮ ᱞᱳᱜᱳ ᱜᱮ ᱵᱟᱹᱧ ᱧᱟᱢ ᱫᱟᱲᱮᱭᱟᱜ ᱛᱮ ᱚᱠᱟᱴᱟᱜ ᱦᱚᱸ ᱵᱟᱹᱧ ᱤᱭᱟᱹ ᱞᱮᱫᱟ᱾ ᱟᱨ ᱛᱤᱱᱟᱹᱜ ᱤᱧ ᱫᱩᱧ ᱪᱤᱠᱟᱹ ᱠᱟᱫᱟ, ᱛᱤᱱᱟᱹᱜ ᱜᱟᱱ ᱥᱟᱱᱛᱟᱲ ᱢᱟᱱᱮ ᱦᱩᱰᱤᱧ ᱦᱩᱰᱤᱧ ᱪᱮᱱᱮᱞ ᱠᱚᱱᱴᱤᱱᱤᱭᱩ ᱨᱮ ᱡᱟᱦᱟᱸ ᱢᱮᱱᱟᱜ ᱠᱚᱣᱟ, ᱩᱱᱠᱩ ᱠᱚᱣᱟᱜ ᱫᱚ ᱦᱟᱢᱮᱥᱟ ᱞᱟᱹᱜᱤᱫ ᱤᱧ ᱥᱟᱵᱥᱠᱨᱟᱭᱤᱵ ᱤᱫᱤ ᱟᱠᱟᱫ ᱛᱟᱠᱚᱣᱟ, ᱠᱚᱢᱮᱱᱴ ᱟᱠᱟᱫ ᱠᱚᱣᱟᱹᱧ, ᱥᱟᱵᱥᱠᱨᱟᱭᱤᱵ ᱟᱠᱟᱫ ᱛᱟᱠᱚᱣᱟᱹᱧ᱾ ᱡᱷᱚᱛᱚᱧ ᱤᱭᱟᱹ ᱟᱠᱟᱫ ᱛᱟᱠᱚᱣᱟ᱾ ᱦᱩᱰᱤᱧ ᱛᱤᱱᱟᱹᱜ ᱜᱟᱱ ᱱᱟᱣᱟ ᱤᱭᱟᱹ ᱠᱚ ᱦᱮᱡ ᱟᱠᱟᱱᱟ ᱤᱧ ᱴᱷᱮᱱ, ᱢᱟᱱᱮ ᱱᱳᱴᱤᱯᱷᱤᱠᱮᱥᱚᱱ ᱠᱚ ᱦᱮᱡ ᱟᱠᱟᱱᱟ ᱱᱟᱣᱟ, ᱥᱮᱛᱟᱜ ᱨᱮ ᱠᱷᱩᱞᱟᱹᱣ ᱥᱟᱶᱛᱮ ᱢᱟ ᱱᱟᱣᱟ ᱱᱟᱣᱟ ᱡᱤᱱᱤᱥ ᱠᱚᱜᱮ ᱵᱚᱞᱚᱱ ᱜᱮᱭᱟ᱾ ᱥᱟᱵᱥᱠᱨᱟᱭᱵᱟᱨ 987᱾ ᱟᱪᱪᱷᱟ, ᱦᱟᱸᱜ ᱤᱧ ᱧᱮᱞ ᱮᱫᱟ ᱛᱮᱦᱮᱧ ᱢᱤᱫ ᱫᱷᱟᱣ᱾ ᱴᱷᱤᱠ ᱜᱮᱭᱟ, 987 ᱛᱚ, ᱥᱠᱨᱤᱱ ᱥᱚᱴ ᱠᱟᱛᱮ ᱦᱚᱸᱧ ᱫᱚᱦᱚ ᱟᱠᱟᱫ ᱜᱮᱭᱟ᱾ ᱟᱨ ᱡᱷᱚᱛᱚ ᱟᱵᱚ ᱠᱚ ᱜᱮ ᱥᱟᱯᱳᱨᱴ ᱤᱫᱤ ᱦᱩᱭᱩᱜ ᱛᱟᱵᱚᱱᱟ᱾ ᱟᱨ ᱱᱚᱣᱟ ᱜᱮᱞᱮ ᱜᱟᱞᱢᱟᱨᱟᱜ ᱠᱟᱱ ᱛᱟᱦᱮᱸᱫ, ᱱᱚᱜᱼᱚᱭ ᱥᱟᱱᱛᱟᱞᱤ ᱠᱩᱲᱤ ᱵᱞᱚᱜᱟᱨ ᱥᱟᱞᱟᱜ ᱜᱮ ᱜᱟᱞᱢᱟᱨᱟᱣ ᱦᱩᱭᱩᱜ ᱠᱟᱱ ᱛᱟᱦᱮᱸᱫ ᱵᱩᱜᱤ ᱵᱟᱹᱲᱤᱡ᱾ ᱟᱫᱚ ᱦᱚᱸᱜᱼᱚ ᱱᱚᱝᱠᱟ ᱟᱨᱠᱤ, ᱟᱹᱛᱩ ᱫᱤᱥᱚᱢ ᱨᱮᱱᱟᱜ ᱵᱞᱚᱜ ᱠᱚᱫᱚ ᱪᱮᱫᱟᱜ ᱵᱟᱝ ᱵᱷᱟᱭᱨᱟᱞ ᱞᱟᱹᱜᱤᱫᱚᱜ ᱛᱟᱵᱚᱱᱟ? ᱱᱚᱣᱟ ᱠᱟᱨᱚᱱ ᱛᱮᱜᱮ, ᱢᱟᱱᱮ ᱚᱲᱟᱜ ᱥᱚᱝᱥᱟᱨ ᱨᱮᱱᱟᱜ ᱟᱹᱰᱤᱜᱟᱱ ᱠᱟᱹᱢᱤ ᱛᱟᱞᱟᱛᱮ ᱵᱞᱚᱜ ᱡᱚᱠᱷᱚᱱᱮᱢ ᱵᱮᱱᱟᱣᱟ ᱥᱮ, ᱢᱤᱫᱴᱟᱝ ᱢᱟᱭᱤᱱᱰ ᱨᱮᱱᱟᱜ ᱦᱚᱸ, ᱠᱟᱛᱷᱟ ᱨᱚᱲ ᱨᱮᱱᱟᱜ ᱦᱚᱸ ᱢᱤᱫᱴᱟᱝ ᱤᱭᱟᱹ ᱛᱟᱦᱮᱱᱟ, ᱦᱟᱱᱟ ᱱᱟᱣᱟ ᱡᱷᱟᱢᱮᱞᱟ ᱵᱷᱤᱛᱤᱨ ᱠᱟᱛᱮ ᱡᱮ ᱱᱤᱛᱚᱜ ᱵᱞᱚᱜ ᱮᱢ ᱵᱮᱱᱟᱣᱟ, ᱚᱱᱟ ᱫᱚ ᱵᱟᱭ ᱡᱩᱛ ᱞᱟᱹᱜᱤᱫᱚᱜᱼᱟ, ᱱᱚᱝᱠᱟ ᱦᱚᱸ ᱦᱩᱭ ᱵᱟᱲᱟᱜ ᱜᱮᱭᱟ᱾ ᱟᱨ ᱟᱹᱰᱤᱜᱟᱱ ᱥᱚᱢᱚᱥᱥᱟ ᱟᱹᱛᱩ ᱫᱤᱥᱚᱢ ᱨᱮᱱᱟᱜ ᱛᱟᱦᱮᱸ ᱫᱚ ᱟᱹᱰᱤᱜᱟᱱ, ᱢᱟᱱᱮ ᱟᱹᱰᱤᱜᱟᱱ, ᱟᱹᱰᱤᱜᱟᱱ ᱛᱮᱱᱟᱜ ᱟᱹᱰᱤᱜᱟᱱ, ᱢᱟᱱᱮ ᱢᱩᱪᱟᱹᱫ ᱵᱟᱹᱱᱩᱜᱼᱟ᱾ ᱟᱨ ᱡᱚᱛᱚ ᱠᱷᱚᱱᱟᱜ ᱵᱟᱹᱲᱛᱤ ᱠᱟᱭᱛᱮ ᱤᱧᱟᱹᱜ ᱫᱚ ᱵᱷᱟᱹᱭ, ᱤᱧᱟᱹᱜ ᱡᱟᱭᱜᱟ ᱨᱮᱫᱚ ᱯᱟᱞᱮ ᱮᱴᱟᱜ ᱠᱚᱫᱚ ᱵᱟᱯᱮ ᱵᱮᱱᱟᱣ ᱫᱟᱲᱮ ᱠᱮᱭᱟ᱾ ᱱᱩᱱᱟᱹᱜ ᱠᱤᱪᱷᱩ ᱛᱟᱦᱮᱱ ᱛᱩᱞᱩᱡ ᱟᱯᱮ ᱠᱚ ᱥᱟᱞᱟᱜ ᱨᱚᱯᱚᱲ ᱠᱚᱢ ᱥᱚᱢᱚᱭ, ᱡᱚᱛᱚ ᱠᱷᱚᱱᱟᱜ ᱢᱟᱨᱟᱝ ᱢᱤᱫᱴᱟᱝ ᱤᱧᱟᱹᱜ ᱴᱟᱨᱜᱮᱴ ᱛᱟᱦᱮᱱᱟ, ᱡᱚᱛᱚ ᱴᱩᱠᱩᱱ ᱮᱠᱥᱴᱨᱟ ᱴᱟᱭᱤᱢ ᱤᱧ ᱧᱟᱢᱟ, ᱚᱱᱟ ᱴᱟᱭᱤᱢ ᱠᱚᱫᱚ ᱡᱷᱚᱛᱚ ᱱᱚᱣᱟ ᱨᱮᱜᱮᱧ ᱞᱟᱜᱟᱣᱟ᱾ ᱡᱮ ᱞᱟᱭᱤᱵᱷ ᱠᱟᱛᱮ ᱨᱮᱦᱚᱸ, ᱨᱤᱞ ᱥᱩᱴ ᱠᱟᱛᱮ ᱨᱮᱦᱚᱸ, ᱡᱚᱛᱚ ᱴᱩᱠᱩ ᱴᱟᱭᱤᱢ ᱤᱧ ᱧᱟᱢᱟ᱾ ᱦᱚᱸᱜᱼᱚᱭ ᱡᱮᱢᱚᱱ 1-1.5 ᱜᱷᱚᱱᱴᱟ ᱞᱮᱠᱟ ᱴᱟᱭᱤᱢ ᱧᱟᱢ ᱠᱟᱱᱟ, ᱦᱚᱸᱜᱼᱚᱭ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱟᱪᱪᱷᱟ, ᱯᱷᱤᱨ ᱟᱨᱦᱚᱸ ᱟᱹᱰᱤ ᱜᱟᱱ ᱠᱟᱹᱢᱤ ᱢᱮᱱᱟᱜᱼᱟ, ᱵᱟᱹᱧ ᱢᱮᱛᱟ ᱯᱮ ᱠᱟᱱᱟ᱾ ᱦᱚᱸᱜᱼᱚᱭ ᱚᱲᱟᱜ ᱥᱟᱯᱷᱟ ᱠᱚᱨᱮᱱᱟᱜ ᱢᱤᱫᱴᱟᱝ ᱱᱤᱛᱚᱜ ᱫᱚ ᱪᱟᱹᱞᱩ ᱟᱠᱟᱱᱟ, ᱩᱱᱠᱩ ᱦᱟᱥᱟ ᱠᱚ ᱟᱹᱜᱩᱣᱟᱠᱚ ᱦᱩᱭᱩᱜ ᱠᱟᱱᱟ, ᱥᱤᱯᱤᱭᱟᱠᱚ ᱦᱩᱭᱩᱜ ᱠᱟᱱᱟ, ᱛᱟᱨᱯᱚᱨ ᱤᱫᱤ ᱥᱩᱨ, ᱛᱚᱵᱮ ᱟᱱᱟᱜ ᱠᱟᱹᱢᱤᱴᱟᱜ ᱞᱚᱜᱚᱱ ᱫᱷᱟᱨᱟ ᱦᱩᱭᱩᱜᱼᱟ᱾ ᱦᱚᱸᱜᱼᱚ ᱱᱚᱝᱠᱟᱱᱟᱜ, ᱢᱟᱱᱮ ᱟᱹᱰᱤ ᱛᱮᱫ ᱜᱮ ᱴᱟᱯᱟ, ᱵᱟᱝ ᱥᱚᱡᱷᱮᱭᱟ ᱡᱮ ᱵᱷᱤᱰᱤᱭᱳᱧ ᱵᱮᱱᱟᱣ ᱜᱚᱫᱟ, ᱠᱚᱱᱴᱤᱱᱤᱭᱩ ᱵᱟᱢ ᱵᱮᱱᱟᱣ ᱤᱫᱤ ᱫᱟᱲᱮᱭᱟᱜᱼᱟ᱾ ᱢᱟᱱᱮ ᱱᱩᱱᱟᱹᱜ ᱴᱟᱯᱟ, ᱵᱟᱹᱲᱛᱤ ᱠᱟᱭᱛᱮ ᱱᱤᱭᱟᱹ ᱠᱚᱴᱟ ᱫᱤᱱ ᱢᱟ ᱵᱞᱚᱜ ᱢᱟ ᱵᱟᱹᱧ ᱥᱩᱴ ᱫᱟᱲᱮᱭᱟᱜ ᱠᱟᱱᱟ᱾ ᱱᱚᱣᱟ ᱠᱟᱨᱚᱱ ᱛᱮᱜᱮ ᱵᱟᱹᱧ ᱥᱩᱴ ᱫᱟᱲᱮᱭᱟᱜ ᱠᱟᱱᱟ, ᱥᱩᱨ ᱨᱮ ᱦᱚᱸᱜᱼᱚᱭ ᱥᱚᱦᱨᱟᱭ ᱵᱚᱸᱜᱟ ᱢᱮᱱᱟᱜ ᱛᱟᱵᱚᱱᱟ, ᱚᱲᱟᱜ ᱫᱩᱣᱟᱹᱨ ᱥᱟᱯᱷᱟ ᱠᱚ ᱦᱮᱱ ᱛᱮᱱ ᱠᱚ ᱟᱹᱰᱤ ᱜᱟᱱ ᱪᱟᱯ ᱦᱚᱛᱮᱡ ᱛᱮ ᱚᱱᱟ ᱥᱩᱴ ᱠᱚᱨᱛᱮ ᱜᱮᱞᱮ ᱚᱱᱟ ᱮᱰᱤᱴ ᱨᱮ ᱥᱚᱢᱚᱭ ᱮᱢᱟᱜ ᱦᱩᱭᱩᱜᱼᱟ᱾ ᱦᱩᱰᱤᱧ ᱠᱨᱤᱭᱮᱴᱚᱨ ᱫᱚ ᱚᱠᱚᱭ ᱦᱚᱸ ᱵᱟᱝ ᱠᱚ ᱥᱟᱯᱳᱨᱴ ᱠᱚᱣᱟ᱾ ᱮᱠᱫᱚᱢ ᱱᱚᱣᱟ ᱫᱚ ᱵᱟᱥᱛᱚᱵ ᱠᱟᱛᱷᱟ ᱜᱮ, ᱚᱠᱚᱭ ᱦᱚᱸ ᱵᱟᱝ ᱠᱚ ᱥᱟᱯᱳᱨᱴ ᱠᱚᱣᱟ᱾ ᱥᱟᱹᱨᱤ ᱩᱛᱟᱹᱨ ᱱᱚᱣᱟ ᱫᱚ ᱮᱠᱫᱚᱢ ᱥᱟᱹᱨᱤ ᱩᱛᱟᱹᱨ ᱠᱟᱛᱷᱟ ᱜᱮ ᱠᱟᱱ ᱜᱮᱭᱟ᱾ ᱵᱷᱤᱰᱤᱭᱳ ᱜᱮ ᱵᱟᱠᱚ ᱧᱮᱞ ᱵᱟᱲᱟᱭ ᱛᱟᱵᱚᱱᱟ ᱡᱷᱚᱛᱚ ᱠᱷᱚᱱᱟᱜ ᱢᱟᱨᱟᱝ᱾ ᱠᱟᱛᱷᱟ ᱦᱩᱭᱩᱜ ᱠᱟᱱᱟ᱾ ᱟᱹᱰᱤ ᱜᱮ ᱠᱚᱥᱴᱚ ᱜᱮ ᱛᱟᱵᱚᱱᱟ᱾ ᱛᱤᱱᱟᱹᱜ ᱜᱟᱱ ᱟᱵᱚ ᱠᱚᱵᱚ ᱡᱚᱲᱟᱣ ᱤᱫᱤᱜᱼᱟ ᱥᱮ ᱟᱵᱚ ᱠᱚᱣᱟᱜ ᱱᱚᱝᱠᱟ ᱦᱩᱰᱤᱧ ᱦᱩᱰᱤᱧ ᱪᱮᱱᱮᱞ ᱠᱚ ᱢᱮᱱᱟᱜ ᱛᱟᱵᱚᱱᱟ, ᱡᱟᱦᱟᱸᱭ ᱤᱪᱪᱷᱩᱠ ᱢᱮᱱᱟᱜ ᱛᱟᱵᱚᱱᱟ ᱡᱮ ᱢᱤᱫᱴᱟᱝ ᱱᱚᱣᱟ ᱪᱮᱛᱟᱱ ᱨᱮ ᱠᱟᱹᱢᱤ ᱦᱩᱭᱩᱜᱼᱟ, ᱦᱟᱯᱮᱱ ᱫᱤᱱ ᱦᱤᱞᱳᱜ ᱡᱩᱫᱤ ᱢᱤᱫ ᱵᱟᱨ ᱯᱚᱭᱥᱟ ᱨᱳᱡᱽᱜᱟᱨ ᱜᱟᱱᱚᱜ ᱠᱟᱛᱮ ᱟᱹᱥᱩᱞ ᱡᱩᱫᱤ ᱜᱟᱱᱚᱜ ᱠᱷᱟᱱ, ᱱᱚᱝᱠᱟᱱᱟᱜ ᱟᱨ ᱥᱟᱯᱳᱨᱴ ᱜᱮ ᱵᱟᱵᱚ ᱧᱟᱢ ᱜᱚᱫᱟ᱾ ᱟᱫᱚ ᱠᱤᱪᱷᱩ ᱠᱤᱪᱷᱩ ᱦᱚᱲ ᱫᱚᱠᱚ ᱱᱚᱝᱠᱟ ᱟᱠᱟᱱ ᱛᱟᱵᱚᱱᱟ ᱡᱮ ᱵᱟᱝ ᱥᱟᱯᱳᱨᱴ ᱵᱟᱝ ᱧᱟᱢ ᱠᱷᱟᱹᱛᱤᱨ ᱛᱮᱠᱚ ᱟᱹᱲᱤᱥ ᱠᱟᱹᱦᱤᱥ ᱛᱮᱠᱚ ᱵᱟᱹᱜᱤ ᱦᱚᱸᱠᱚ ᱵᱟᱹᱜᱤ ᱠᱟᱫᱟ᱾ ᱵᱟᱭ ᱮᱢ ᱫᱟᱲᱮᱭᱟᱜ ᱠᱟᱱᱟ, ᱡᱮ ᱥᱟᱯᱳᱨᱴ ᱜᱮ ᱵᱟᱝ ᱧᱟᱢᱚᱜ ᱠᱟᱱᱟ᱾ ᱡᱷᱚᱛᱚ ᱨᱚᱠᱚᱢ ᱤᱭᱟᱹ ᱦᱩᱭᱩᱜ ᱠᱟᱱ ᱨᱮᱦᱚᱸ, ᱢᱟᱱᱮ ᱵᱷᱤᱰᱤᱭᱳ ᱠᱚ ᱰᱟᱞᱟᱣ ᱦᱩᱭᱩᱜ ᱠᱟᱱ ᱨᱮᱦᱚᱸ, ᱵᱷᱤᱰᱤᱭᱳ ᱢᱟ ᱵᱟᱭ ᱵᱷᱟᱭᱨᱟᱞᱚᱜ ᱠᱟᱱ ᱜᱮᱭᱟᱭ, ᱟᱨ ᱥᱟᱯᱳᱨᱴ ᱵᱟᱭ ᱧᱟᱢᱚᱜ ᱠᱟᱱᱟ᱾ ᱱᱚᱜᱼᱚ ᱱᱚᱝᱠᱟ ᱟᱹᱰᱤ ᱛᱮᱫ ᱜᱮ ᱤᱭᱟᱹ ᱜᱮ ᱛᱟᱵᱚᱱᱟ ᱟᱵᱚᱱᱟᱜ ᱤᱭᱟᱹ ᱨᱮᱫᱚ᱾ ᱢᱟᱱᱮ ᱮᱱᱛᱮ ᱨᱮᱦᱚᱸ ᱵᱚᱱ ᱡᱚᱛᱚᱴᱟ ᱥᱚᱢᱵᱷᱚᱵ ᱟᱵᱚ, ᱪᱮᱫ ᱤᱧ ᱞᱟᱹᱭᱟ, ᱢᱟᱱᱮ ᱠᱟᱹᱢᱤ ᱟᱠᱟ ᱵᱚ ᱛᱟᱦᱮᱱᱟ᱾ ᱫᱮᱠᱷᱤ ᱥᱮᱫ ᱮᱢᱱᱤ ᱢᱟ ᱵᱮᱠᱟᱨ ᱥᱚᱢᱚᱭ ᱦᱟᱸᱰᱮ ᱱᱟᱰᱮ ᱵᱚ ᱠᱟᱴᱟᱣᱟ, ᱚᱱᱟ ᱥᱚᱢᱚᱭ ᱜᱮ ᱱᱚᱰᱮ ᱜᱮᱵᱚ ᱞᱟᱜᱟᱣ ᱜᱤᱰᱤ ᱠᱟᱜᱼᱟ᱾ ᱦᱟᱯᱮᱱ ᱫᱤᱱ ᱦᱤᱞᱳᱜ ᱡᱩᱫᱤ ᱡᱟᱦᱟᱸᱭ ᱵᱟᱝ ᱡᱟᱦᱟᱸᱭ ᱜᱮᱵᱚ ᱛᱤᱸᱜᱩᱱ ᱜᱮᱭᱟ, ᱤᱧ ᱵᱟᱝ ᱨᱮᱦᱚᱸ ᱟᱯᱮ ᱦᱚᱸ ᱨᱮᱦᱚᱸ ᱛᱚᱯᱮ ᱛᱤᱸᱜᱩᱱᱟ᱾ ᱱᱚᱝᱠᱟ ᱦᱚᱸ ᱢᱤᱫᱴᱟᱝ, ᱚᱱᱟ ᱠᱷᱟᱹᱛᱤᱨ ᱡᱮ ᱡᱚᱛᱚᱴᱟ ᱥᱚᱢᱚᱭ ᱧᱟᱢᱚᱜᱼᱟ, ᱩᱱᱟᱹᱜ ᱜᱮ ᱥᱚᱢᱚᱭ ᱱᱚᱣᱟ ᱨᱮᱜᱮ ᱞᱟᱜᱟᱣ ᱠᱟᱜ ᱦᱩᱭᱩᱜᱼᱟ, ᱵᱮᱠᱟᱨ ᱠᱷᱚᱱᱟᱜ᱾ ᱟᱞᱮ ᱢᱟ ᱱᱚᱣᱟ, ᱤᱧ ᱫᱚ ᱤᱧᱟᱹᱜ ᱡᱟᱦᱟᱸ ᱢᱳᱵᱟᱭᱤᱞ ᱠᱟᱱᱟ, ᱮᱢᱱᱤ ᱟᱵᱚ ᱡᱷᱚᱛᱚ ᱜᱮᱵᱚᱱ ᱵᱟᱲᱟᱭ ᱜᱮᱭᱟ, ᱡᱷᱚᱛᱚ ᱢᱟᱱᱮ ᱥᱤᱨᱤᱭᱟᱞ ᱠᱚ ᱧᱮᱞ ᱜᱮᱭᱟ ᱠᱚ᱾ ᱤᱧ ᱢᱟ ᱚᱱᱟ ᱥᱤᱨᱤᱭᱟᱞ ᱧᱮᱞ ᱨᱮᱱᱟᱜ ᱦᱚᱸ ᱥᱩᱡᱳᱜᱽ ᱵᱟᱠᱚ ᱧᱟᱢᱟ ᱤᱧ ᱴᱷᱮᱱ ᱜᱮ, ᱠᱟᱨᱚᱱ ᱡᱚᱛᱚᱴᱟ ᱥᱚᱢᱚᱭᱤᱧ ᱧᱟᱢᱟ ᱞᱟᱭᱤᱵᱷ ᱨᱤᱧ ᱦᱤᱡᱩᱜᱼᱟ, ᱟᱨ ᱵᱟᱝᱠᱷᱟᱱ ᱡᱟᱦᱟᱸᱭᱟᱜ ᱞᱟᱭᱤᱵᱷ ᱡᱩᱫᱤ ᱠᱚ ᱦᱮᱡ ᱟᱠᱟᱱ ᱠᱷᱟᱱ ᱞᱟᱭᱤᱵᱷ ᱨᱮ ᱢᱤᱫ ᱜᱷᱟᱹᱲᱤᱧ ᱵᱚᱞᱚᱭᱮᱱᱟ, ᱟᱹᱰᱤᱜᱟᱱ ᱵᱩᱜᱤ ᱵᱟᱹᱲᱤᱡ ᱠᱚ ᱢᱮᱱ ᱟᱫᱮᱭᱟ, ᱩᱱᱤ ᱦᱚᱸ ᱵᱮᱥᱮ ᱵᱩᱡᱷᱟᱹᱣ ᱠᱮᱫᱟ, ᱟᱯᱱᱟᱨ ᱦᱚᱸ ᱵᱮᱥ ᱵᱩᱡᱷᱟᱹᱣ ᱮᱱᱟ᱾ ᱡᱚᱛᱚᱴᱟ ᱥᱚᱢᱚᱭᱤᱧ ᱧᱟᱢ ᱟᱠᱟᱫᱟ, ᱟᱹᱰᱤ ᱜᱚᱴᱟᱝ ᱦᱚᱲᱟᱜ ᱴᱷᱮᱱ ᱜᱤᱧ ᱵᱚᱞᱚ ᱟᱠᱟᱱ ᱛᱤᱧ ᱠᱚᱢᱮᱱᱴ ᱟᱠᱟᱫ ᱠᱚᱣᱟ, ᱵᱩᱜᱤ ᱵᱩᱜᱤ ᱜᱮ ᱠᱚᱢᱮᱱᱴ, ᱵᱟᱹᱲᱤᱡ ᱠᱚᱢᱮᱱᱴ ᱫᱚ ᱤᱧᱟᱹᱜ ᱚᱵᱵᱷᱟᱥ ᱵᱟᱹᱱᱩᱜᱼᱟ᱾ ᱟᱨ ᱪᱮᱫ ᱫᱚ ᱦᱩᱭᱩᱜᱼᱟ ᱵᱟᱹᱲᱤᱡ ᱠᱚᱢᱮᱱᱴ ᱠᱟᱛᱮᱫ? ᱟᱹᱰᱤᱜᱟᱱ ᱦᱚᱲ ᱜᱮᱠᱚ ᱠᱚᱢᱮᱱᱴ ᱜᱮᱭᱟ ᱠᱚ ᱵᱟᱹᱲᱤᱡ ᱵᱟᱹᱲᱤᱡ᱾ ᱟᱵᱚ ᱦᱚᱸ ᱥᱟᱯᱳᱨᱴ ᱤᱫᱤᱜᱼᱟ᱾ ᱦᱮᱸ, ᱟᱵᱚ ᱜᱮᱵᱚ ᱥᱟᱯᱳᱨᱴ ᱤᱫᱤᱜᱼᱟ᱾ ᱵᱟᱹᱲᱛᱤ ᱠᱟᱛᱷᱟ, ᱱᱚᱜᱼᱚᱭ ᱡᱮᱢᱚᱱ ᱥᱟᱱᱛᱟᱲ ᱠᱩᱲᱤ ᱵᱞᱚᱜᱟᱨᱮ ᱞᱟᱹᱭᱮᱫ ᱛᱟᱵᱚᱱᱟ, ᱟᱵᱚ ᱜᱮᱵᱚ ᱥᱟᱯᱳᱨᱴ ᱤᱫᱤᱜᱼᱟ, ᱱᱚᱣᱟ ᱫᱚ ᱮᱠᱫᱚᱢ ᱵᱮᱥ ᱠᱟᱛᱷᱟ ᱠᱟᱱᱟ᱾ ᱟᱨ ᱟᱵᱚᱛᱮ ᱟᱵᱚ ᱵᱟᱵᱚ ᱥᱟᱯᱳᱨᱴ ᱞᱮᱱᱠᱷᱟᱱ ᱦᱟᱹᱱᱠᱩ ᱠᱚ ᱥᱟᱯᱳᱨᱴ ᱵᱚᱱᱟ, ᱱᱚᱣᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱟᱵᱚ ᱫᱚᱵᱚ ᱵᱩᱡᱽ ᱫᱟᱲᱮᱭᱟᱜ ᱠᱟᱱᱟ, ᱤᱱᱟᱹ ᱵᱤᱫᱟᱹᱞ ᱟᱵᱚ ᱱᱚᱜᱼᱚᱭ 2020 ᱱᱚᱣᱟ ᱫᱷᱟᱨᱮ ᱠᱷᱚᱱᱟᱜ ᱡᱚᱛᱚ ᱜᱩᱞᱟᱹ ᱪᱮᱱᱮᱞ ᱠᱚ ᱞᱟᱲᱟ ᱟᱠᱟᱫᱟ ᱥᱮ, ᱟᱹᱰᱤ ᱦᱟᱨᱠᱮᱛ ᱜᱮᱭᱟ᱾ ᱪᱮᱫᱟᱜ ᱥᱮ ᱱᱤᱛᱚᱜ ᱛᱚ ᱢᱤᱫ ᱱᱚᱢᱵᱚᱨ ᱦᱩᱭᱩᱜ ᱠᱟᱱᱟ ᱠᱚᱢᱯᱤᱴᱤᱥᱟᱱ ᱨᱮᱱᱟᱜ ᱡᱩᱜᱽ ᱠᱟᱱᱟ, ᱫᱚᱥᱟᱨ ᱱᱚᱢᱵᱚᱨ ᱦᱩᱭᱩᱜ ᱠᱟᱱᱟ ᱠᱳᱣᱟᱞᱤᱴᱤ ᱨᱮᱱᱟᱜ ᱡᱩᱜᱽ ᱠᱟᱱᱟ, ᱟᱨ ᱛᱮᱥᱟᱨ ᱱᱚᱢᱵᱚᱨ ᱦᱩᱭᱩᱜ ᱠᱟᱱᱟ ᱟᱢᱟᱜ ᱮᱭ ᱡᱮ ᱵᱮᱠᱜᱨᱟᱣᱩᱱᱰ ᱯᱟᱦᱴᱟ ᱨᱮ ᱪᱮᱫ ᱪᱮᱫ ᱠᱚᱢ ᱫᱮᱠᱷᱟᱣ ᱫᱟᱲᱮᱭᱟᱜ ᱠᱟᱱᱟ᱾ ᱟᱞᱮᱭᱟᱜ ᱱᱚᱜᱼᱚᱭ ᱡᱮ ᱱᱩᱱ ᱢᱟᱨᱟᱝ ᱜᱟᱹᱰᱤ ᱢᱮᱱᱟᱜ ᱛᱟᱞᱮᱭᱟ, ᱱᱚᱜᱼᱚᱭ ᱛᱟᱞᱮ ᱟᱹᱰᱤ ᱢᱟᱨᱟᱝ ᱠᱤᱪᱷᱩ, ᱢᱟᱱᱮ ᱱᱟᱣᱟᱱᱟᱜ᱾ ᱟᱨ ᱟᱹᱛᱩ ᱫᱤᱥᱚᱢ ᱠᱷᱚᱱᱟᱜ ᱵᱟᱹᱲᱛᱤ ᱠᱟᱭᱛᱮ ᱡᱚᱛᱚ ᱜᱩᱞᱟᱹᱧ ᱧᱮᱞᱮᱫ ᱛᱟᱠᱚᱣᱟ ᱟᱵᱚ ᱥᱟᱱᱛᱟᱲ ᱠᱚ ᱛᱤᱱᱟᱹᱜ ᱜᱟᱱ ᱢᱮᱱᱟᱜ ᱵᱚᱱᱟ, ᱱᱩᱠᱩ ᱢᱟ ᱡᱮᱢᱚᱱ ᱤᱧᱟᱹᱜ ᱮᱨᱤᱭᱟ, ᱤᱧᱟᱹᱜ ᱜᱤᱧ ᱞᱟᱹᱭᱟ, ᱤᱧᱟᱹᱜ ᱢᱟ ᱫᱮᱠᱷᱟᱣ ᱛᱮᱱᱟᱜ ᱢᱟ ᱪᱮᱫ ᱦᱚᱸ ᱵᱟᱹᱱᱩᱜᱼᱟ᱾ ᱢᱤᱫᱴᱟᱝ ᱨᱟᱹᱯᱩᱫ ᱨᱟᱹᱯᱩᱫ ᱥᱟᱭᱠᱮᱞ ᱢᱮᱱᱟᱜᱼᱟ, ᱟᱨ ᱤᱧᱟᱹᱜ ᱱᱚᱣᱟ ᱜᱟᱫᱟ, ᱪᱮᱫ ᱤᱧ ᱞᱟᱹᱭᱟ, ᱱᱚᱜᱼᱚᱭ ᱱᱚᱣᱟ ᱢᱤᱫᱴᱟᱝ ᱵᱟᱡᱮ ᱯᱷᱮᱥ, ᱮᱠ ᱨᱚᱲ ᱨᱮᱱᱟᱜ ᱠᱳᱣᱟᱞᱤᱴᱤ ᱵᱟᱝ᱾ ᱦᱮᱸ, ᱮᱠ ᱯᱳᱥᱟᱠ ᱦᱚᱸ ᱠᱟᱦᱟᱸ ᱠᱟᱛᱷᱟ ᱜᱮ᱾ ᱦᱮᱸ, ᱡᱮᱢᱚᱱ ᱦᱚᱸᱜᱼᱚᱭ ᱤᱧᱟᱹᱜ ᱠᱷᱮᱛᱨᱚ ᱜᱤᱧ ᱞᱟᱹᱭᱫᱟ, ᱦᱚᱸᱜᱼᱚᱭ ᱡᱮᱢᱚᱱ ᱵᱤᱵᱷᱤᱱᱱᱚ ᱨᱚᱠᱚᱢ ᱯᱳᱥᱟᱠ ᱦᱚᱸ ᱵᱟᱹᱱᱩᱜᱼᱟ᱾ ᱡᱩᱫᱤ ᱯᱳᱥᱟᱠ ᱡᱩᱫᱤᱧ ᱠᱤᱨᱤᱧᱟ ᱥᱮ ᱥᱚᱝᱥᱟᱨ ᱨᱮ, ᱛᱟᱦᱚᱞᱮ ᱥᱮᱸᱜᱮᱞ ᱜᱮ ᱵᱟᱝ ᱫᱷᱚᱨᱟᱜᱼᱟ᱾ ᱡᱩᱫᱤ ᱯᱳᱥᱟᱠ ᱪᱚᱠᱠᱚᱨ ᱨᱤᱧ ᱛᱟᱦᱮᱱᱟ, ᱵᱷᱟᱜᱮ ᱵᱩᱴ ᱡᱩᱛᱟᱹ ᱡᱟᱦᱟᱸ ᱜᱮ ᱢᱮᱱᱟᱜᱼᱟ, ᱤᱧᱟᱹᱜ ᱫᱚ ᱢᱤᱫᱴᱟᱝ ᱦᱚᱲ ᱠᱚ ᱠᱩᱥᱤᱭᱟᱜ ᱵᱟᱠᱚ ᱠᱩᱥᱤᱭᱟᱜ ᱵᱷᱟᱹᱭ, ᱤᱧᱟᱹᱜ ᱡᱟᱦᱟᱸ ᱜᱮ ᱢᱮᱱᱟᱜᱼᱟ ᱚᱱᱟᱜᱤᱧ ᱫᱮᱠᱷᱟᱣ ᱠᱟᱫᱟ᱾ ᱛᱟᱛᱮ ᱦᱚᱲ ᱡᱩᱫᱤ ᱵᱟᱭ ᱠᱩᱥᱤᱭᱟᱜ ᱠᱷᱟᱱ ᱚᱱᱟ ᱫᱚ ᱪᱤᱠᱟᱹᱭᱟᱢ, ᱵᱟᱭ ᱠᱩᱥᱤᱭᱟᱜ ᱠᱷᱟᱱ᱾ ᱡᱟᱦᱟᱸ ᱠᱚᱜᱮ ᱯᱳᱥᱟᱠ ᱢᱮᱱᱟᱜᱼᱟ, ᱡᱮᱢᱚᱱ ᱡᱟ ᱚᱵᱚᱥᱛᱟ ᱨᱮᱜᱮ ᱦᱚᱸᱜᱼᱚᱭ ᱱᱚᱣᱟ ᱠᱚᱜᱮ ᱡᱟᱦᱟᱸ ᱜᱮᱯᱮ ᱧᱮᱧᱟᱢ ᱠᱟᱜ ᱛᱤᱧᱟᱹ ᱚᱱᱟ ᱞᱟᱭᱤᱵᱷ ᱵᱷᱤᱰᱤᱭᱳ ᱠᱚᱨᱮ, ᱞᱟᱭᱤᱵᱷ ᱠᱷᱚᱱᱟᱜ, ᱨᱤᱞ ᱠᱷᱚᱱᱟᱜ, ᱤᱱᱟᱹ ᱠᱚᱜᱮ᱾ ᱟᱫᱟᱨᱥ ᱢᱟ ᱟᱵᱚ ᱢᱟ ᱚᱱᱠᱟᱱ ᱠᱤᱥᱟᱹᱬ ᱦᱚᱲ ᱫᱚ ᱵᱟᱝ ᱠᱟᱱᱟ ᱵᱚᱱ ᱡᱮ ᱱᱤᱛᱚᱜ ᱱᱤᱭᱟᱹ ᱵᱮᱲᱟ ᱦᱟᱱᱟ ᱵᱮᱲᱟ, ᱢᱟᱱᱮ ᱟᱹᱰᱤ ᱜᱟᱱ ᱦᱚᱲ ᱦᱚᱸᱠᱚ ᱤᱭᱟᱹᱭ ᱜᱮᱭᱟ ᱛᱚ, ᱢᱟᱱᱮ ᱯᱳᱥᱟᱠ ᱪᱮᱛᱟᱱ ᱠᱚᱨᱮ ᱦᱚᱸᱠᱚ ᱫᱤᱱ ᱜᱮ ᱚᱱᱟ ᱤᱭᱟᱹᱛᱮ ᱧᱮᱞ ᱛᱟᱭ ᱢᱮ᱾ ᱪᱮᱫᱟᱜ ᱟᱞᱮ ᱱᱚᱣᱟ ᱠᱚᱨᱮᱧ ᱞᱟᱹᱭ ᱟᱯᱮ ᱠᱟᱱᱟ, ᱵᱟᱥᱛᱚᱵ ᱠᱟᱛᱷᱟ ᱠᱟᱱᱟ᱾ ᱟᱞᱮ ᱱᱚᱣᱟ ᱠᱚᱨᱮ ᱠᱚ ᱤᱭᱟᱹ ᱵᱟᱲᱟᱭᱟᱠᱚ, ᱚᱱᱟ ᱡᱟᱢᱟ, ᱚᱱᱟ ᱤᱭᱟᱹ ᱛᱮᱜᱮ ᱢᱤᱫᱴᱟᱝ ᱩᱱᱠᱩ ᱞᱟᱹᱭ ᱠᱚᱨᱮᱱᱟᱜ ᱠᱳᱣᱟᱞᱤᱴᱤ ᱢᱮᱱᱟᱜ ᱛᱟᱠᱚᱣᱟ᱾ ᱚᱱᱟ ᱡᱟᱢᱟ ᱢᱤᱫᱴᱟᱝ ᱵᱟᱢ ᱯᱟᱞᱴᱟᱣ ᱛᱟᱢᱟ, ᱤᱱᱟᱹ ᱡᱟᱢᱟ ᱛᱮᱜᱮ ᱤᱱᱟᱹ ᱛᱟᱦᱮᱸ ᱨᱮᱥᱮ ᱮᱢ ᱯᱟᱞᱴᱟᱣᱟ᱾ ᱠᱟᱛᱷᱟ ᱫᱚ ᱚᱱᱟ ᱠᱟᱱᱟ ᱥᱮ, ᱛᱟᱦᱮᱱ ᱢᱟᱛᱚᱢ ᱯᱟᱞᱴᱟᱣᱟ, ᱟᱨ ᱵᱟᱹᱱᱩᱜ ᱠᱷᱟᱱ ᱫᱚ ᱚᱠᱟ ᱠᱷᱚᱱ ᱫᱚᱢ ᱯᱟᱞᱴᱟᱣᱟ? ᱱᱚᱜᱼᱚ ᱱᱚᱝᱠᱟᱱ ᱤᱭᱟᱹ ᱠᱟᱱᱟ᱾ ᱵᱳᱭ ᱛᱟᱦᱮᱸ ᱞᱮᱱᱠᱷᱟᱱ ᱜᱮᱛᱚ ᱮᱢᱟᱭ᱾ ᱦᱮᱸ, ᱚᱱᱮ ᱜᱟᱢᱪᱷᱟ ᱫᱷᱩᱛᱤ, ᱚᱱᱟ ᱤᱭᱟᱹ ᱯᱮᱱ, ᱚᱱᱟ ᱜᱮᱧᱡᱤ, ᱚᱱᱟ ᱤᱭᱟᱹ ᱛᱟᱦᱮᱸ ᱨᱮᱜᱮ ᱥᱮᱢ ᱯᱟᱞᱴᱟᱣᱟ᱾ ᱤᱱᱠᱟᱹ ᱠᱟᱱᱟ᱾ ᱟᱫᱚ ᱚᱱᱟ ᱠᱚᱫᱚ ᱡᱮ ᱡᱟᱨ ᱦᱚᱲᱟᱜ ᱡᱮ ᱡᱟᱨᱟᱜ, ᱚᱠᱚᱭ ᱚᱠᱟ ᱞᱮᱠᱟ, ᱢᱟᱱᱮ ᱵᱟᱠᱚ ᱞᱟᱹᱭᱟ, ᱚᱠᱚᱭ ᱚᱠᱟ ᱞᱮᱠᱟ ᱦᱩᱫᱤᱥ ᱛᱟᱭ, ᱢᱟᱱᱮ ᱩᱱᱤ ᱫᱚ ᱟᱫᱚ ᱟᱞᱚᱢ ᱢᱟᱨᱚᱱᱮᱭᱟ, ᱟᱡ ᱪᱮᱫᱠᱟ ᱦᱩᱫᱤᱥ ᱛᱟᱭ ᱚᱱᱠᱟ ᱜᱮ ᱛᱟᱦᱮᱸ ᱦᱚᱪᱚᱱᱤᱡ᱾ ᱵᱷᱟᱹᱭ, ᱟᱫᱚ ᱪᱮᱫ ᱮᱢ ᱢᱮᱛᱟᱭᱟ, ᱤᱧ ᱡᱚᱦᱟᱨᱟᱢ ᱠᱟᱹᱱᱟᱹᱧ ᱵᱷᱟᱹᱭ, ᱤᱧ ᱫᱚ ᱵᱟᱹᱱᱩᱜ ᱛᱤᱧᱟᱹ, ᱫᱚᱨᱠᱟᱨ ᱦᱩᱭᱩᱜᱼᱟ, ᱟᱞᱚᱢ ᱧᱮᱞ ᱛᱤᱧᱟᱹ᱾ ᱥᱚᱡᱷᱮ ᱠᱟᱛᱷᱟ ᱢᱮᱱᱛᱮ ᱟᱫᱚ ᱪᱮᱫ ᱮᱢ ᱢᱮᱛᱟᱭᱟ, ᱢᱟᱱᱮ ᱵᱟᱹᱱᱩᱜ ᱛᱤᱧ ᱠᱷᱟᱱ ᱫᱚ ᱱᱚᱜᱼᱚ ᱱᱚᱝᱠᱟᱱ ᱠᱟᱛᱷᱟ ᱠᱟᱱᱟ ᱟᱨᱠᱤ᱾ ᱟᱨᱚ ᱵᱟᱹᱲᱛᱤ ᱠᱟᱭᱛᱮ ᱱᱚᱣᱟ ᱟᱹᱛᱩ ᱫᱤᱥᱚᱢ ᱮᱨᱤᱭᱟ ᱠᱚᱨᱮ ᱫᱚ ᱱᱚᱜᱼᱚ ᱱᱚᱝᱠᱟᱱ ᱥᱚᱢᱚᱥᱥᱟ ᱠᱟᱱ ᱛᱟᱵᱚᱱᱟ ᱟᱨᱠᱤ᱾ ᱚᱱᱮᱧ ᱞᱟᱹᱭ ᱠᱮᱫ ᱞᱮᱠᱟ ᱟᱹᱰᱤᱜᱟᱱ ᱠᱟᱹᱢᱤ ᱛᱟᱞᱟ ᱠᱷᱚᱱᱟᱜ ᱥᱟᱹᱨᱤ ᱠᱟᱛᱷᱟ ᱢᱮᱱᱛᱮ ᱤᱧ ᱡᱟᱦᱟᱸ ᱯᱚᱡᱤᱥᱚᱱ ᱨᱤᱧ ᱛᱟᱦᱮᱱᱟ, ᱚᱱᱟ ᱯᱚᱡᱤᱥᱚᱱ ᱠᱷᱚᱱᱟᱜ ᱫᱚ ᱯᱟᱞᱮᱱ ᱚᱠᱚᱭᱟᱜ ᱦᱚᱸ ᱵᱟᱝ ᱦᱩᱭ ᱠᱚᱜᱼᱟ᱾ ᱱᱩᱱᱟᱹᱜ ᱫᱷᱟᱹᱵᱤᱡ ᱵᱮᱱᱟᱣ ᱤᱫᱤ, ᱡᱟᱦᱟᱸ ᱴᱩᱠᱩᱱ ᱜᱤᱧ ᱱᱤᱛᱚᱜ ᱫᱷᱟᱹᱵᱤᱡ ᱤᱧ ᱠᱚᱨᱟᱣ ᱟᱠᱟᱫ ᱛᱟᱵᱚᱱᱟ, ᱱᱩᱱᱟᱹᱜ ᱫᱷᱟᱹᱵᱤᱡ ᱦᱚᱸ ᱯᱟᱞᱮᱱ ᱵᱟᱝ ᱦᱩᱭ ᱠᱚᱜᱼᱟ᱾ ᱦᱳᱭ, ᱦᱳᱭ ᱫᱤᱫᱤ, ᱟᱵᱚ ᱜᱮᱵᱚᱱ ᱥᱟᱯᱳᱨᱴᱚᱜᱼᱟ᱾ ᱦᱮᱸ, ᱱᱚᱰᱮ ᱨᱮᱸᱜᱮᱡ ᱦᱚᱯᱚᱱ ᱨᱩᱥᱤᱠᱟ ᱵᱞᱚᱜ ᱦᱚᱸ ᱥᱟᱨᱦᱟᱣ ᱮᱢ ᱠᱟᱣᱫᱮ ᱛᱟᱵᱚᱱᱟᱭ᱾ ᱚᱱᱟ ᱠᱟᱛᱷᱟ ᱨᱮᱜᱮ ᱥᱟᱭ ᱮᱢ ᱠᱟᱣᱫᱟᱭ ᱥᱟᱱᱛᱟᱞᱤ ᱠᱩᱲᱤ ᱵᱞᱚᱜᱟᱨ ᱴᱷᱮᱱ ᱡᱮ, "ᱦᱳᱭ ᱫᱤᱫᱤ, ᱟᱵᱚ ᱜᱮᱵᱚᱱ ᱥᱟᱯᱳᱨᱴᱚᱜᱼᱟ᱾" ᱵᱟᱥᱛᱚᱵ ᱟᱵᱚᱛᱮ ᱡᱩᱫᱤ ᱵᱟᱵᱚ ᱥᱟᱯᱳᱨᱴᱚᱜᱼᱟ ᱥᱮ, ᱵᱟᱭ ᱦᱩᱭᱩᱜᱼᱟᱭ, ᱪᱮᱫ ᱦᱚᱸ ᱵᱟᱭ ᱦᱩᱭᱩᱜᱼᱟᱭ᱾ ᱡᱮ ᱢᱟᱨᱟᱝ ᱠᱚᱠᱚ, ᱢᱟᱨᱟᱝ ᱠᱨᱤᱭᱮᱴᱟᱨ ᱠᱚᱠᱚ ᱥᱟᱯᱳᱨᱴ ᱵᱚᱱᱟ, ᱯᱟᱞᱮᱱ ᱩᱱᱠᱩ ᱫᱚ ᱡᱟᱭᱦᱳᱠ ᱡᱟᱦᱟᱱᱟᱜ ᱜᱮ ᱢᱤᱫᱴᱟᱝ ᱵᱤᱡᱤ ᱨᱮᱦᱚᱸ ᱠᱚ ᱛᱟᱦᱮᱸ ᱫᱟᱲᱮᱭᱟᱜᱼᱟ, ᱠᱤᱝᱵᱟ ᱩᱱᱠᱩ ᱫᱚ ᱱᱤᱛᱚᱜ ᱯᱷᱮᱢᱟᱥ ᱠᱟᱱ ᱛᱟᱠᱚᱣᱟ᱾ ᱩᱱᱠᱩ ᱫᱚ ᱡᱩᱫᱤ ᱢᱤᱫᱴᱟᱝ ᱵᱟᱥᱠᱮ ᱫᱟᱠᱟ ᱡᱚᱢ ᱠᱟᱛᱮ ᱦᱚᱸᱭ ᱟᱲᱟᱜ ᱨᱮᱦᱚᱸ ᱥᱮ ᱢᱤᱞᱤᱭᱚᱱ ᱨᱮ, ᱞᱟᱠᱷ ᱨᱮ, ᱦᱟᱡᱟᱨ ᱨᱮ ᱵᱷᱤᱭᱩᱡᱽ ᱪᱟᱞᱟᱜ ᱛᱟᱠᱚᱣᱟ᱾ ᱵᱷᱟᱹᱭ, ᱟᱵᱚᱱᱟᱜ ᱫᱚ ᱚᱱᱠᱟ ᱫᱚ ᱵᱟᱝ ᱪᱟᱞᱟᱜ ᱛᱟᱵᱚᱱᱟ᱾ ᱩᱱᱠᱩ ᱫᱚ ᱡᱟᱦᱟᱱᱟᱜ ᱜᱮ ᱱᱤᱛᱚᱜ ᱠᱚ ᱚᱞᱨᱮᱰᱤ ᱦᱚᱲ ᱥᱮᱴ ᱠᱚᱨᱟ ᱢᱮᱱᱟᱜ ᱠᱚᱣᱟ, ᱢᱟᱱᱮ ᱩᱱᱟᱹᱜ ᱨᱮ ᱢᱮᱱᱟᱜ ᱠᱚᱜᱮᱭᱟ᱾ ᱩᱱᱠᱩ ᱫᱚᱠᱚ ᱧᱮᱞ ᱜᱮᱭᱟ ᱠᱚ, ᱢᱟᱱᱮ ᱩᱱᱠᱩ ᱫᱚᱠᱚ ᱤᱭᱟᱹ ᱟᱠᱟᱫ ᱠᱚᱣᱟ᱾ ᱚᱱᱮ ᱵᱟᱹᱧ ᱞᱟᱹᱭ ᱠᱮᱫ ᱞᱮᱠᱟ, 2020 ᱯᱚᱨᱮ ᱠᱷᱚᱱᱟᱜ ᱡᱟᱦᱟᱸᱭ ᱤᱭᱩᱴᱩᱵᱽ ᱪᱮᱱᱮᱞ ᱠᱚᱨᱮ ᱠᱚ ᱵᱮᱱᱟᱣ ᱠᱟᱫᱟ ᱠᱚ, ᱠᱟᱫᱟ ᱠᱚ, ᱩᱱᱠᱩ ᱫᱚ ᱟᱹᱰᱤ ᱛᱮᱫ ᱜᱮ᱾ ᱟᱨ ᱱᱚᱣᱟ ᱪᱮᱱᱮᱞ ᱜᱮ ᱡᱩᱫᱤ ᱦᱟᱱᱟ 2013, 12, 11 ᱥᱮᱫ ᱛᱮ ᱡᱩᱫᱤ ᱦᱩᱭ ᱠᱚᱜᱼᱟ ᱥᱮ, ᱩᱱ ᱥᱚᱢᱚᱭ ᱫᱚ ᱢᱤᱫᱴᱟᱝ ᱯᱞᱟᱥ ᱯᱚᱭᱮᱱᱴ ᱛᱟᱦᱮᱸ ᱠᱟᱱᱟ᱾ ᱪᱮᱫ ᱵᱟᱲᱟᱭᱟ ᱯᱮ? ᱤᱧᱟᱹᱜ ᱢᱮᱱ ᱛᱮᱫᱚ ᱚᱱᱮ ᱡᱮ ᱞᱚᱠᱰᱟᱣᱩᱱ ᱛᱟᱦᱮᱸ ᱠᱟᱱᱟ ᱥᱮ, ᱞᱚᱠᱰᱟᱣᱩᱱ ᱨᱮᱫᱚ ᱴᱳᱴᱟᱞᱤ ᱦᱚᱲ ᱠᱚ ᱛᱟᱦᱮᱸ ᱠᱟᱱ ᱛᱟᱦᱮᱸᱫ᱾ ᱚᱱᱟ ᱞᱟᱦᱟᱨᱮ ᱡᱚᱛᱚ ᱜᱩᱞᱟᱹ ᱪᱮᱱᱮᱞ ᱠᱚ ᱠᱨᱤᱭᱮᱴ ᱠᱟᱫᱟ ᱥᱮ, ᱟᱹᱰᱤ ᱦᱟᱭ ᱨᱮᱝᱠ ᱛᱮ ᱪᱟᱞᱟᱣ ᱟᱠᱟᱱ ᱛᱟᱠᱚᱣᱟ, ᱟᱹᱰᱤ ᱦᱟᱭ ᱨᱮᱝᱠ ᱛᱮ᱾ ᱡᱟᱦᱟᱸ ᱞᱮᱠᱟᱱ ᱵᱷᱤᱰᱤᱭᱳ ᱜᱮ ᱵᱷᱟᱹᱭ, ᱡᱟᱦᱟᱸ ᱞᱮᱠᱟᱱ ᱵᱷᱤᱰᱤᱭᱳ ᱜᱮ, ᱟᱵᱚ ᱢᱟ ᱱᱤᱛᱚᱜ ᱱᱚᱝᱠᱟᱱ ᱵᱷᱤᱰᱤᱭᱳ ᱜᱮ ᱩᱱᱟᱹᱜ ᱥᱚᱢᱚᱭ ᱨᱮᱫᱚ ᱞᱟᱠᱷ ᱨᱮ, ᱦᱟᱡᱟᱨ ᱨᱮ ᱵᱷᱤᱭᱩᱡᱽ ᱪᱟᱞᱟᱣ ᱠᱟᱱᱟ, ᱢᱤᱞᱤᱭᱚᱱ ᱨᱮ ᱵᱷᱤᱭᱩᱡᱽ ᱪᱟᱞᱟᱣ ᱠᱟᱱᱟ, ᱟᱹᱰᱤ ᱛᱮᱫ ᱜᱮ᱾ ᱟᱨ ᱚᱱᱟ 2020 ᱯᱚᱨᱮ ᱠᱷᱚᱱᱟᱜ ᱫᱚ ᱟᱹᱰᱤ ᱜᱮ ᱤᱭᱟᱹ ᱜᱮᱭᱟ, ᱟᱹᱰᱤ ᱛᱮᱫ ᱜᱮ᱾ ᱮᱠ ᱱᱚᱛᱮ ᱠᱚᱱᱴᱤᱱᱤᱭᱩ ᱡᱩᱫᱤ ᱵᱟᱢ ᱛᱟᱦᱮᱱᱟ, ᱱᱚᱛᱮ ᱤᱭᱟᱹ ᱰᱟᱣᱩᱱᱚᱜ ᱠᱟᱱᱟ, ᱢᱟᱱᱮ ᱨᱤᱪ ᱰᱟᱣᱩᱱᱚᱜ ᱠᱟᱱᱟ᱾ ᱠᱚᱱᱴᱤᱱᱤᱭᱩ ᱱᱚᱛᱮ ᱛᱟᱦᱮᱸ ᱦᱩᱭᱩᱜ ᱛᱟᱢᱟ, ᱥᱚᱢᱚᱭ ᱮᱢ ᱦᱩᱭᱩᱜ ᱛᱟᱢᱟ, ᱯᱞᱟᱥ ᱵᱷᱟᱜᱮ ᱠᱳᱣᱟᱞᱤᱴᱤ ᱮᱢ ᱦᱩᱭᱩᱜ ᱛᱟᱢᱟ, ᱛᱚᱵᱮ ᱟᱱᱟᱜ ᱤᱭᱩᱴᱩᱵᱽ ᱤᱭᱟᱹ ᱮᱞᱜᱳᱨᱤᱫᱟᱢ ᱦᱚᱸᱭ ᱪᱷᱩᱲᱭᱟᱹᱣ ᱫᱟᱭ᱾ ᱟᱨ ᱱᱚᱛᱮ ᱠᱚᱱᱴᱤᱱᱤᱭᱩ ᱡᱩᱫᱤ ᱵᱟᱢ ᱛᱟᱦᱮᱱᱟ, 1 ᱪᱟᱸᱫᱚ, 1.5 ᱢᱟᱥ, ᱠᱟᱛᱷᱟ ᱵᱤᱱ ᱞᱟᱹᱭ ᱠᱮᱫ, ᱢᱮᱱᱠᱷᱟᱱ ᱛᱟᱦᱮᱱᱟ᱾ ᱦᱮᱸ, ᱟᱹᱰᱤ ᱜᱚᱴᱟᱦᱟᱜ ᱠᱟᱛᱷᱟ ᱵᱤᱱ ᱞᱟᱹᱭ ᱠᱮᱫᱼᱟ, ᱢᱮᱱᱠᱷᱟᱱ ᱞᱟᱜᱟᱵ ᱨᱮ ᱵᱟᱢ ᱛᱟᱦᱮᱱᱟ᱾ ᱦᱮᱸ, ᱱᱚᱣᱟ ᱫᱚ ᱵᱟᱥᱛᱚᱵ ᱠᱟᱛᱷᱟ ᱠᱟᱱ ᱜᱮᱭᱟ᱾ ᱢᱟᱱᱮ ᱚᱦᱚᱢ ᱛᱟᱦᱮᱸ ᱫᱟᱲᱮ ᱠᱚᱜᱼᱟ, ᱥᱚᱢᱚᱭ ᱨᱮ ᱵᱟᱢ ᱮᱢ ᱫᱟᱲᱮᱭᱟᱜᱼᱟ, ᱥᱚᱢᱚᱭ ᱨᱮ ᱵᱷᱤᱰᱤᱭᱳ ᱠᱚᱦᱚᱸ ᱵᱟᱢ ᱰᱟᱞᱟᱣ ᱫᱟᱲᱮᱭᱟᱜᱼᱟ, ᱱᱚᱝᱠᱟ ᱦᱩᱭ ᱜᱚᱫᱚᱜ ᱜᱮᱭᱟ᱾ ᱛᱚ ᱢᱤᱫᱴᱟᱝ ᱱᱚᱣᱟ ᱨᱮᱱᱟᱜ ᱥᱤᱥᱴᱮᱢ ᱠᱚᱦᱚᱸ ᱡᱩᱫᱤ ᱠᱚᱱᱴᱤᱱᱤᱭᱩ ᱨᱮ ᱡᱩᱫᱤ ᱵᱟᱢ ᱛᱟᱦᱮᱱᱟ, ᱛᱟᱦᱚᱞᱮ ᱨᱤᱪ ᱰᱟᱣᱩᱱᱚᱜ ᱠᱟᱱᱟ᱾ ᱟᱨ ᱢᱤᱫ ᱱᱚᱢᱵᱚᱨ ᱚᱱᱮ ᱵᱟᱹᱧ ᱞᱟᱹᱭ ᱠᱮᱫ ᱞᱮᱠᱟ, ᱢᱟᱱᱮ ᱟᱹᱰᱤ ᱥᱮᱫ ᱛᱮ ᱡᱟᱞᱟ ᱜᱮᱭᱟ᱾ ᱢᱟᱡᱷᱮ ᱢᱟᱡᱷᱮ ᱤᱧ ᱦᱚᱸᱧ ᱵᱷᱟᱹᱵᱤᱛ ᱜᱚᱫᱟ, ᱤᱧ ᱞᱟᱹᱭ ᱱᱩᱱᱟᱹᱜ ᱤᱧ ᱵᱟᱫ ᱜᱤᱰᱤ ᱠᱟᱜᱼᱟ ᱥᱮᱧ ᱪᱤᱠᱟᱹ ᱜᱤᱰᱤ ᱠᱟᱜᱼᱟ, ᱤᱧ ᱦᱚᱸ ᱢᱟᱡᱷᱮ ᱢᱟᱡᱷᱮ ᱵᱟᱹᱧ ᱴᱷᱤᱠ ᱫᱟᱲᱮᱭᱟᱜᱼᱟ᱾ ᱤᱧ ᱫᱚ ᱱᱩᱱᱟᱹᱜ ᱡᱷᱟᱢᱮᱞᱟ, ᱱᱩᱱᱟᱹᱜ ᱠᱤᱪᱷᱩ ᱦᱮᱱᱛᱮᱱ ᱤᱭᱟᱹ ᱠᱟᱛᱮᱫ ᱤᱧ ᱛᱟᱦᱮᱸ ᱮᱠ ᱪᱮᱱᱮᱞ ᱜᱤᱧ ᱰᱤᱞᱤᱴ ᱜᱤᱰᱤ ᱠᱟᱜᱼᱟ᱾ ᱛᱟᱦᱮᱸ ᱞᱮᱱᱠᱷᱟᱱ ᱜᱮᱛᱚ ᱵᱮᱱᱟᱣ ᱜᱮ ᱥᱟᱱᱟᱣ ᱟᱹᱱᱤᱡᱼᱟ᱾ ᱦᱮᱸ, ᱵᱷᱤᱰᱤᱭᱳ ᱵᱮᱱᱟᱣ ᱜᱮ ᱥᱟᱱᱟᱣ ᱟᱹᱱᱤᱡᱼᱟ, ᱪᱮᱱᱮᱞ ᱜᱮ ᱢᱟᱡᱷᱮ ᱢᱟᱡᱷᱮ ᱤᱧ ᱞᱟᱹᱭ ᱡᱟ ᱜᱮ ᱵᱟ, ᱟᱨᱦᱚᱸ ᱜᱷᱟᱱᱮᱧ ᱢᱚᱱᱮ ᱜᱚᱫᱟ, ᱛᱟᱦᱮᱸ ᱦᱚᱪᱚᱱᱤ ᱥᱮ ᱫᱮᱠᱷᱤᱧ ᱪᱮᱥᱴᱟ ᱠᱟᱜ ᱜᱮᱥᱮ᱾ ᱟᱹᱲᱤᱥ ᱛᱚ ᱦᱤᱡᱩᱜ ᱜᱮᱭᱟ ᱢᱟᱡᱷᱮ ᱢᱟᱡᱷᱮ ᱫᱚ, ᱟᱹᱰᱤ ᱡᱳᱨ ᱜᱮ ᱟᱹᱲᱤᱥ ᱦᱤᱡᱩᱜ ᱜᱮᱭᱟ᱾ ᱟᱨᱤᱧ ᱢᱚᱱᱮ ᱜᱚᱫᱟ, ᱛᱟᱦᱮᱸ ᱦᱚᱪᱚᱱᱤ, ᱦᱚᱲ ᱠᱚ ᱥᱟᱶ ᱦᱚᱸ ᱢᱤᱫᱴᱟᱝ ᱨᱚᱯᱚᱲ ᱵᱟᱲᱟ ᱦᱩᱭᱩᱜ ᱠᱟᱱᱟ, ᱡᱟᱦᱟᱱᱟᱜ ᱦᱩᱭᱩᱜ ᱵᱟᱝ ᱦᱩᱭᱩᱜ, ᱢᱤᱫᱴᱟᱝ ᱵᱩᱜᱤ ᱵᱟᱹᱲᱤᱡ ᱨᱚᱯᱚᱲ ᱵᱟᱲᱟ ᱛᱚ ᱦᱩᱭᱩᱜ ᱠᱟᱱᱟ᱾ ᱱᱤᱭᱟᱹ ᱠᱷᱟᱱ ᱜᱮ ᱡᱚᱛᱷᱮᱥᱴᱚ, ᱱᱤᱭᱟᱹ ᱠᱷᱟᱱ ᱜᱮ ᱟᱹᱰᱤ ᱢᱟᱨᱟᱝ᱾ ᱵᱟᱥᱛᱚᱵ ᱨᱮᱢᱟ ᱵᱟᱵᱚ ᱨᱚᱯᱚᱲ ᱫᱟᱲᱮᱭᱟᱜᱼᱟ ᱱᱚᱝᱠᱟ ᱡᱮ ᱯᱷᱳᱱ ᱱᱟᱢᱵᱟᱨ ᱠᱤ ᱡᱟᱦᱟᱱᱟᱜ ᱮᱯᱮᱢ ᱪᱟᱯᱟᱞ ᱠᱟᱛᱮ ᱢᱟ ᱵᱟᱵᱚ ᱨᱚᱯᱚᱲ ᱫᱟᱲᱮᱭᱟᱜᱼᱟ᱾ ᱟᱨ ᱱᱚᱣᱟ ᱛᱟᱞᱟ ᱛᱮᱠᱷᱟᱱ ᱱᱟᱱᱟ ᱦᱩᱱᱟᱹᱨ ᱡᱟᱭᱜᱟ ᱠᱷᱚᱱᱟᱜ, ᱱᱟᱱᱟ ᱦᱩᱱᱟᱹᱨ ᱫᱤᱥᱚᱢ ᱠᱷᱚᱱᱟᱜ ᱠᱚ ᱡᱚᱲᱟᱜ ᱟᱠᱚ, ᱵᱩᱜᱤ ᱵᱟᱹᱲᱤᱡ ᱨᱚᱯᱚᱲ ᱜᱟᱱᱚᱜ ᱠᱟᱱᱟ᱾ ᱟᱨᱦᱚᱧ ᱪᱤᱱᱛᱟᱹᱭᱟ, ᱦᱮᱸ, ᱤᱧ ᱫᱚ ᱡᱟᱦᱟᱱᱟᱜ ᱦᱩᱭᱮᱱ ᱵᱟᱝ ᱦᱩᱭᱮᱱ, ᱢᱤᱫᱴᱟᱝ ᱯᱷᱨᱤ ᱢᱟᱭᱤᱱᱰ ᱛᱚ ᱛᱟᱦᱮᱸ ᱜᱟᱱᱚᱜᱼᱟ ᱢᱤᱫ ᱵᱮᱲᱟ ᱨᱮᱦᱚᱸ᱾ ᱟᱹᱲᱤᱥ ᱫᱚ ᱦᱤᱡᱩᱜ ᱜᱮᱭᱟ᱾ ᱤᱧ ᱞᱮᱠᱟ ᱯᱮ ᱟᱹᱲᱤᱥ ᱵᱟᱲᱟ ᱟᱠᱟᱱᱟ ᱠᱤ ᱡᱟᱦᱟᱸᱭ ᱱᱚᱝᱠᱟ? ᱵᱟᱲᱟᱭ ᱦᱚᱪᱚᱧ ᱛᱟᱵᱚᱱ ᱯᱮ᱾ ᱦᱤᱢᱢᱚᱛ ᱵᱟᱝ ᱵᱚ ᱦᱟᱨᱟᱜᱼᱟ᱾ ᱦᱮᱸ, ᱮᱠᱫᱚᱢ ᱥᱟᱹᱨᱤ ᱩᱛᱟᱹᱨ ᱜᱮ ᱦᱤᱢᱢᱚᱛ ᱵᱟᱵᱚ ᱦᱟᱨᱟᱜᱼᱟ ᱡᱷᱚᱛᱚᱢ ᱡᱤᱱᱤᱥ ᱨᱮᱜᱮ᱾ ᱦᱳᱭ, ᱯᱟᱨᱚᱢ ᱤᱫᱤᱭ ᱠᱟᱱᱟ, ᱚᱠᱚᱭ ᱫᱚ ᱠᱟᱹᱴᱤᱡ ᱠᱚᱴᱷᱤᱱ ᱵᱷᱟᱵᱽ ᱛᱮᱠᱚ ᱯᱟᱨᱚᱢ ᱤᱫᱤᱭ ᱠᱟᱱᱟ ᱠᱚ᱾ ᱟᱨ ᱦᱤᱢᱢᱚᱛ ᱫᱚ ᱦᱟᱨᱟ ᱵᱟᱝ ᱜᱟᱱᱚᱜᱼᱟ, ᱱᱚᱣᱟ ᱜᱮ ᱡᱷᱚᱛᱚ ᱠᱚᱴᱷᱮᱱ ᱞᱟᱹᱭ᱾ ᱱᱚᱝᱠᱟ ᱜᱮ ᱟᱵᱚ ᱵᱟᱠᱚ ᱥᱟᱯᱳᱨᱴ ᱵᱚᱱ ᱨᱮᱦᱚᱸ ᱟᱵᱚ ᱟᱵᱚ ᱜᱮᱵᱚ ᱥᱟᱯᱳᱨᱴ ᱤᱫᱤᱭᱟ, ᱱᱚᱝᱠᱟ ᱜᱮᱵᱚᱱ ᱵᱩᱜᱤ ᱵᱟᱹᱲᱤᱡ ᱨᱚᱯᱚᱲ ᱵᱚᱱ ᱨᱚᱯᱚᱲ ᱵᱟᱲᱟᱜ ᱟᱵᱚᱱ, ᱱᱚᱣᱟ ᱛᱮᱦᱚᱸ ᱠᱤᱪᱷᱩ ᱵᱷᱟᱜᱮ ᱵᱩᱡᱷᱟᱹᱜᱼᱟ᱾ ᱛᱟᱨᱯᱚᱨ ᱦᱩᱭᱩᱜ ᱠᱟᱱᱟ ᱥᱟᱱᱛᱤ ᱵᱩᱡᱷᱟᱹᱜᱼᱟ, ᱵᱮᱥ ᱵᱩᱡᱷᱟᱹᱜᱼᱟ᱾ ᱟᱨ ᱵᱷᱤᱰᱤᱭᱳ ᱠᱚᱵᱚ ᱰᱟᱞᱟᱣ ᱤᱫᱤᱭᱟ᱾ ᱟᱨ ᱱᱤᱝᱠᱟᱹ ᱜᱮ ᱥᱟᱯᱳᱨᱴ᱾ ᱟᱞᱮ ᱦᱚᱸ ᱱᱚᱝᱠᱟᱱ ᱯᱨᱚᱵᱞᱮᱢ ᱜᱮ, ᱥᱮᱢ ᱯᱨᱚᱵᱞᱮᱢ ᱜᱮ᱾ ᱦᱩᱰᱤᱧ ᱦᱩᱰᱤᱧ ᱠᱚ ᱤᱧ ᱢᱚᱱᱮᱭᱮᱫᱟ, ᱡᱩᱫᱤᱭᱳ ᱛᱮᱦᱮᱧ ᱫᱚ ᱤᱧ ᱫᱚ ᱠᱟᱹᱴᱤᱡ ᱤᱧ ᱞᱟᱹᱭ ᱯᱷᱟᱨᱪᱟ ᱠᱮᱫ ᱛᱟᱵᱚᱱ ᱛᱮ ᱜᱚᱴᱟ ᱥᱚᱫᱚᱨ ᱱᱟ, ᱵᱟᱝᱠᱷᱟᱱ ᱫᱚ ᱡᱚᱛᱚ ᱜᱮ ᱯᱟᱞᱮ ᱱᱚᱝᱠᱟ ᱜᱮ ᱱᱚᱣᱟ ᱥᱚᱢᱚᱥᱥᱟ ᱨᱮᱜᱮ ᱠᱚ ᱛᱟᱦᱮᱱ ᱜᱮᱭᱟ ᱠᱚ, ᱡᱮ ᱥᱚᱢᱚᱭ ᱢᱤᱫᱴᱟᱝ ᱡᱮ ᱟᱹᱰᱤ ᱠᱤᱪᱷᱩ ᱯᱨᱚᱵᱞᱮᱢ, ᱟᱹᱰᱤ ᱠᱤᱪᱷᱩ, ᱟᱹᱰᱤ ᱠᱤᱪᱷᱩ ᱥᱮᱢ ᱯᱨᱚᱵᱞᱮᱢ ᱜᱮ᱾ ᱟᱫᱚ ᱪᱤᱠᱟᱹ ᱦᱩᱭᱩᱜᱼᱟ? ᱛᱟᱦᱮᱸ ᱦᱩᱭᱩᱜᱼᱟ, ᱠᱚᱱᱴᱤᱱᱤᱭᱩ ᱨᱮᱜᱮ ᱪᱮᱥᱴᱟ ᱟᱠᱟ ᱜᱮ ᱛᱟᱦᱮᱸ ᱦᱩᱭᱩᱜᱼᱟ᱾ ᱛᱮᱦᱮᱧ ᱵᱟᱝ ᱦᱩᱭᱩᱜ ᱠᱟᱱᱟ, ᱜᱟᱯᱟ ᱵᱟᱝ ᱦᱩᱭᱩᱜ ᱠᱟᱱᱟ, ᱢᱮᱭᱟᱝ ᱦᱤᱞᱳᱜ ᱛᱚ ᱦᱩᱭᱩᱜᱼᱟ, ᱢᱮᱭᱟᱝ ᱵᱟᱝ ᱦᱩᱭᱩᱜ ᱠᱟᱱᱟ, ᱢᱤᱫ ᱥᱮᱨᱢᱟ ᱯᱚᱨᱮ ᱦᱚᱸᱛᱚ ᱦᱩᱭᱩᱜᱼᱟ᱾ ᱥᱮᱢ ᱯᱨᱚᱵᱞᱮᱢ ᱜᱮ᱾ ᱟᱨ ᱪᱮᱫ? ᱡᱚᱛᱚ ᱠᱷᱚᱱᱟᱜ ᱵᱮᱥ ᱫᱚ ᱵᱩᱡᱷᱟᱹᱜᱼᱟ ᱟᱯᱮ ᱠᱚ ᱥᱟᱶ ᱨᱚᱯᱚᱲ ᱨᱮ, ᱵᱩᱜᱤ ᱵᱟᱹᱲᱤᱡ ᱵᱚ ᱜᱟᱞᱢᱟᱨᱟᱜᱼᱟ, ᱱᱚᱣᱟ ᱜᱮ ᱡᱚᱛᱚ ᱠᱷᱚᱱᱟᱜ ᱱᱟᱯᱟᱭ ᱵᱩᱡᱷᱟᱹᱜᱼᱟ ᱤᱧ ᱴᱷᱮᱱ ᱫᱚ᱾ ᱟᱹᱰᱤ ᱱᱟᱯᱟᱭ ᱵᱩᱡᱷᱟᱹᱜᱼᱟ᱾ ᱦᱮᱸ, ᱱᱚᱛᱮ ᱨᱮᱜᱮ ᱢᱮᱱᱟᱧ ᱜᱮᱛᱟ ᱵᱚᱱᱟ, ᱢᱮᱨᱚᱢ ᱠᱚᱦᱚᱸ ᱠᱚ ᱟᱹᱛᱤᱧ ᱠᱟᱱᱟ ᱠᱚ ᱞᱟᱴᱟ ᱥᱮᱫ ᱨᱮ, ᱟᱨᱤᱧ ᱫᱩᱲᱩᱵ ᱛᱷᱤᱨ ᱟᱠᱟᱱᱟ, ᱟᱯᱮ ᱠᱚ ᱥᱟᱶ ᱜᱟᱞᱢᱟᱨᱟᱣ ᱠᱚᱦᱚᱸ ᱦᱩᱭᱩᱜ ᱠᱟᱱᱟ᱾ ᱟᱫᱚ ᱦᱮᱸ ᱪᱚᱝ, ᱛᱤᱱᱟᱹᱜ ᱫᱤᱱ ᱪᱚ ᱪᱮᱫᱠᱟ ᱪᱚ ᱦᱩᱭᱩᱜ ᱛᱟᱵᱚᱱᱟ, ᱚᱠᱚᱭ ᱵᱟᱲᱟᱭᱟ᱾ ᱤᱧ ᱢᱟ ᱮᱠ ᱯᱷᱳᱱ ᱠᱳᱣᱟᱞᱤᱴᱤ ᱦᱚᱸ ᱫᱚᱢᱮ ᱜᱮ ᱵᱟᱡᱮ ᱜᱮᱛᱤᱧᱟ, ᱠᱮᱢᱮᱨᱟ ᱠᱳᱣᱟᱞᱤᱴᱤ ᱦᱚᱸ ᱫᱚᱢᱮ ᱜᱮ ᱵᱟᱡᱮ ᱛᱤᱧᱟ, ᱮᱱᱛᱮ ᱨᱮᱦᱚᱸ ᱢᱮᱱᱟᱧ ᱜᱮᱭᱟ᱾ ᱯᱷᱳᱱ ᱠᱚᱦᱚᱸ ᱥᱮ ᱫᱟᱢ ᱠᱚᱦᱚᱸ ᱵᱟᱝ ᱠᱚᱢᱟ, ᱟᱹᱰᱤ ᱛᱮᱫ ᱜᱮ ᱫᱟᱢᱟ᱾ ᱟᱹᱰᱤ ᱢᱤᱫᱴᱟᱝ ᱯᱷᱳᱱᱮᱢ ᱦᱟᱛᱟᱣᱟ, ᱢᱟᱨᱟᱝ ᱢᱟᱨᱟᱝ ᱢᱤᱫ ᱡᱳᱲ ᱰᱟᱝᱨᱟ ᱠᱤᱱ ᱦᱩᱭᱩᱜᱼᱟ ᱠᱤᱱ᱾ ᱩᱱᱟᱹᱜ ᱫᱟᱢᱟ, ᱥᱚᱥᱛᱟ ᱛᱮᱦᱚᱸ ᱵᱟᱝ ᱧᱟᱢᱚᱜᱼᱟ᱾ ᱢᱟᱱᱮ ᱢᱤᱫᱴᱟᱝ ᱵᱷᱟᱜᱮ ᱯᱷᱳᱱ ᱦᱟᱛᱟᱣ ᱠᱚᱨᱛᱮ ᱜᱮᱞᱮ 20 ᱪᱮᱛᱟᱱ ᱨᱮ, ᱚᱱᱟ ᱠᱚᱢ ᱠᱟᱛᱮᱫ ᱛᱤᱱᱟᱹᱜ, 15-16 ᱦᱟᱡᱟᱨ ᱛᱚ ᱫᱚᱨᱠᱟᱨᱚᱜ ᱠᱟᱱ ᱜᱮᱭᱟ ᱠᱚᱢ ᱠᱟᱛᱮᱫ᱾ ᱟᱫᱚ ᱡᱟᱦᱟᱸ ᱜᱮ ᱢᱮᱱᱟᱜᱼᱟ ᱚᱱᱟ ᱛᱮᱜᱮ ᱪᱟᱹᱞᱩ ᱤᱫᱤ ᱦᱩᱭᱩᱜ ᱠᱟᱱᱟ᱾ ᱦᱟᱯᱮᱱ ᱫᱤᱱ ᱦᱤᱞᱳᱜ ᱦᱟᱯᱮ ᱦᱟᱸᱜ ᱪᱤᱱᱛᱟᱹ ᱵᱷᱟᱵᱽᱱᱟ ᱫᱚ ᱦᱩᱭᱩᱜ ᱜᱮᱭᱟ, ᱡᱩᱫᱤ ᱡᱟᱦᱟᱱᱟᱜ ᱠᱤᱪᱷᱩ ᱦᱩᱭᱩᱜ ᱠᱷᱟᱱ᱾ ᱱᱚᱜᱼᱚ ᱱᱚᱝᱠᱟᱱ ᱯᱨᱚᱵᱞᱮᱢ ᱛᱟᱵᱚᱱ᱾ ᱟᱨ ᱨᱮᱸᱜᱮᱡ ᱦᱚᱯᱚᱱ ᱨᱩᱥᱤᱠᱟ ᱵᱞᱚᱜ ᱦᱟᱸᱜ ᱤᱧ ᱥᱟᱨᱪ ᱮᱫᱟ, ᱞᱟᱭᱤᱵᱷ ᱠᱷᱚᱱᱟᱜ ᱜᱤᱧ ᱚᱰᱚᱠ ᱞᱮᱱᱠᱷᱟᱱ ᱜᱮ ᱦᱟᱸᱜ ᱤᱧ ᱥᱟᱨᱪᱟ᱾ ᱠᱟᱹᱢᱤ ᱠᱟᱹᱢᱤ ᱛᱮᱜᱮ ᱴᱟᱭᱤᱢ ᱢᱮᱱᱴᱮᱱ ᱦᱩᱭᱩᱜᱼᱟ᱾ ᱦᱮᱸ, ᱮᱠᱫᱚᱢ ᱵᱟᱥᱛᱚᱵ ᱠᱟᱛᱷᱟ ᱠᱟᱱᱟ᱾ ᱠᱟᱹᱢᱤ ᱛᱟᱞᱟ ᱠᱷᱚᱱᱟᱜ ᱜᱮ ᱴᱟᱭᱤᱢ ᱢᱮᱱᱴᱮᱱ ᱠᱟᱛᱮᱫ ᱵᱷᱤᱰᱤᱭᱳ ᱠᱚᱦᱚᱸ ᱵᱮᱱᱟᱣ ᱦᱩᱭᱩᱜᱼᱟ, ᱚᱱᱟ ᱛᱟᱞᱟ ᱠᱷᱚᱱᱟᱜ ᱜᱮ᱾ ᱟᱨ ᱱᱚᱣᱟ ᱥᱴᱟᱯ ᱵᱷᱟᱵᱽ ᱛᱮᱫᱚ ᱥᱚᱢᱚᱭ ᱛᱚ ᱮᱢ ᱵᱟᱝ ᱜᱟᱱᱚᱜ ᱠᱟᱱᱟ᱾ ᱱᱚᱣᱟ ᱟᱨ ᱵᱟᱹᱲᱛᱤ ᱠᱟᱭᱛᱮ ᱟᱵᱚ ᱠᱚᱫᱚ, ᱮᱴᱟᱜ ᱦᱚᱲ ᱛᱚ ᱡᱮᱢᱚᱱ ᱛᱮᱢᱚᱱ ᱡᱟᱦᱟᱸᱭ ᱠᱚ ᱱᱚᱣᱟ ᱤᱫᱤ ᱠᱟᱛᱮ ᱠᱚ ᱟᱯᱟᱥᱩᱞᱚᱜ ᱠᱟᱱᱟ ᱠᱚ, ᱩᱱᱠᱩ ᱢᱟ ᱚᱱᱟ ᱴᱟᱭᱤᱢ ᱜᱮ ᱮᱢ ᱠᱟᱜ ᱢᱟᱭ, ᱚᱱᱟ ᱨᱮᱜᱮ ᱡᱚᱛᱚ ᱠᱤᱪᱷᱩᱜ ᱠᱟᱱ ᱛᱟᱭᱟ᱾ ᱚᱸᱰᱮ ᱩᱱᱠᱩᱣᱟᱜ ᱢᱟ ᱠᱳᱱᱳ ᱚᱥᱩᱵᱤᱫᱷᱟ ᱵᱟᱝ ᱦᱩᱭᱩᱜᱼᱟ᱾ ᱟᱨ ᱟᱵᱚ ᱠᱚᱫᱚ ᱱᱚᱣᱟ ᱛᱟᱞᱟ ᱠᱷᱚᱱᱟᱜ ᱜᱮ ᱱᱚᱝᱠᱟ ᱜᱮ ᱦᱟᱸᱜ ᱡᱚᱛᱚ ᱴᱩᱠᱩ ᱴᱟᱭᱤᱢ ᱧᱟᱢᱚᱜᱼᱟ, ᱚᱱᱟ ᱴᱟᱭᱤᱢ ᱜᱮ ᱦᱟᱸᱜ ᱠᱟᱹᱢᱤ ᱨᱮ ᱞᱟᱜᱟᱣ ᱦᱩᱭᱩᱜᱼᱟ᱾ 1 ᱜᱷᱚᱱᱴᱟ ᱡᱩᱫᱤ ᱧᱟᱢᱚᱜ ᱠᱷᱟᱱ, ᱫᱮᱠᱷᱤ ᱞᱟᱭᱤᱵᱷ ᱨᱮ ᱦᱮᱡ ᱜᱟᱱᱚᱜ ᱠᱷᱟᱱ ᱦᱮᱡ ᱠᱟᱛᱮᱫ, ᱠᱤᱝᱵᱟ 1 ᱜᱷᱚᱱᱴᱟ ᱛᱮᱜᱮ ᱦᱟᱸᱜ ᱨᱤᱞ ᱠᱚ ᱡᱩᱫᱤ ᱵᱮᱱᱟᱣ ᱜᱟᱱᱚᱜ ᱠᱷᱟᱱ, ᱠᱤ ᱵᱞᱚᱜ ᱵᱮᱱᱟᱣ, ᱵᱞᱚᱜ ᱢᱟ 1 ᱜᱷᱚᱱᱴᱟ ᱛᱮᱢᱟ ᱵᱟᱭ ᱦᱩᱭᱩᱜᱼᱟ, ᱚᱱᱟ ᱢᱟ ᱯᱟᱹᱞᱤ ᱯᱟᱹᱞᱤ ᱵᱮᱜᱚᱨ ᱦᱟᱸᱜ ᱧᱮᱞ ᱡᱚᱝ ᱨᱮᱦᱚᱸ ᱵᱟᱭ ᱥᱳᱜ ᱜᱮᱭᱟ᱾ ᱥᱮᱛᱟᱜ ᱠᱷᱚᱱᱟᱜ ᱟᱹᱭᱩᱵ ᱫᱷᱟᱹᱨᱤᱡ ᱨᱮᱱᱟᱜ ᱡᱚᱠᱷᱚᱱ ᱜᱮ ᱡᱤᱱᱤᱥᱮᱢ ᱫᱮᱠᱷᱟᱣᱟ ᱥᱮ, ᱚᱱᱟ ᱛᱚ 1 ᱜᱷᱚᱱᱴᱟ ᱛᱮᱢᱟ ᱵᱟᱭ ᱦᱩᱭᱩᱜᱼᱟ᱾ ᱚᱱᱟ ᱛᱚ ᱦᱟᱸᱜ ᱚᱱᱠᱟ ᱜᱮ ᱥᱩᱴ ᱤᱫᱤ ᱦᱩᱭᱩᱜᱼᱟ ᱠᱚᱢ ᱠᱚᱢ, ᱛᱚᱵᱮ ᱟᱱᱟ ᱢᱤᱫᱴᱟᱝ ᱵᱞᱚᱜ ᱨᱮ ᱦᱤᱡᱩᱜᱼᱟ᱾ ᱛᱟᱦᱚᱞᱮ ᱧᱮᱞ ᱡᱚᱝ ᱨᱮᱦᱚᱸ ᱡᱟᱦᱟᱸᱭ ᱦᱚᱲᱮ ᱧᱮᱞᱟᱭ, ᱩᱱᱤ ᱦᱚᱸ ᱧᱮᱞ ᱛᱮᱦᱚᱸᱭ ᱵᱩᱡᱽ ᱫᱟᱲᱮᱭᱟᱜᱼᱟᱭ, ᱵᱟᱝ ᱥᱮᱛᱟᱜ ᱠᱷᱚᱱ ᱱᱚᱣᱟ ᱛᱮᱦᱮᱧ ᱫᱚ ᱱᱚᱣᱟ ᱠᱚ ᱠᱟᱹᱢᱤ ᱠᱮᱫᱟ ᱠᱚ, ᱱᱚᱝᱠᱟᱱ ᱚᱵᱚᱥᱛᱟ ᱨᱮᱠᱚ ᱛᱟᱦᱮᱸ ᱠᱟᱱᱟ᱾ ᱩᱱᱤ ᱦᱚᱸ ᱧᱮᱞ ᱡᱚᱝ ᱨᱮᱦᱚᱸ ᱢᱚᱡᱽ ᱮ ᱵᱩᱡᱷᱟᱹᱣᱟᱭ᱾ ᱟᱨ ᱵᱞᱚᱜ ᱡᱤᱱᱤᱥ ᱜᱮ ᱚᱱᱠᱟᱱᱟ, ᱢᱟᱱᱮ ᱥᱟᱨᱟᱫᱤᱱ ᱨᱮᱱᱟᱜ ᱫᱮᱠᱷᱟᱣ ᱠᱚᱨᱛᱮ ᱜᱮᱞᱮ ᱥᱟᱨᱟᱫᱤᱱ ᱫᱷᱩᱨᱮ ᱜᱮ ᱥᱩᱴ ᱟᱠᱟ ᱛᱟᱦᱮᱸ ᱦᱩᱭᱩᱜᱼᱟ ᱟᱨᱠᱤ᱾ ᱱᱤᱛᱚᱜ ᱢᱤᱫ ᱯᱟᱹᱞᱤ ᱥᱩᱴ ᱠᱟᱛᱮ ᱛᱟᱦᱮᱸᱭᱮᱱᱟ, ᱯᱷᱮᱨ ᱛᱤᱠᱤᱱ ᱴᱟᱭᱤᱢ, ᱯᱷᱮᱨ ᱛᱟᱨᱟᱥᱤᱧ ᱴᱟᱭᱤᱢ, ᱯᱷᱮᱨ ᱚᱱᱠᱟ ᱠᱟᱛᱮ ᱛᱟᱦᱮᱸ ᱦᱩᱭᱩᱜ ᱜᱮᱭᱟ᱾ ᱟᱫᱚ ᱡᱚᱛᱚᱴᱟ ᱥᱚᱢᱵᱷᱚᱵ ᱵᱚᱱ ᱞᱟᱜᱟᱣ ᱤᱫᱤ ᱠᱟᱜᱼᱟ, ᱢᱚᱱᱮ ᱵᱟᱵᱚᱱ ᱟᱹᱲᱤᱥ ᱛᱟᱵᱚᱱᱟ᱾ ᱱᱚᱣᱟ ᱫᱚ ᱛᱮᱦᱮᱧ ᱫᱚ ᱵᱷᱤᱛᱨᱤ ᱠᱟᱛᱷᱟᱧ ᱞᱟᱹᱭ ᱠᱮᱫ ᱛᱟᱵᱚᱱᱟ, ᱢᱤᱫᱴᱟᱝ ᱪᱮᱫᱠᱟ ᱵᱩᱡᱷᱟᱹᱜᱼᱟ ᱟᱨᱠᱤ᱾ ᱥᱟᱹᱨᱤ ᱩᱛᱟᱹᱨ ᱡᱟᱦᱟᱸᱭ ᱠᱚ ᱵᱟᱠᱚ ᱧᱮᱞᱟ ᱠᱚ, ᱡᱟᱦᱟᱸᱭ ᱠᱚ ᱵᱷᱤᱰᱤᱭᱳ ᱵᱟᱠᱚ ᱵᱮᱱᱟᱣ ᱵᱟᱲᱟᱭᱟᱠᱚ, ᱩᱱᱠᱩ ᱫᱚᱠᱚ ᱞᱟᱹᱭᱟ ᱠᱚ ᱟᱹᱰᱤ ᱥᱚᱡᱷᱮᱭᱟ, ᱡᱮ ᱢᱤᱫᱴᱟᱝ ᱵᱷᱤᱰᱤᱭᱳ ᱠᱮᱢᱮᱨᱟᱢ ᱤᱭᱟᱹ ᱠᱮᱫᱟᱢ, ᱤᱭᱟᱹᱣᱟ, ᱢᱟᱱᱮ ᱟᱹᱰᱤ ᱥᱚᱡᱷᱮᱭᱟ᱾ ᱛᱚ ᱵᱟᱝ ᱥᱚᱡᱷᱮᱭᱟ, ᱥᱚᱡᱷᱮ ᱫᱚ ᱟᱹᱰᱤ ᱛᱮᱫ ᱜᱮ ᱢᱩᱥᱠᱤᱞᱟ᱾ ᱡᱟᱦᱟᱸᱭ ᱠᱚ ᱵᱮᱱᱟᱣᱟ ᱩᱱᱠᱩ ᱜᱮᱠᱚ ᱵᱩᱡᱷᱟᱹᱣ ᱫᱟᱲᱮᱭᱟᱜᱼᱟ, ᱡᱟᱦᱟᱸᱭ ᱵᱟᱠᱚ ᱵᱮᱱᱟᱣᱟ ᱩᱱᱠᱩ ᱫᱚ ᱵᱟᱝ ᱠᱚ ᱵᱩᱡᱷᱟᱹᱣ ᱫᱟᱲᱮᱭᱟᱜᱼᱟ᱾ ᱧᱮᱞ 10 ᱢᱤᱱᱤᱴ, 15 ᱢᱤᱱᱤᱴ, 20 ᱢᱤᱱᱤᱴ ᱨᱮᱱᱟᱜ ᱡᱟᱦᱟᱸᱭ ᱵᱷᱤᱰᱤᱭᱳ ᱠᱚ ᱧᱮᱞᱟ ᱠᱚ ᱞᱟᱹᱭᱟ, "ᱵᱟᱝ, ᱟᱹᱰᱤ ᱥᱚᱡᱷᱮ ᱛᱮᱜᱮ ᱵᱮᱱᱟᱣ ᱠᱟᱫᱟ", ᱠᱤᱱᱛᱩ ᱚᱱᱟ ᱵᱮᱱᱟᱣ ᱛᱟᱭᱱᱚᱢ ᱨᱮ ᱛᱤᱱᱟᱹᱜ ᱢᱤᱫᱴᱟᱝ ᱢᱮᱦᱱᱚᱛ ᱞᱟᱜᱟᱣ ᱠᱟᱱᱟ, ᱩᱱᱠᱩ ᱦᱚᱲ ᱜᱮᱠᱚ ᱵᱟᱲᱟᱭ ᱫᱟᱲᱮᱭᱟᱜᱼᱟ᱾ ᱥᱟᱹᱨᱤᱜᱮ ᱵᱟᱹᱵᱩ, ᱦᱮᱸ, ᱮᱠᱫᱚᱢ ᱱᱚᱣᱟ ᱫᱚ ᱵᱟᱥᱛᱚᱵ ᱠᱟᱛᱷᱟ ᱜᱮ ᱠᱟᱱ ᱜᱮᱭᱟ᱾ ᱚᱱᱮ ᱚᱱᱠᱟᱱ ᱡᱟᱦᱟᱸᱭ ᱠᱚ ᱵᱮᱱᱟᱣ ᱟᱠᱚ, ᱩᱱᱠᱩ ᱜᱮᱠᱚ ᱵᱟᱲᱟᱭ ᱫᱟᱲᱮᱭᱟᱜᱼᱟ᱾ ᱡᱟᱦᱟᱸᱭ ᱞᱟᱭᱤᱵᱷ ᱨᱮᱠᱚ ᱦᱤᱡᱩᱜᱼᱟ, ᱠᱤ ᱞᱟᱭᱤᱵᱷ ᱨᱮᱦᱚᱸ ᱛᱚ ᱢᱤᱫᱴᱟᱝ ᱥᱚᱢᱚᱭ ᱨᱮᱱᱟᱜ ᱵᱮᱯᱟᱨ ᱢᱮᱱᱟᱜᱼᱟ, ᱡᱮ ᱞᱟᱭᱤᱵᱷ ᱤᱧ ᱪᱟᱹᱞᱩ ᱜᱤᱰᱤ ᱠᱟᱫᱟ, ᱦᱚᱲ, ᱤᱧ ᱡᱩᱫᱤ ᱞᱟᱭᱤᱵᱷ ᱤᱧ ᱪᱟᱹᱞᱩ ᱠᱟᱛᱮ ᱤᱧ ᱵᱟᱯᱮ ᱧᱮᱧᱟᱢᱤᱧᱟ, ᱠᱤ ᱦᱟᱱᱛᱮ ᱨᱤᱧ ᱛᱟᱦᱮᱱᱟ, ᱚᱸᱰᱮ ᱦᱟᱸᱜ ᱨᱚᱯᱚᱲ ᱨᱮᱦᱚᱸ ᱵᱟᱭ ᱡᱩᱛᱩᱜᱼᱟᱭ᱾ ᱵᱞᱚᱜ ᱨᱮᱫᱚ ᱮᱰᱤᱴᱤᱝ ᱨᱮᱱ ᱦᱚᱸ ᱴᱟᱭᱤᱢ ᱞᱟᱜᱟᱜᱼᱟ᱾ ᱵᱟᱥᱛᱚᱵ ᱮᱰᱤᱴᱤᱝ ᱨᱮ ᱟᱹᱰᱤ ᱛᱮᱫ ᱜᱮ ᱴᱟᱭᱤᱢ ᱞᱟᱜᱟᱜᱼᱟ᱾ ᱟᱵᱚ ᱢᱟ, ᱤᱧ ᱢᱟ, ᱟᱵᱚ ᱫᱚ ᱵᱟᱹᱧ ᱞᱟᱹᱭᱟ, ᱤᱧ ᱢᱟ ᱮᱰᱤᱴᱤᱝ ᱮᱛᱚ ᱥᱚᱨᱴ ᱛᱤᱧ ᱥᱟᱨᱟᱣ ᱜᱤᱰᱤ ᱠᱟᱜᱼᱟ, ᱛᱟᱭᱱᱚᱢ ᱞᱟᱦᱟᱧ ᱜᱮᱫ ᱜᱤᱰᱤ ᱠᱟᱜ ᱛᱤᱧ ᱟᱲᱟᱜ ᱜᱤᱰᱤ ᱠᱟᱜᱼᱟ᱾ ᱮᱠ ᱚᱸᱰᱮ ᱪᱮᱫ ᱦᱚᱸ ᱵᱟᱹᱧ ᱞᱟᱜᱟᱣᱟ᱾ ᱟᱨ ᱡᱩᱫᱤ ᱚᱱᱟ ᱵᱷᱟᱜᱮ ᱧᱚᱜ ᱠᱟᱹᱢᱤ ᱠᱚᱨᱛᱮ ᱜᱮᱞᱮ ᱵᱷᱟᱜᱮ ᱜᱮ ᱮᱰᱤᱴᱤᱝ ᱨᱮ ᱥᱚᱢᱚᱭ ᱞᱟᱜᱟᱜᱼᱟ᱾ ᱛᱷᱟᱢᱵᱱᱮᱞ ᱵᱮᱱᱟᱣ ᱨᱮᱦᱚᱸ ᱢᱤᱫᱴᱟᱝ ᱫᱤᱥᱟᱹ ᱫᱚᱦᱚ ᱦᱩᱭᱩᱜ ᱛᱟᱢᱟ, ᱚᱠᱟ ᱞᱮᱠᱟᱱ ᱛᱷᱟᱢᱵᱱᱮᱞ ᱤᱧ ᱵᱮᱱᱟᱣᱟ, ᱚᱠᱟ ᱯᱚᱡᱤᱥᱚᱱ ᱨᱮᱱᱟᱜ, ᱚᱠᱟ ᱥᱚᱢᱚᱭ ᱨᱮᱱᱟᱜ ᱛᱷᱟᱢᱵᱱᱮᱞ ᱪᱮᱫᱠᱟ ᱵᱷᱟᱵᱽᱛᱮ ᱚᱠᱟ ᱨᱤᱭᱮᱠᱥᱚᱱ ᱠᱚ, ᱢᱟᱱᱮ ᱢᱤᱫᱴᱟᱝ ᱯᱟᱵᱽᱞᱤᱠ ᱠᱚ ᱦᱮᱡ ᱫᱟᱲᱮᱭᱟᱜᱼᱟ, ᱢᱟᱱᱮ ᱚᱱᱟ ᱨᱮᱦᱚᱸ ᱛᱚ ᱪᱤᱱᱛᱟᱹ ᱢᱮᱱᱟᱜᱼᱟ᱾ ᱢᱟᱱᱮ ᱱᱚᱣᱟ ᱯᱚᱡᱤᱥᱚᱱ ᱨᱮ ᱠᱤᱝᱵᱟ ᱪᱮᱫ ᱛᱮᱦᱮᱧᱟᱜ ᱫᱤᱱ ᱨᱮ ᱪᱮᱫ ᱛᱟᱦᱮᱸ ᱠᱟᱱ ᱛᱟᱞᱮᱭᱟ, ᱱᱚᱝᱠᱟ ᱠᱚ ᱱᱟᱥᱮᱱᱟᱜ ᱚᱱᱟ ᱫᱤᱥᱟᱹ ᱧᱟᱢ ᱦᱩᱭᱩᱜ ᱛᱟᱢᱟ᱾ ᱟᱫᱚ ᱩᱱᱟᱹᱜ ᱠᱤᱪᱷᱩ ᱤᱧ ᱫᱩᱧ ᱪᱤᱠᱟᱹ ᱵᱟᱲᱟ ᱟᱠᱟᱱᱟ ᱤᱧᱟᱹᱜ ᱠᱷᱮᱛᱨᱚ ᱠᱚᱫᱚ, ᱤᱥ, ᱛᱷᱟᱢᱵᱱᱮᱞ ᱵᱮᱱᱟᱣ ᱨᱮᱱᱟᱜ ᱢᱟ ᱥᱚᱢᱚᱭ ᱵᱟᱹᱧ ᱧᱟᱢ ᱞᱮᱫᱟ, ᱡᱟᱦᱟᱸ ᱞᱮᱠᱟᱱ ᱛᱷᱟᱢᱵᱱᱮᱞ ᱜᱮ ᱡᱚᱠᱷᱚᱱ ᱜᱮ ᱞᱟᱜᱟᱜ ᱠᱟᱱᱟ, ᱟᱫᱚ ᱤᱢᱯᱨᱮᱥᱚᱱ ᱜᱮ ᱵᱟᱝ ᱪᱟᱞᱟᱜ ᱠᱟᱱᱟ ᱚᱠᱚᱭ ᱴᱷᱮᱱ ᱦᱚᱸ᱾ ᱵᱟᱝ ᱪᱟᱞᱟᱜᱼᱟ᱾ ᱢᱤᱫᱴᱟᱝ ᱛᱷᱟᱢᱵᱱᱮᱞ ᱡᱩᱫᱤ ᱴᱷᱤᱠ ᱴᱷᱟᱠ ᱵᱟᱭ ᱵᱮᱱᱟᱜᱼᱟ ᱥᱮ, ᱛᱟᱦᱚᱞᱮ ᱚᱸᱰᱮ ᱢᱮᱥᱤᱱ ᱜᱮ ᱵᱟᱭ ᱠᱟᱹᱢᱤᱭᱟ, ᱤᱭᱩᱴᱩᱵᱽ ᱨᱮᱱᱟᱜ ᱢᱮᱥᱤᱱ ᱜᱮ ᱵᱟᱭ ᱠᱟᱹᱢᱤᱭᱟ᱾ ᱚᱱᱟ ᱨᱮᱦᱚᱸ ᱥᱚᱢᱚᱭ ᱞᱟᱜᱟᱜ ᱠᱟᱱᱟ᱾ ᱚᱱᱟ ᱟᱵᱟᱨ ᱡᱮᱢᱚᱱ ᱱᱚᱣᱟ ᱢᱳᱵᱟᱭᱤᱞ ᱛᱮ, ᱱᱚᱣᱟ ᱢᱳᱵᱟᱭᱤᱞ ᱛᱮᱢᱟ ᱡᱷᱚᱛᱚ ᱠᱤᱪᱷᱩ ᱯᱷᱨᱮᱥ ᱠᱚᱨᱛᱮ ᱜᱮᱞᱮ ᱥᱚᱢᱚᱭ ᱞᱟᱜᱟᱜ ᱠᱟᱱᱟ᱾ ᱮᱠ ᱠᱮᱢᱮᱨᱟ ᱠᱳᱣᱟᱞᱤᱴᱤ ᱡᱷᱚᱛᱚ ᱠᱷᱚᱱᱟᱜ ᱠᱷᱟᱨᱟᱯ ᱜᱮᱭᱟ᱾ ᱛᱟᱨ ᱢᱟᱱᱮ ᱱᱚᱣᱟ ᱟᱵᱟᱨ ᱤᱭᱟᱹ ᱠᱚ ᱞᱟᱜᱟᱣ, ᱢᱟᱱᱮ ᱮᱰᱤᱴᱤᱝ ᱨᱮ ᱥᱚᱢᱚᱭ ᱞᱟᱜᱟᱜ ᱠᱟᱱᱟ, ᱢᱤᱫᱴᱟᱝ ᱛᱷᱟᱢᱵᱱᱮᱞ ᱵᱮᱱᱟᱣ ᱠᱚᱨᱛᱮ ᱜᱮᱞᱮ ᱱᱚᱣᱟ ᱨᱮᱦᱚᱸ ᱥᱚᱢᱚᱭ ᱞᱟᱜᱟᱜ ᱠᱟᱱᱟ᱾ ᱢᱟᱱᱮ ᱢᱤᱫᱴᱟᱝ ᱵᱞᱚᱜ ᱵᱮᱱᱟᱣ ᱨᱮ ᱡᱟᱦᱟᱸᱭ ᱵᱞᱚᱜᱟᱨ, ᱵᱞᱚᱜ ᱠᱚ ᱵᱮᱱᱟᱣ ᱵᱟᱲᱟᱭᱟ, ᱩᱱᱠᱩ ᱵᱮᱜᱚᱨ ᱫᱚ ᱵᱟᱠᱚ ᱵᱩᱡᱷᱟᱹᱣ ᱫᱟᱲᱮᱭᱟᱜᱼᱟ᱾ ᱢᱟᱱᱮ ᱱᱟᱣᱟ ᱦᱚᱲ ᱡᱩᱫᱤᱢ ᱞᱟᱹᱭᱟ, ᱩᱱᱤ ᱢᱟ ᱵᱟᱭ ᱵᱩᱡᱽ ᱫᱟᱲᱮᱭᱟᱜᱼᱟ᱾ ᱦᱮᱸ, ᱪᱮᱫ ᱪᱚᱯᱮ ᱪᱤᱠᱟᱹᱭᱮᱫᱟ, ᱱᱚᱜᱼᱚᱭ ᱠᱮᱢᱨᱟᱢ ᱚᱱ ᱠᱮᱫᱟᱢ, ᱨᱚᱲ ᱠᱮᱫᱟᱢ, ᱟᱲᱟᱜ ᱠᱮᱫᱟᱢ᱾ ᱢᱟᱱᱮ ᱩᱱᱠᱩ ᱫᱚ ᱚᱱᱠᱟ ᱠᱚ ᱢᱚᱱᱮᱭᱟ ᱠᱚ, ᱟᱹᱰᱤ ᱥᱟᱵᱷᱟᱵᱤᱠ ᱪᱚ ᱟᱨᱠᱤ᱾ ᱠᱤᱱᱛᱩ ᱵᱟᱝ, ᱢᱤᱫᱴᱟᱝ ᱱᱚᱣᱟ ᱮᱰᱤᱴᱤᱝ ᱨᱮᱦᱚᱸ ᱟᱵᱚ ᱢᱟ ᱯᱨᱟᱭ ᱦᱚᱲᱟᱜ ᱜᱮᱛᱚ ᱵᱞᱚᱜ ᱠᱚᱯᱮ ᱧᱮᱞᱟ, ᱟᱵᱚ ᱡᱚᱛᱚ ᱜᱩᱞᱟᱹ ᱢᱮᱱᱟᱜ ᱠᱚᱣᱟ, ᱤᱧ ᱞᱮᱠᱟᱱ ᱠᱚ, ᱟᱵᱚ ᱞᱮᱠᱟᱱ ᱠᱚ, ᱟᱵᱚ ᱫᱚ ᱥᱚᱢᱚᱭ, ᱵᱟᱥᱛᱚᱵ ᱜᱮ ᱥᱚᱢᱚᱭ ᱵᱟᱵᱚ ᱮᱢ ᱫᱟᱲᱮ ᱠᱟᱣᱫᱟ᱾ ᱟᱨ ᱥᱚᱢᱚᱭ ᱦᱚᱸᱛᱚ ᱱᱚᱛᱮ ᱦᱟᱱᱛᱮ ᱱᱟᱛᱮ ᱧᱮᱞ ᱤᱫᱤ ᱦᱩᱭᱩᱜᱼᱟ ᱥᱮ᱾ ᱢᱟᱱᱮ ᱢᱮᱠᱥᱤᱢᱟᱢ ᱮᱰᱤᱴᱤᱝ ᱨᱮ ᱵᱷᱟᱜᱮ ᱞᱮᱠᱟ ᱮᱰᱤᱴᱤᱝ ᱠᱚᱨᱛᱮ ᱜᱮᱞᱮ ᱥᱚᱢᱚᱭ ᱵᱷᱟᱜᱮ ᱜᱮ ᱫᱚᱨᱠᱟᱨᱚᱜᱼᱟ᱾ 10-15 ᱢᱤᱱᱤᱴ ᱨᱮᱱᱟᱜ ᱢᱤᱫᱴᱟᱝ ᱵᱞᱚᱜ ᱮᱰᱤᱴᱤᱝ ᱨᱮ ᱵᱷᱟᱜᱮ ᱥᱚᱢᱚᱭ ᱫᱚᱨᱠᱟᱨᱚᱜᱼᱟ, ᱛᱚᱵᱮ ᱟᱱᱟᱜ ᱢᱤᱫᱴᱟᱝ ᱯᱟᱨᱯᱷᱮᱠᱴ ᱥᱟᱺᱦᱤᱡ ᱦᱩᱭᱩᱜᱼᱟ᱾ ᱵᱟᱲᱟᱭ ᱢᱟ ᱡᱷᱚᱛᱚ ᱢᱮᱱᱟᱜᱼᱟ, ᱮᱱᱛᱮ ᱨᱮᱦᱚᱸ ᱥᱚᱢᱚᱭ ᱨᱮᱱᱟᱜ ᱚᱵᱷᱟᱵᱽ ᱠᱟᱨᱚᱱ ᱛᱮ ᱡᱟᱦᱟᱸ ᱞᱮᱠᱟ ᱜᱮ ᱛᱟᱭᱱᱚᱢ ᱞᱟᱦᱟ ᱤᱧ ᱢᱟᱧ ᱪᱤᱠᱟᱹᱭᱟ, ᱛᱟᱭᱱᱚᱢ ᱞᱟᱦᱟᱧ ᱜᱮᱫ ᱜᱤᱰᱤ ᱠᱮᱫ ᱛᱤᱧ, ᱪᱚᱞᱚ ᱟᱲᱟᱜ ᱜᱤᱰᱤ ᱠᱟᱜ ᱢᱮ᱾ ᱮᱵᱟᱨ ᱚᱱᱟ ᱠᱚ ᱵᱷᱤᱰᱤᱭᱳ ᱠᱚᱫᱚ ᱫᱚᱢᱮ ᱵᱟᱭ ᱪᱟᱞᱟᱣ ᱞᱟᱹᱜᱤᱫᱚᱜ ᱠᱟᱱᱟ᱾ ᱱᱚᱜᱼᱚ ᱱᱚᱝᱠᱟᱜ ᱠᱟᱱ ᱛᱟᱵᱚᱱᱟ᱾ ᱵᱟᱝᱠᱷᱟᱱ ᱫᱚ ᱡᱷᱚᱛᱚ ᱨᱮᱜᱮ ᱥᱚᱢᱚᱭ, ᱡᱟᱦᱟᱱ ᱵᱟᱠᱚ ᱞᱟᱹᱭᱟ, ᱡᱟᱦᱟᱱ ᱡᱤᱱᱤᱥ ᱠᱟᱹᱴᱤᱡ ᱫᱷᱳᱨᱡᱚ ᱠᱟᱛᱮᱢ ᱠᱟᱹᱢᱤ ᱢᱟ, ᱴᱷᱤᱠ ᱵᱷᱟᱜᱮ ᱠᱟᱹᱢᱤ ᱦᱩᱭᱩᱜᱼᱟ᱾ ᱟᱨ ᱩᱥᱟᱹᱨᱟ ᱫᱷᱟᱨᱟᱢ ᱠᱟᱹᱢᱤ ᱢᱟ, ᱚᱱᱟ ᱠᱟᱹᱢᱤ ᱫᱚ ᱵᱮᱥ ᱵᱟᱭ ᱦᱩᱭᱩᱜᱼᱟ, ᱢᱟᱱᱮ ᱠᱟᱹᱢᱤᱴᱟᱜ ᱜᱮ ᱠᱷᱟᱨᱟᱯᱚᱜᱼᱟ᱾ ᱤᱧᱟᱹᱜ ᱠᱷᱮᱛᱨᱚ ᱫᱚ, ᱦᱚᱲᱟᱜ ᱫᱚ ᱵᱟᱹᱧ ᱞᱟᱹᱭᱫᱟ, ᱤᱧᱟᱹᱜ ᱠᱷᱮᱛᱨᱚ ᱫᱚ ᱵᱮᱥᱤᱨ ᱵᱷᱟᱜᱽ ᱚᱱᱠᱟ ᱟᱠᱟᱱᱟ᱾ ᱟᱹᱴᱩ ᱯᱟᱹᱴᱩ ᱠᱟᱱᱟ ᱡᱟᱦᱟᱸ ᱞᱮᱠᱟ᱾ ᱱᱤᱛ ᱫᱷᱟᱹᱵᱤᱡ ᱛᱮ ᱚᱱᱠᱟᱱ ᱥᱚᱢᱚᱭ ᱜᱮ ᱵᱟᱹᱧ ᱮᱢ ᱫᱟᱲᱮ ᱠᱟᱣᱫᱟ᱾ ᱡᱚᱛ ᱫᱤᱱ ᱠᱷᱚᱱᱟᱜ ᱤᱧ ᱱᱚᱣᱟ ᱵᱞᱚᱜ ᱠᱚᱧ ᱮᱰᱤᱴᱤᱝ ᱵᱟᱲᱟᱭᱮᱫᱟ, ᱢᱟᱱᱮ ᱮᱢ ᱞᱮᱠᱷᱟᱱ ᱵᱷᱟᱜᱮ ᱧᱚᱜ ᱦᱩᱭᱩᱜᱼᱟ᱾ ᱴᱟᱭᱤᱢ ᱵᱟᱢ ᱧᱟᱢ ᱞᱮᱠᱷᱟᱱ ᱱᱚᱛᱮ ᱮᱠᱞᱟ ᱛᱮ ᱤᱭᱟᱹ ᱠᱚᱨᱛᱮ ᱜᱮᱞᱮ ᱥᱚᱢᱚᱭ ᱟᱨᱚ ᱵᱟᱹᱲᱛᱤ ᱠᱟᱭᱛᱮ ᱤᱧᱟᱹᱜ ᱠᱷᱮᱛᱨᱚ ᱫᱚ ᱪᱤᱠᱟᱹ ᱠᱟᱱᱟ, ᱤᱧ ᱢᱟ ᱜᱚᱲᱚ ᱵᱟᱹᱧ ᱧᱟᱢᱟ᱾ ᱤᱧᱤᱡ ᱡᱟᱦᱟᱸᱭ ᱮᱨᱟ ᱠᱟᱱᱟᱭ, ᱩᱱᱤ ᱢᱟ ᱱᱚᱣᱟ ᱠᱚᱫᱚ ᱵᱟᱭ ᱠᱩᱥᱤᱭᱟᱜ ᱜᱮᱭᱟ᱾ ᱵᱞᱚᱜ ᱵᱮᱱᱟᱣ ᱦᱮᱱ ᱛᱮᱱ ᱠᱚ ᱵᱟᱭ, ᱱᱚᱣᱟ ᱨᱮ ᱠᱳᱱᱳ ᱤᱭᱟᱹ ᱵᱟᱹᱱᱩᱜ ᱛᱟᱭᱟ, ᱵᱮᱠᱟᱨ ᱞᱮᱠᱟᱜᱮ ᱤᱭᱟᱹ ᱜᱮᱭᱟ᱾ ᱚᱸᱰᱮ ᱥᱟᱯᱳᱨᱴ ᱵᱟᱹᱧ ᱧᱟᱢ ᱮᱫᱟ᱾ ᱵᱟᱨ ᱦᱚᱲ ᱛᱮ ᱡᱩᱫᱤ ᱵᱮᱱᱟᱣ ᱠᱚᱜᱼᱟ, ᱛᱟᱦᱚᱞᱮ ᱟᱹᱰᱤᱴᱟ ᱜᱮ ᱥᱩᱵᱤᱫᱷᱟ ᱠᱚᱜᱼᱟ᱾ ᱛᱟᱦᱚᱞᱮ ᱢᱟ ᱚᱱᱛᱮ ᱠᱷᱚᱱ ᱮᱦᱚᱵ ᱛᱟᱞᱟᱝ ᱢᱮ, ᱤᱧ ᱱᱚᱛᱮᱧ ᱢᱩᱪᱟᱹᱫ ᱮᱫᱟ, ᱢᱤᱫᱴᱟᱝ ᱥᱩᱵᱤᱫᱷᱟ ᱠᱚᱜᱼᱟ᱾ ᱟᱫᱚ ᱯᱟᱹᱭᱞᱟᱹ ᱯᱟᱹᱭᱞᱟᱹ ᱢᱟᱭ ᱵᱮᱱᱟᱣ ᱵᱟᱲᱟᱭᱮᱫ ᱛᱟᱦᱮᱸᱫ, ᱟᱫᱚ ᱦᱚᱲ ᱮᱢᱚᱱ ᱠᱚ ᱨᱚᱲ ᱜᱚᱫ ᱠᱟᱫᱮᱭᱟ, ᱪᱟᱵᱟᱭᱮᱱᱟ᱾ ᱟᱫᱚ ᱚᱱᱟ ᱯᱚᱨᱮ ᱫᱚ ᱟᱫᱚ ᱱᱤᱛ ᱫᱷᱟᱹᱵᱤᱡ ᱛᱮᱦᱚᱸ ᱵᱟᱭ ᱦᱮᱡ ᱵᱟᱲᱟᱜ ᱜᱮᱭᱟ᱾ ᱨᱮᱸᱜᱮᱡ ᱦᱚᱯᱚᱱ ᱨᱩᱥᱤᱠᱟ ᱵᱞᱚᱜ ᱦᱟᱸᱜ ᱤᱧ ᱧᱮᱞ ᱮᱫᱟ ᱦᱟᱸᱜ, ᱛᱮᱦᱮᱧ ᱫᱚ ᱦᱟᱸᱜ ᱤᱧ ᱯᱟᱸᱡᱟ ᱯᱟᱱᱛᱮ ᱥᱮᱸᱫᱽᱨᱟ ᱧᱟᱢ ᱛᱟᱢ ᱜᱤᱭᱟᱹᱧ ᱦᱟᱸᱜ᱾ ᱟᱨ ᱦᱚᱞᱟ ᱢᱟᱧ ᱯᱟᱸᱡᱟ, ᱦᱚᱞᱟ ᱥᱮ ᱢᱟᱸᱫᱷᱮᱨᱟᱜ ᱛᱤᱥᱚᱜ ᱪᱚ ᱦᱟᱸᱜ ᱨᱚᱯᱚᱲ ᱵᱟᱲᱟ ᱦᱩᱭᱩᱜ ᱠᱟᱱ ᱛᱟᱦᱮᱸᱫ᱾ ᱟᱨ ᱱᱩᱭᱟᱜ ᱢᱟᱧ ᱥᱟᱱᱛᱟᱞᱤ ᱠᱩᱲᱤ ᱵᱞᱚᱜᱟᱨ ᱫᱚ ᱦᱟᱸᱜ ᱤᱧ ᱢᱮᱱᱟᱭᱟ, ᱥᱟᱵᱥᱠᱨᱟᱭᱵᱟᱨ ᱨᱮᱜᱮ ᱢᱮᱱᱟᱭᱟ, ᱠᱚᱢᱮᱱᱴ ᱵᱟᱲᱟᱭᱟᱹᱧ ᱞᱟᱭᱤᱵᱷ ᱨᱮᱦᱚᱸ ᱠᱚ ᱦᱮᱡ ᱞᱮᱱᱠᱷᱟᱱ, ᱥᱚᱢᱚᱭ ᱧᱟᱢ ᱞᱮᱠᱷᱟᱱ ᱩᱱᱠᱩ ᱦᱚᱸ ᱞᱟᱭᱤᱵᱷ ᱠᱚ ᱦᱤᱡᱩᱜ ᱜᱮᱭᱟ ᱠᱚ ᱟᱨ ᱨᱚᱯᱚᱲ ᱵᱟᱲᱟ ᱦᱩᱭᱩᱜ ᱜᱮᱭᱟ᱾ ᱩᱱᱠᱩ ᱦᱚᱸ ᱟᱹᱰᱤ ᱵᱮᱥᱛᱚᱛᱟ ᱛᱟᱞᱟ ᱛᱮᱜᱮ, ᱟᱞᱮ ᱞᱮᱠᱟᱜᱮ ᱠᱚᱴᱷᱤᱱ ᱵᱮᱥᱛᱚᱛᱟ, ᱦᱩᱰᱤᱧ ᱦᱩᱰᱤᱧ ᱢᱟᱹᱭ ᱵᱟᱹᱵᱩ ᱛᱟᱠᱚ ᱢᱮᱱᱟᱜ ᱠᱚᱣᱟ, ᱩᱱᱠᱩ ᱦᱚᱸᱠᱚ ᱛᱟᱦᱮᱱ ᱛᱟᱠᱚᱣᱟ᱾ ᱟᱹᱰᱤ ᱵᱮᱥᱛᱚ ᱛᱟᱞᱟ ᱠᱷᱚᱱᱟᱜ ᱜᱮ ᱞᱟᱭᱤᱵᱷ ᱨᱮ ᱦᱤᱡᱩᱜ ᱜᱮᱭᱟᱭ ᱥᱚᱢᱚᱭ ᱧᱟᱢ ᱠᱟᱛᱮᱫ ᱜᱮ᱾ ᱢᱟᱱᱮ ᱠᱟᱹᱴᱤᱡ ᱜᱤᱫᱽᱨᱟᱹ ᱠᱚ ᱛᱟᱦᱮᱱ ᱢᱟ ᱵᱟᱹᱲᱛᱤ ᱫᱚᱢᱮ ᱜᱮ ᱪᱟᱯ ᱛᱟᱦᱮᱱᱟ, ᱟᱹᱰᱤ ᱜᱮ ᱪᱟᱯ ᱛᱟᱦᱮᱱᱟ᱾ ᱡᱟᱦᱟᱸ ᱚᱲᱟᱜ ᱨᱮ ᱠᱟᱹᱴᱤᱡ ᱜᱤᱫᱽᱨᱟᱹ ᱠᱚ ᱛᱟᱦᱮᱱᱟ ᱥᱮ, ᱟᱹᱰᱤ ᱛᱮᱫ ᱜᱮ ᱪᱟᱯ ᱛᱟᱦᱮᱱᱟ᱾ ᱟᱞᱮ ᱨᱮᱱ ᱢᱟ ᱯᱮᱭᱟ ᱯᱮᱭᱟ ᱢᱮᱱᱟᱜ ᱠᱚᱣᱟ ᱦᱟᱸᱜ, ᱮᱛᱚ ᱠᱚ ᱡᱷᱟᱢᱮᱞᱟ ᱠᱟᱜᱼᱟ, ᱠᱚᱴᱷᱤᱱ ᱡᱷᱟᱢᱮᱞᱟ ᱢᱮᱱᱟᱜ ᱠᱚᱣᱟ᱾ ᱢᱟᱱᱮ ᱛᱟᱨᱮ ᱢᱚᱫᱽᱫᱷᱮ ᱥᱟᱱᱛᱟᱞᱤ ᱠᱩᱲᱤ ᱵᱞᱚᱜᱟᱨ ᱫᱚ ᱦᱤᱡᱩᱜ ᱜᱮᱭᱟ, ᱞᱟᱭᱤᱵᱷ ᱠᱚᱨᱮ ᱦᱤᱡᱩᱜ ᱜᱮᱭᱟ, ᱚᱱᱟ ᱛᱟᱞᱟ ᱵᱷᱤᱛᱤᱨ ᱠᱷᱚᱱᱟᱜ ᱜᱮ ᱞᱟᱭᱤᱵᱷ ᱠᱚ ᱦᱤᱡᱩᱜ ᱛᱟᱵᱚᱱ ᱜᱮᱭᱟ 1 ᱜᱷᱚᱱᱴᱟ ᱠᱤ ᱟᱹᱰᱤ ᱵᱟᱨ ᱜᱮ ᱠᱚᱢᱮᱱᱴ ᱵᱟᱲᱟ ᱦᱩᱭ ᱠᱟᱱᱟ, ᱞᱟᱭᱤᱵᱷ ᱨᱮᱦᱚᱸ ᱜᱟᱞᱢᱟᱨᱟᱣ ᱵᱟᱲᱟ ᱦᱩᱭ ᱠᱟᱱᱟ᱾ ᱦᱳᱭ ᱦᱚᱸ, 1.5 ᱜᱷᱚᱱᱴᱟ ᱵᱚᱱ ᱦᱩᱭᱱᱟ ᱦᱟᱸᱜ᱾ ᱟᱨ ᱛᱤᱠᱤᱱ ᱠᱚᱨᱮᱱᱟᱜ ᱫᱟᱠᱟ ᱠᱚᱯᱮ ᱡᱚᱢ ᱵᱟᱲᱟ ᱠᱮᱫᱟ ᱥᱮ ᱵᱟᱝ? ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱨ ᱤᱧ ᱢᱟ ᱟᱹᱣᱨᱤᱧ ᱛᱩᱯᱩᱱ ᱛᱟᱵᱚᱱᱟ ᱦᱟᱸᱜ, ᱱᱤᱛᱚᱜ ᱤᱧ ᱪᱟᱞᱟᱜᱼᱟ ᱛᱩᱯᱩᱱᱟᱹᱧ, ᱯᱷᱤᱨ ᱟᱨᱦᱚᱸ ᱠᱟᱹᱢᱤ ᱫᱚ ᱦᱟᱸᱜ ᱟᱹᱰᱤ ᱛᱮᱫ ᱜᱮ ᱛᱚᱸᱜᱮ ᱠᱟᱱᱟ ᱦᱟᱸᱜ᱾ ᱚᱱᱟ ᱠᱟᱹᱢᱤ ᱫᱚ ᱮᱱᱟᱝ ᱨᱮᱜᱮ ᱦᱟᱸᱜ ᱤᱧ ᱟᱫᱟ ᱵᱮᱫᱟᱨ ᱦᱚᱴᱚ ᱠᱟᱫᱟ᱾ ᱚᱱᱟ ᱠᱟᱹᱢᱤ ᱠᱚ ᱯᱩᱨᱟᱹᱣ ᱦᱩᱭᱩᱜ ᱛᱤᱧᱟ᱾ ᱟᱜᱮᱧ ᱛᱩᱯᱩᱱᱟ, ᱫᱟᱠᱟᱧ ᱡᱚᱢᱟ᱾ ᱯᱳᱭᱞᱳ ᱡᱚᱢ ᱦᱩᱭ ᱞᱮᱱ ᱜᱮ, ᱡᱚᱢ ᱦᱚᱸ ᱴᱷᱤᱠ ᱴᱟᱭᱤᱢ ᱨᱮ ᱡᱚᱢ ᱦᱩᱭ ᱞᱮᱱ ᱜᱮ᱾ ᱜᱚᱴᱟ ᱫᱤᱱ ᱱᱚᱜᱼᱚᱭ ᱠᱟᱹᱢᱤ ᱠᱟᱹᱢᱤ ᱛᱮ ᱴᱷᱤᱠ ᱥᱟᱺᱦᱤᱡ ᱡᱚᱢ ᱵᱟᱝ ᱦᱩᱭ ᱠᱟᱱᱟ᱾ ᱡᱚᱢ ᱦᱩᱭᱱᱟ, ᱟᱪᱪᱷᱟ, ᱤᱧ ᱜᱮ ᱟᱹᱣᱨᱤᱧ ᱡᱚᱢ ᱛᱟᱵᱚᱱᱟ᱾ ᱟᱨ ᱡᱚᱢ ᱦᱩᱭᱩᱜᱼᱟ ᱦᱟᱸᱜ, ᱱᱤᱛᱚᱜ ᱯᱳᱭᱞᱳ ᱛᱩᱯᱩ ᱦᱩᱭᱩᱜᱼᱟ, ᱛᱟᱨᱯᱚᱨ ᱱᱩᱠᱩ ᱫᱟᱜ ᱛᱮᱫ ᱠᱚ ᱦᱟᱸᱜ ᱟᱹᱜᱩᱣᱟᱠᱚ, ᱯᱷᱟᱥᱴᱮ ᱫᱟᱜ ᱛᱮᱫ ᱟᱹᱜᱩᱣᱟᱠᱚ ᱦᱩᱭᱩᱜᱼᱟ᱾ ᱱᱩᱠᱩ ᱢᱟ ᱱᱚᱛᱮ ᱨᱮ ᱦᱟᱸᱜ ᱢᱮᱱᱟᱜ ᱠᱚᱣᱟ, ᱱᱩᱠᱩ ᱦᱚᱦᱚ ᱡᱟᱣᱨᱟ ᱠᱟᱛᱮ ᱫᱟᱜ ᱛᱮᱫ ᱧᱩ ᱦᱚᱪᱚ ᱦᱩᱭᱩᱜᱼᱟ᱾ ᱟᱨ ᱱᱩᱠᱩ ᱠᱚᱦᱚᱸ ᱫᱷᱮᱭᱟᱱ ᱫᱚᱦᱚ ᱦᱩᱭᱩᱜ ᱠᱟᱱᱟ᱾ ᱚᱱᱮ ᱚᱱᱠᱟᱱ ᱜᱮ ᱛᱟᱵᱚᱱᱟ ᱠᱟᱹᱢᱤ ᱟᱨᱠᱤ, ᱫᱤᱱᱟᱹᱢ ᱫᱤᱱ ᱨᱮᱱᱟᱜ ᱡᱟᱦᱟᱸ ᱚᱲᱟᱜ ᱠᱟᱹᱢᱤ᱾ ᱟᱥᱚᱞ ᱠᱟᱛᱷᱟ ᱪᱤᱠᱟᱹ ᱠᱟᱱᱟ, ᱡᱩᱫᱤ ᱤᱧ ᱵᱟᱹᱧ ᱠᱟᱹᱢᱤᱭᱟ, ᱚᱲᱟᱜ ᱦᱚᱲ ᱡᱩᱫᱤ ᱠᱟᱹᱢᱤᱭᱟ, ᱩᱱᱤᱭᱟᱜ ᱠᱟᱹᱢᱤ ᱛᱮᱢᱟ ᱫᱮᱨᱤᱜᱼᱟ᱾ ᱡᱩᱫᱤ ᱵᱟᱹᱧ ᱠᱟᱹᱢᱤᱭᱟ, ᱛᱟᱦᱚᱞᱮ ᱚᱸᱰᱮ ᱫᱚ ᱟᱹᱰᱤᱜᱟᱱ ᱥᱚᱢᱚᱭ ᱤᱥᱤᱱ ᱵᱟᱥᱟᱝ ᱠᱚᱨᱮ ᱦᱚᱸ ᱴᱟᱭᱤᱢ ᱨᱮ ᱵᱟᱝ ᱧᱟᱢᱚᱜᱼᱟ᱾ ᱢᱟᱱᱮ ᱜᱚᱲᱚᱣᱟᱭ ᱠᱷᱟᱱ ᱪᱤᱠᱟᱹᱜᱼᱟ, ᱢᱟᱱᱮ ᱠᱟᱹᱢᱤᱴᱟᱜ ᱟᱹᱰᱤ ᱞᱚᱜᱚᱱ ᱫᱷᱟᱨᱟ ᱦᱩᱭᱩᱜᱼᱟ᱾ ᱯᱞᱟᱥ ᱡᱟᱦᱟᱸ ᱥᱮᱫ ᱡᱩᱫᱤ ᱡᱟᱦᱟᱸ ᱞᱮᱠᱟᱱᱟᱜ ᱪᱟᱣ ᱞᱮᱠᱟᱱᱟᱜ ᱞᱟᱹᱠᱛᱤ ᱡᱩᱫᱤ ᱧᱩᱨᱩᱜ ᱠᱷᱟᱱ, ᱛᱟᱦᱚᱞᱮ ᱴᱚᱯ ᱢᱮᱱᱛᱮ ᱡᱚᱢ ᱠᱟᱛᱮᱫ ᱩᱰᱩᱠ ᱪᱟᱣ ᱜᱟᱱ ᱮᱱᱟ᱾ ᱟᱨ ᱡᱩᱫᱤ ᱢᱤᱫ ᱦᱚᱲ ᱜᱮᱵᱚᱱ ᱠᱚᱭᱚᱜ ᱠᱟᱭᱟ, ᱛᱟᱦᱚᱞᱮ ᱚᱱᱟ ᱡᱟᱭᱜᱟ ᱨᱮᱫᱚ ᱪᱤᱠᱟᱹᱜ ᱠᱟᱱᱟ, ᱛᱟᱦᱚᱞᱮ ᱦᱟᱯᱮ ᱟᱹᱣᱨᱤᱭᱟᱜᱼᱟ, ᱛᱟᱦᱚᱞᱮ ᱫᱮᱨᱤᱜ ᱠᱟᱱᱟ, ᱱᱚᱝᱠᱟ ᱟᱨᱠᱤ᱾ ᱡᱟᱦᱟᱸ ᱥᱮᱫ ᱦᱚᱴᱟᱛ ᱦᱚᱴ ᱪᱚᱴ ᱩᱰᱩᱠ ᱵᱟᱝ ᱜᱟᱱᱚᱜᱼᱟ᱾ ᱟᱨ ᱟᱹᱛᱩ ᱫᱤᱥᱚᱢ ᱨᱮᱯᱮ ᱵᱟᱲᱟᱭ ᱜᱮᱭᱟ, ᱪᱷᱳᱴᱟ ᱪᱷᱳᱴᱟ ᱡᱩᱫᱤ ᱠᱟᱹᱢᱤ ᱠᱚ ᱧᱩᱨ ᱞᱮᱱᱠᱷᱟᱱ ᱪᱟᱞᱟᱣ ᱦᱩᱭᱩᱜᱼᱟ᱾ ᱱᱚᱜᱼᱚᱭ ᱦᱩᱲᱩ ᱜᱮᱫ ᱥᱤᱡᱤᱱ ᱦᱤᱡᱩᱜ ᱠᱟᱱᱟ, ᱮᱨᱯᱚᱨ ᱠᱷᱚᱱᱟᱜ ᱵᱷᱳᱨ 3ᱴᱟ 4ᱴᱟ ᱨᱮ ᱵᱮᱨᱮᱫ ᱠᱟᱛᱮ ᱫᱟᱠᱟ ᱠᱚ ᱤᱥᱤᱱ ᱨᱮᱰᱤ ᱦᱩᱭᱩᱜᱼᱟ᱾ ᱥᱮᱛᱟᱜ ᱛᱚᱨᱟ ᱠᱷᱟᱱ ᱜᱮ, ᱟᱞᱮ ᱱᱚᱛᱮ ᱢᱟ ᱥᱮᱛᱟᱜ ᱛᱚᱨᱟ ᱠᱷᱟᱱ ᱜᱮᱠᱚ ᱩᱰᱩᱠᱚᱜᱼᱟ, 6ᱴᱟ 5ᱴᱟ ᱠᱷᱟᱱ ᱜᱮᱠᱚ ᱩᱰᱩᱠ ᱪᱟᱞᱟᱣᱱᱟ, 11ᱴᱟ 12ᱴᱟ ᱠᱷᱟᱱ ᱜᱮᱠᱚ ᱫᱟᱹᱲ ᱠᱮᱫᱟ ᱠᱚ᱾ ᱛᱟᱦᱚᱞᱮ ᱩᱱᱟᱹᱜ ᱥᱮᱛᱟᱜ ᱨᱮ ᱤᱥᱤᱱ ᱨᱮᱰᱤ ᱦᱩᱭᱩᱜ ᱛᱟᱢᱟ, ᱨᱩᱴᱤ ᱦᱳᱠ ᱡᱟᱦᱟᱱᱟᱜ ᱜᱮ ᱡᱚᱢ ᱠᱟᱛᱮ, ᱠᱷᱟᱹᱞᱤ ᱞᱟᱡ ᱨᱮᱢᱟ ᱪᱟ ᱵᱟᱝ ᱜᱟᱱᱚᱜᱼᱟ, ᱡᱟᱦᱟᱱᱟᱜ ᱜᱮ ᱡᱚᱢ ᱠᱟᱛᱮ ᱪᱟ ᱨᱮᱦᱚᱸ ᱛᱚ ᱧᱩ ᱠᱟᱛᱮ ᱪᱟᱞᱟᱣ ᱦᱩᱭᱩᱜ ᱛᱟᱢᱟ᱾ ᱟᱫᱚ ᱥᱩᱫᱷᱩ ᱪᱟ ᱛᱮᱢᱟ ᱵᱟᱭ ᱦᱩᱭᱩᱜᱼᱟ᱾ ᱛᱟᱦᱚᱞᱮ ᱨᱩᱴᱤ ᱦᱳᱠ ᱡᱟᱦᱟᱱᱟᱜ ᱜᱮ ᱢᱤᱫᱴᱟᱝ ᱡᱚᱢ ᱵᱟᱲᱟ ᱠᱟᱛᱮ, ᱟᱨ ᱡᱩᱫᱤ ᱪᱮᱫ ᱦᱚᱸ ᱵᱟᱝ ᱛᱟᱦᱮᱱ ᱠᱷᱟᱱ ᱫᱚ ᱵᱟᱥᱠᱮ ᱢᱟᱥᱠᱮ ᱢᱟᱹᱰᱤ ᱡᱚᱢ ᱠᱟᱛᱮ, ᱟᱨ ᱠᱤᱪᱷᱩ ᱤᱧ ᱢᱟᱧ ᱪᱤᱠᱟᱹᱭ ᱜᱮᱭᱟ, ᱫᱟᱠᱟ ᱥᱟᱡᱟᱣ ᱠᱟᱛᱮ ᱦᱚᱸᱧ ᱤᱫᱤᱭ ᱜᱮᱭᱟ᱾ ᱚᱸᱰᱮ ᱡᱚᱢ ᱟᱨ ᱯᱷᱤᱨᱤᱧ ᱨᱩᱣᱟᱹᱲ᱾ ᱡᱚᱢ ᱫᱚ ᱠᱟᱹᱢᱤ ᱢᱟᱱᱮ ᱡᱚᱢ᱾ ᱱᱚᱝᱠᱟ ᱦᱩᱭᱩᱜ ᱜᱮᱭᱟ᱾ ᱟᱨ ᱪᱮᱫ ᱠᱚᱧ ᱢᱮᱱ ᱛᱟᱵᱚᱱᱟ? ᱟᱹᱰᱤ ᱜᱷᱟᱹᱲᱤ ᱜᱮᱵᱚᱱ ᱦᱩᱭᱱᱟ, ᱯᱩᱨᱟᱹ 1 ᱜᱷᱚᱱᱴᱟ 36 ᱢᱤᱱᱤᱴ᱾ ᱟᱨ ᱢᱟ ᱦᱟᱸᱜ ᱱᱤᱛᱚᱜ ᱜᱷᱟᱹᱲᱤ ᱛᱮᱫᱚ ᱦᱟᱸᱜ ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ᱾ ᱟᱨᱚ ᱵᱚᱱ ᱧᱟᱯᱟᱢᱟ ᱦᱟᱸᱜ, ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱚᱭᱮᱫᱟᱨ ᱢᱟ ᱦᱚᱸ ᱱᱚᱝᱠᱟ ᱠᱟᱫᱟᱭ ᱟᱞᱮ ᱥᱮᱫ, ᱩᱫᱩᱜ ᱟᱵᱚᱱᱟᱹᱧ, ᱫᱚᱢᱮ ᱥᱤᱛᱩᱝ ᱵᱟᱹᱱᱩᱜᱼᱟ ᱦᱟᱸᱜ᱾ ᱱᱟᱥᱮ ᱫᱷᱟᱨᱟ ᱠᱟᱹᱴᱤᱡ ᱠᱟᱹᱴᱤᱡ ᱮ ᱫᱟᱜ ᱮᱫ ᱛᱟᱦᱮᱸᱫ, ᱠᱚᱢ ᱠᱚᱢ ᱜᱮ ᱫᱟᱜ ᱮᱫ ᱛᱟᱦᱮᱸᱫ᱾ ᱟᱨ ᱱᱤᱛᱚᱜ ᱫᱚ ᱦᱟᱸᱜ ᱵᱟᱭ ᱫᱟᱜ ᱮᱫᱟᱭ᱾ ᱚᱭᱮᱫᱟᱨ ᱥᱮᱛᱟᱜ ᱠᱷᱚᱱᱟᱜ ᱜᱮ ᱚᱱᱠᱟᱭ ᱫᱚᱦᱚ ᱟᱠᱟᱫᱟᱭ, ᱥᱤᱛᱩᱝ ᱦᱚᱸ ᱵᱟᱝ ᱠᱟᱱᱟ, ᱢᱟᱱᱮ ᱠᱩᱣᱟᱹᱥᱟ ᱧᱚᱜ ᱜᱮ ᱫᱟᱜ ᱦᱤᱡᱩᱜ ᱠᱟᱱ ᱛᱟᱦᱮᱸᱫ᱾ ᱥᱚᱦᱚᱫᱮᱵ ᱴᱩᱰᱩ, ᱡᱚᱦᱟᱨ ᱜᱮ ᱫᱟᱫᱟ, ᱫᱟᱠᱟ ᱡᱚᱢ ᱠᱚᱫᱚ ᱦᱩᱭᱱᱟ? ᱫᱟᱠᱟ ᱡᱚᱢ ᱠᱚᱫᱚ ᱢᱟ ᱵᱟᱝ ᱦᱩᱭ ᱠᱟᱱᱟ ᱦᱟᱸᱜ, ᱟᱯᱮ ᱠᱚ ᱥᱟᱝ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ, ᱟᱨ ᱛᱩᱯᱩ ᱠᱚᱦᱚᱸ ᱵᱟᱝ ᱦᱩᱭ ᱠᱟᱱᱟ᱾ ᱞᱟᱭᱤᱵᱷ ᱨᱮᱜᱮᱧ ᱦᱩᱭ ᱟᱠᱟᱱ ᱛᱟᱵᱚᱱᱟ ᱱᱤᱛ ᱫᱷᱟᱹᱵᱤᱡ ᱛᱮ 1 ᱜᱷᱚᱱᱴᱟ 37 ᱢᱤᱱᱤᱴ ᱤᱧ ᱦᱩᱭᱱᱟ, ᱟᱹᱰᱤ ᱠᱷᱚᱱᱟᱜ ᱜᱮ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱟᱨ ᱦᱚᱸᱜᱼᱚᱭ ᱨᱚᱯᱚᱲ ᱵᱟᱲᱟ ᱦᱩᱭᱩᱜ ᱠᱟᱱ ᱛᱟᱦᱮᱸᱫ, ᱨᱮᱸᱜᱮᱡ ᱦᱚᱯᱚᱱ ᱨᱩᱥᱤᱠᱟ ᱵᱞᱚᱜ ᱦᱚᱸᱭ ᱛᱟᱦᱮᱸ ᱠᱟᱱᱟᱭ, ᱛᱟᱨᱯᱚᱨ ᱱᱚᱱᱛᱮ ᱨᱮ ᱛᱟᱦᱮᱸ ᱠᱟᱱ ᱛᱟᱵᱚᱱᱟᱭ ᱥᱟᱱᱛᱟᱞᱤ ᱠᱩᱲᱤ ᱵᱞᱚᱜᱟᱨ᱾ ᱟᱹᱰᱤ ᱜᱷᱟᱹᱲᱤᱡ ᱞᱮ ᱨᱚᱯᱚᱲ ᱵᱟᱲᱟᱜ ᱠᱟᱱ ᱛᱟᱦᱮᱸᱫ᱾ ᱟᱨ ᱡᱚᱢ ᱠᱚᱫᱚ ᱟᱹᱣᱨᱤ ᱦᱩᱭᱱᱟ, ᱟᱹᱣᱨᱤ ᱦᱩᱭᱩᱜᱼᱟ ᱦᱟᱸᱜ᱾ ᱟᱢᱜᱮ ᱯᱟᱞᱮᱢ ᱡᱚᱢ ᱠᱮᱫ ᱛᱟᱵᱚᱱᱟ ᱥᱮ ᱟᱹᱣᱨᱤ? ᱤᱧ ᱫᱚ ᱦᱟᱸᱜ ᱟᱹᱣᱨᱤᱧ ᱛᱩᱯᱩᱱ ᱛᱟᱵᱚᱱᱟ, ᱡᱚᱢ ᱠᱚᱦᱚᱸ ᱟᱹᱣᱨᱤ᱾ ᱦᱟᱸᱜ ᱱᱤᱛᱤᱧ ᱪᱟᱞᱟᱜ ᱛᱮ ᱦᱟᱸᱜ ᱛᱩᱯᱩ ᱦᱩᱭᱩᱜᱼᱟ, ᱫᱟᱠᱟ ᱠᱚ ᱡᱚᱢ ᱦᱩᱭᱩᱜᱼᱟ᱾ ᱟᱨ ᱞᱟᱹᱭ ᱛᱟᱵᱚᱱ ᱢᱮ, ᱡᱚᱢ ᱠᱚᱫᱚᱢ ᱡᱚᱢ ᱠᱮᱫᱟ ᱥᱮ ᱟᱹᱣᱨᱤ ᱦᱟᱸᱜ? ᱡᱚᱢ ᱦᱩᱭ ᱠᱟᱱᱟ, ᱨᱮᱸᱜᱮᱡ ᱦᱚᱯᱚᱱ ᱨᱩᱥᱤᱠᱟ ᱵᱞᱚᱜ ᱦᱚᱸ ᱡᱚᱢ ᱠᱟᱫᱟᱭ᱾ ᱤᱧ ᱜᱤᱧ ᱛᱟᱭᱱᱚᱢ ᱟᱠᱟᱱ ᱛᱟᱵᱚᱱᱟ ᱦᱟᱸᱜ᱾ ᱵᱟᱡᱟᱣ ᱢᱟ ᱛᱤᱱᱟᱹᱜ ᱵᱟᱡᱟᱜ ᱠᱟᱱᱟ? ᱦᱟᱯᱮ, 1ᱴᱟ ᱥᱟᱰᱮ ᱠᱟᱱᱟ ᱠᱷᱟᱹᱴᱤ᱾ 1ᱴᱟ ᱵᱟᱡᱟᱣ ᱩᱛᱟᱹᱨ ᱟᱠᱟᱱᱟ᱾ ᱡᱟᱦᱟᱱᱟᱜ ᱫᱚ ᱡᱟᱦᱟᱸ ᱞᱮᱠᱟ ᱴᱟᱭᱤᱢ ᱨᱮᱫᱚ ᱫᱟᱠᱟ ᱡᱚᱢ ᱫᱚᱨᱠᱟᱨ ᱢᱮᱱᱟᱜᱼᱟ, ᱪᱮᱫᱟᱜ ᱥᱮ ᱨᱮᱸᱜᱮᱡ ᱛᱮᱦᱚᱸ ᱛᱟᱦᱮᱸ ᱵᱟᱭ ᱵᱮᱥᱟᱭ᱾ ᱥᱟᱨᱟ ᱜᱷᱟᱹᱲᱤ ᱨᱮᱸᱜᱮᱡ ᱛᱮ ᱛᱟᱦᱮᱸ ᱞᱮᱱᱠᱷᱟᱱ ᱚᱱᱟ ᱦᱚᱸ ᱠᱷᱟᱨᱟᱯ ᱠᱟᱱᱟ᱾ ᱦᱚᱯᱚᱱ ᱨᱩᱥᱤᱠᱟ ᱵᱞᱚᱜ᱾ ᱛᱮᱛᱟᱝ ᱥᱨᱟᱹᱭᱞᱤ ᱚᱯᱷᱤᱥᱤᱭᱟᱞ, ᱥᱟᱹᱜᱩᱱ ᱡᱚᱦᱟᱨ᱾ ᱦᱮᱸ, ᱥᱟᱹᱜᱩᱱ ᱡᱚᱦᱟᱨ ᱟᱞᱮ ᱯᱟᱦᱴᱟ ᱠᱷᱚᱱᱟᱜ ᱦᱚᱸ᱾ ᱟᱨ ᱢᱳᱥᱩᱢ ᱠᱚ ᱪᱮᱫ ᱞᱮᱠᱟ ᱠᱟᱫᱟ ᱟᱯᱮ ᱯᱟᱦᱴᱟ? ᱟᱞᱮ ᱥᱮᱫ ᱢᱟ ᱥᱤᱛᱩᱝ ᱫᱚ ᱵᱟᱝ ᱧᱟᱢᱚᱜ ᱠᱟᱱᱟ ᱦᱟᱸᱜ, ᱢᱮᱜᱷᱞᱟ ᱚᱭᱮᱫᱟᱨ ᱜᱮ ᱢᱮᱱᱟᱜ ᱜᱮᱭᱟ᱾ ᱟᱨ ᱥᱮᱛᱟᱜ ᱯᱟᱹᱞᱤ ᱠᱟᱹᱴᱤᱡ ᱠᱟᱹᱴᱤᱡ ᱫᱟᱜ ᱮ ᱡᱚᱨᱚᱭᱮᱫ ᱛᱟᱦᱮᱸᱫ, ᱱᱤᱛ ᱜᱷᱟᱹᱲᱤ ᱫᱚ ᱦᱟᱸᱜ ᱮ ᱯᱷᱟᱸᱠ ᱠᱟᱫᱟᱭ᱾ ᱫᱚᱢᱮ ᱡᱟᱹᱥᱛᱤ ᱫᱟᱜ ᱫᱚ ᱵᱟᱝ, ᱱᱟᱥᱮ ᱱᱟᱥᱮ ᱫᱟᱜ ᱮᱫ ᱛᱟᱦᱮᱸᱫ᱾ ᱪᱮᱫᱠᱟ ᱠᱚ ᱞᱟᱹᱭᱟ, ᱥᱤᱥᱤᱨ ᱠᱷᱚᱱᱟᱜ ᱠᱟᱹᱴᱤᱡ ᱤᱭᱟᱹ ᱧᱚᱜ᱾ ᱟᱨ ᱚᱱᱛᱮᱱᱟᱜ ᱚᱭᱮᱫᱟᱨ ᱠᱚ ᱪᱮᱫᱠᱟᱭ ᱫᱚᱦᱚ ᱠᱟᱫᱟᱭ ᱦᱟᱸᱜ, ᱵᱟᱲᱟᱭ ᱦᱚᱪᱚ ᱵᱚᱱ ᱢᱟ᱾ ᱟᱞᱮ ᱥᱮᱱᱟᱜ ᱢᱟ ᱱᱚᱝᱠᱟᱭ ᱫᱚᱦᱚ ᱠᱟᱫᱟᱭ᱾ ᱟᱨ ᱡᱚᱢ ᱠᱚᱫᱚ ᱦᱩᱭᱱᱟ ᱥᱮ ᱟᱹᱣᱨᱤ? ᱛᱮᱛᱟᱝ ᱥᱨᱟᱭᱞᱤ ᱚᱯᱷᱤᱥᱤᱭᱟᱞ᱾ ᱥᱚᱨᱤ ᱵᱨᱳ, ᱰᱤᱭᱩᱴᱤ ᱨᱮ ᱢᱮᱱᱟᱧᱟ᱾ ᱪᱮᱫ ᱞᱮᱠᱟ ᱢᱮᱱᱟᱜ ᱯᱮᱭᱟ ᱯᱷᱮᱢᱤᱞᱤ ᱨᱮ ᱫᱚ? ᱤᱧ ᱫᱚ ᱱᱟᱯᱟᱭ ᱜᱤᱭᱟᱹᱧ, ᱱᱟᱯᱟᱭ ᱜᱮ ᱢᱤᱱᱟᱹᱧᱟ᱾ ᱴᱷᱤᱠ ᱜᱮᱭᱟ, ᱰᱤᱭᱩᱴᱤ ᱨᱮ ᱛᱟᱦᱮᱱ ᱛᱟᱵᱚᱱ ᱢᱮ, ᱟᱞᱮ ᱦᱚᱸᱞᱮ ᱱᱟᱯᱟᱭ ᱜᱮᱭᱟ, ᱟᱨᱦᱚᱸ ᱟᱢ ᱦᱚᱸ ᱱᱟᱯᱟᱭ ᱜᱮ ᱛᱟᱦᱮᱱ ᱛᱟᱵᱚᱱ ᱢᱮ, ᱰᱤᱭᱩᱴᱤ ᱛᱟᱵᱚᱱ ᱢᱮ᱾ ᱟᱨ ᱠᱚᱢ ᱵᱟᱹᱲᱛᱤ ᱠᱷᱚᱱᱟᱜ ᱡᱷᱚᱛᱚ ᱠᱷᱚᱱᱟᱜ ᱥᱟᱨᱦᱟᱣ ᱤᱧ ᱮᱢᱟᱭ ᱛᱟᱵᱚᱱᱟ ᱱᱩᱭ ᱛᱮᱛᱟᱝ ᱥᱨᱟᱭᱞᱤ ᱚᱯᱷᱤᱥᱤᱭᱟᱞ᱾ ᱡᱚᱛᱚᱴᱟ ᱥᱚᱢᱚᱭᱮ ᱧᱟᱢᱟᱭ, ᱵᱟᱹᱲᱛᱤ ᱥᱚᱢᱚᱭ ᱜᱮ ᱰᱤᱭᱩᱴᱤ ᱵᱷᱤᱛᱤᱨ ᱠᱷᱚᱱᱟᱜ ᱜᱮ ᱦᱟᱸᱜ ᱠᱚᱢᱮᱱᱴ ᱵᱟᱲᱟ ᱟᱠᱟᱫ ᱛᱟᱵᱚᱱᱟᱭ ᱡᱮ ᱤᱧ ᱫᱚ ᱰᱤᱭᱩᱴᱤ ᱨᱮ ᱢᱮᱱᱟᱧ ᱛᱟᱵᱚᱱᱟ᱾ ᱟᱨ ᱡᱚᱛᱚᱴᱟ ᱥᱚᱢᱚᱭᱮ ᱧᱟᱢ ᱟᱠᱟᱫᱟᱭ ᱚᱱᱠᱟ ᱜᱮ ᱠᱚᱢᱮᱱᱴ ᱟᱠᱟᱫᱟᱭ᱾ ᱟᱹᱰᱤ ᱥᱟᱨᱦᱟᱣ ᱵᱚᱱ ᱮᱢᱟᱭᱟ, ᱪᱮᱫᱟᱜ ᱥᱮ ᱟᱹᱰᱤ ᱱᱤᱛᱚᱜᱟᱜ ᱠᱚᱢᱮᱱᱴ ᱫᱚ ᱵᱟᱝ ᱠᱟᱱᱟ, ᱫᱤᱱᱟᱹᱢ ᱫᱤᱱ ᱡᱚᱛᱚᱴᱟ ᱥᱚᱢᱚᱭᱮ ᱧᱟᱢ ᱟᱠᱟᱫ ᱛᱟᱵᱚᱱᱟ, ᱱᱩᱭ ᱦᱚᱸ ᱟᱵᱚ ᱞᱮᱠᱟᱜᱮ ᱠᱚᱢ ᱥᱚᱢᱚᱭ ᱵᱷᱤᱛᱤᱨ ᱨᱮᱜᱮ ᱰᱤᱭᱩᱴᱤ ᱛᱟᱵᱚᱱ ᱜᱮᱭᱟᱭ᱾ ᱟᱵᱚ ᱦᱚᱸᱭ ᱰᱤᱭᱩᱴᱤ ᱟᱵᱚᱱ ᱜᱮᱭᱟᱭ, ᱢᱟᱱᱮ ᱠᱚᱢ ᱥᱚᱢᱚᱭ ᱵᱷᱤᱛᱤᱨ ᱨᱮ ᱦᱮᱡ ᱠᱟᱛᱮᱫ ᱦᱚᱸᱭ ᱨᱚᱯᱚᱲ ᱛᱚᱨᱟᱜᱼᱟᱭ᱾ ᱥᱚᱦᱫᱮᱵ ᱴᱩᱰᱩ, ᱡᱚᱢ ᱠᱚᱫᱚ ᱦᱩᱭᱱᱟ ᱫᱟᱫᱟ? ᱟᱪᱪᱷᱟ, ᱴᱷᱤᱠ ᱜᱮᱭᱟ, ᱤᱧ ᱜᱤᱧ ᱛᱟᱭᱱᱚᱢ ᱟᱠᱟᱱ ᱛᱟᱵᱚᱱᱟ ᱦᱟᱸᱜ᱾ ᱡᱚᱢ ᱦᱚᱸ ᱤᱧ ᱦᱚᱸ ᱟᱹᱰᱤ ᱩᱥᱟᱹᱨᱟᱧ ᱡᱚᱢᱟ᱾ ᱱᱚᱜᱼᱚᱭ ᱛᱚ 1ᱴᱟ ᱵᱟᱡᱟᱣ ᱠᱟᱱᱟ, ᱛᱩᱯᱩᱱᱟᱹᱧ, ᱪᱟᱞᱟᱜ ᱟᱹᱧ ᱟᱨ ᱡᱚᱢ ᱠᱚᱧ ᱡᱚᱢ ᱛᱟᱵᱚᱱᱟ ᱦᱟᱸᱜ ᱠᱷᱟᱡ ᱟᱹᱰᱤ ᱩᱥᱟᱹᱨᱟ ᱫᱷᱟᱨᱟ ᱜᱮ᱾ ᱟᱨ ᱪᱮᱫ ᱤᱧ ᱞᱟᱹᱭᱮᱫ ᱛᱟᱦᱮᱸᱫ, ᱛᱮᱛᱟᱝ ᱥᱨᱟᱭᱞᱤ ᱚᱯᱷᱤᱥᱤᱭᱟᱞ ᱰᱤᱭᱩᱴᱤ ᱨᱮ ᱢᱮᱱᱟᱭ ᱛᱟᱵᱚᱱᱟ, ᱠᱚᱢ ᱥᱚᱢᱚᱭ ᱵᱷᱤᱛᱤᱨ ᱨᱮᱜᱮ ᱦᱮᱡ ᱠᱟᱛᱮ ᱠᱚᱢᱮᱱᱴ ᱵᱟᱲᱟᱭ ᱛᱟᱵᱚᱱᱟᱭ, ᱟᱹᱰᱤ ᱥᱟᱨᱦᱟᱣ ᱵᱚᱱ ᱮᱢᱟᱭᱟ᱾ ᱪᱮᱫᱟᱜ ᱥᱮ ᱰᱤᱭᱩᱴᱤ ᱵᱷᱤᱛᱤᱨ ᱠᱷᱚᱱᱟᱜ ᱜᱮ ᱡᱚᱛᱚᱴᱟ ᱥᱚᱢᱚᱭᱮ ᱧᱟᱢ ᱛᱟᱵᱚᱱᱟᱭ ᱥᱮ ᱰᱤᱭᱩᱴᱤ ᱛᱟᱞᱟ ᱠᱷᱚᱱᱟᱜ ᱜᱮ ᱠᱚᱢᱮᱱᱴ ᱛᱟᱵᱚᱱ ᱜᱮᱭᱟᱭ ᱡᱮ ᱰᱤᱭᱩᱴᱤ ᱨᱮ ᱢᱤᱱᱟᱹᱧᱟ ᱟᱨ ᱵᱮᱥᱤ ᱵᱟᱹᱧ ᱛᱟᱦᱮᱸ ᱫᱟᱲᱮᱭᱟᱜ ᱠᱟᱱᱟ, ᱡᱟᱹᱥᱛᱤ ᱴᱟᱭᱤᱢ ᱵᱟᱹᱧ ᱨᱚᱯᱚᱲ ᱫᱟᱲᱮᱭᱟᱜ ᱠᱟᱱᱟ᱾ ᱟᱹᱰᱤ ᱠᱩᱥᱤᱧ ᱵᱩᱡᱷᱟᱹᱣᱟ ᱡᱮ ᱱᱩᱭ ᱟᱹᱰᱤ ᱠᱚᱢ ᱥᱚᱢᱚᱭ ᱨᱮᱜᱮ ᱦᱮᱡ ᱠᱟᱛᱮ ᱨᱚᱯᱚᱲᱚᱜ ᱛᱟᱵᱚᱱ ᱜᱮᱭᱟᱭ, ᱠᱚᱢᱮᱱᱴ ᱫᱚᱭ ᱠᱚᱢᱮᱱᱴ ᱦᱚᱴᱚ ᱠᱟᱜ ᱜᱮᱭᱟᱭ᱾ ᱡᱚᱛᱚ ᱠᱷᱚᱱᱟᱜ ᱱᱚᱣᱟ ᱢᱤᱫᱴᱟᱝ ᱟᱹᱰᱤ ᱥᱟᱨᱦᱟᱣ ᱮᱢ ᱞᱟᱹᱠᱛᱤ ᱢᱮᱱᱟᱜᱼᱟ, ᱟᱹᱰᱤ ᱠᱚᱢ ᱥᱚᱢᱚᱭ ᱵᱷᱤᱛᱤᱨ ᱨᱮ ᱦᱮᱡ ᱠᱟᱛᱮ ᱨᱚᱯᱚᱲ ᱛᱟᱵᱚᱱᱟᱭ᱾ ᱴᱷᱤᱠ ᱜᱮᱭᱟ, ᱰᱤᱭᱩᱴᱤ ᱨᱮᱜᱮ ᱛᱟᱦᱮᱱ ᱛᱟᱵᱚᱱ ᱢᱮ ᱦᱟᱸᱜ, ᱱᱟᱯᱟᱭ ᱥᱟᱺᱦᱤᱡ ᱰᱤᱭᱩᱴᱤ ᱛᱟᱵᱚᱱ ᱢᱮ ᱟᱨ ᱱᱟᱯᱟᱭ ᱛᱮ ᱛᱟᱦᱮᱱ ᱛᱟᱵᱚᱱ ᱢᱮ, ᱟᱞᱮ ᱠᱚᱦᱚᱸ ᱱᱟᱯᱟᱭ ᱜᱮᱭᱟᱞᱮ᱾ ᱥᱚᱦᱮᱫ ᱴᱩᱰᱩᱭ ᱞᱟᱹᱭᱮᱫ ᱛᱟᱵᱚᱱᱟ, ᱡᱚᱢ ᱠᱚᱫᱚ ᱦᱩᱭᱱᱟ ᱫᱟᱫᱟ᱾ ᱟᱪᱪᱷᱟ, ᱴᱷᱤᱠ ᱜᱮᱭᱟ, ᱤᱧ ᱦᱚᱸ ᱟᱫᱚᱧ ᱡᱚᱢ ᱛᱟᱵᱚᱱᱟ ᱦᱟᱸᱜ, ᱟᱨ ᱢᱤᱫ ᱜᱷᱟᱹᱲᱤᱡ ᱛᱟᱦᱮᱱ ᱛᱮ ᱦᱟᱸᱜ ᱤᱧ ᱥᱟᱦᱟᱜ ᱛᱟᱵᱚᱱᱟ ᱞᱟᱭᱤᱵᱷ ᱠᱷᱚᱱᱟᱜ᱾ ᱫᱤᱭᱮ ᱛᱩᱯᱩᱱ ᱛᱮ ᱫᱟᱠᱟ ᱛᱩᱯᱩ ᱠᱚᱫᱚ ᱮᱠᱷᱚᱱᱳ ᱟᱹᱣᱨᱤᱧ ᱛᱩᱯᱩᱱ ᱛᱟᱵᱚᱱᱟ᱾ ᱴᱷᱤᱠ ᱜᱮᱭᱟ, ᱢᱟ ᱟᱨ ᱞᱟᱭᱤᱵᱷ ᱫᱚᱧ ᱵᱚᱱᱫᱚᱭᱮᱫ ᱛᱟᱵᱚᱱᱟ ᱦᱟᱸᱜ᱾ ᱟᱹᱰᱤ ᱜᱷᱟᱹᱲᱤ ᱜᱮᱵᱚᱱ ᱦᱩᱭ ᱟᱠᱟᱱᱟ ᱞᱟᱭᱤᱵᱷ ᱨᱮᱦᱚᱸ, ᱯᱩᱨᱟᱹ 1.5 ᱜᱷᱚᱱᱴᱟ ᱠᱟᱪᱷᱟ ᱠᱟᱪᱷᱤ ᱵᱚᱱ ᱦᱩᱭᱱᱟ ᱛᱮᱦᱮᱧ ᱫᱚ᱾ ᱟᱨᱦᱚᱸ ᱧᱟᱯᱟᱢ ᱟᱵᱚᱱ ᱫᱷᱤᱱᱟᱹᱝ ᱥᱮᱫ ᱛᱮ ᱦᱟᱸᱜ᱾ ᱥᱟᱱᱟᱢ ᱠᱚᱜᱮ ᱢᱟ ᱟᱞᱮ ᱯᱟᱦᱴᱟ ᱠᱷᱚᱱᱟᱜ ᱡᱚᱦᱟᱨ᱾